ᱦᱮᱡ ᱥᱮᱴᱮᱨ ᱟᱠᱟᱱ ᱛᱮᱦᱮᱧᱟᱜ ᱱᱚᱣᱟ ᱡᱩᱣᱟᱹᱱ ᱚᱱᱚᱞᱤᱭᱟᱹ ᱦᱮᱞᱢᱮᱞ ᱨᱮ ᱛᱮᱦᱮᱧ ᱨᱮᱱ ᱯᱟᱨᱥᱮᱛ ᱜᱚᱢᱠᱮ ᱢᱟᱱᱚᱛᱟᱱ ᱥᱚᱨᱳᱡᱽ ᱠᱩᱢᱟᱨ ᱥᱚᱨᱮᱱ ᱟᱨ ᱱᱚᱣᱟ ᱣᱮᱵᱤᱱᱟᱨ ᱛᱮ ᱡᱟᱦᱟᱸᱭ ᱠᱚᱵᱚᱱ ᱡᱚᱲᱟᱣ ᱟᱠᱟᱱᱟ, ᱩᱱᱠᱩ ᱠᱚ ᱡᱚᱛᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱡᱚᱛᱚ ᱠᱚᱧ ᱟᱛᱟᱝ ᱫᱟᱨᱟᱢ ᱠᱮᱫ ᱵᱚᱱᱟ᱾ ᱛᱮᱦᱮᱧᱟᱜ ᱡᱟᱦᱟᱸ ᱡᱩᱣᱟᱹᱱ ᱚᱱᱚᱞᱤᱭᱟᱹ ᱠᱚᱣᱟᱜ ᱦᱮᱞᱢᱮᱞ ᱢᱮᱱᱟᱜᱼᱟ, ᱱᱚᱣᱟ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱯᱟᱦᱴᱟ ᱠᱷᱚᱱ ᱱᱚᱣᱟ ᱫᱚ ᱢᱚᱬᱮ ᱟᱱᱟᱜ ᱦᱮᱞᱢᱮᱞ ᱠᱟᱱ ᱛᱟᱵᱚᱣᱟ᱾ ᱱᱚᱜᱼᱚᱭ ᱡᱟᱦᱟᱸ ᱞᱚᱠᱰᱟᱣᱩᱱ ᱥᱟᱴᱰᱟᱣᱩᱱ ᱪᱟᱞᱟᱜ ᱠᱟᱱᱟ ᱠᱳᱨᱳᱱᱟ ᱟᱡᱟᱨ ᱤᱫᱤᱛᱮ, ᱱᱚᱣᱟ ᱤᱫᱤᱛᱮ ᱡᱟᱦᱟᱸ ᱣᱮᱵᱤᱱᱟᱨ ᱠᱚ ᱪᱟᱞᱟᱜ ᱠᱟᱱ ᱛᱟᱵᱚᱣᱟ, ᱱᱚᱣᱟ ᱣᱮᱵᱤᱱᱟᱨ ᱛᱮ ᱡᱟᱦᱟᱸ ᱥᱟᱶᱦᱮᱫ ᱪᱟᱨᱪᱟ ᱪᱟᱞᱟᱜ ᱠᱟᱱᱟ, ᱱᱚᱣᱟ ᱫᱚ ᱩᱲᱤᱥᱥᱟ ᱟᱭᱥᱣᱟ ᱦᱟᱜ ᱢᱚᱬᱮ ᱟᱱᱟᱜ ᱦᱮᱞᱢᱮᱞ ᱠᱟᱱᱟ᱾ ᱟᱫᱚ ᱛᱮᱦᱮᱧᱟᱜ ᱱᱚᱣᱟ ᱦᱮᱞᱢᱮᱞ ᱨᱮ ᱟᱫᱚ ᱯᱮᱲᱟ ᱠᱚ ᱡᱚᱛᱚ ᱠᱚ ᱥᱮᱴᱮᱨ ᱪᱟᱵᱟ ᱟᱠᱟᱱ ᱛᱟᱵᱚᱣᱟ᱾ ᱚᱱᱟ ᱵᱷᱤᱛᱨᱤ ᱨᱮ ᱟᱵᱚᱣᱟᱜ ᱱᱤᱛᱚᱜ ᱠᱟᱹᱢᱤ ᱦᱚᱨᱟ ᱵᱚᱱ ᱮᱦᱚᱵᱟ᱾ ᱟᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱤᱱᱤᱡ ᱥᱩᱛᱨᱮᱛ ᱞᱮᱠᱟᱛᱮ ᱡᱟᱦᱟᱸ ᱯᱮᱲᱟ ᱠᱚᱠᱚ ᱧᱮᱞ ᱥᱟᱸᱜᱮ ᱞᱟᱹᱜᱤᱫ ᱠᱚ ᱥᱮᱴᱮᱨ ᱟᱠᱟᱱ ᱛᱟᱵᱚᱣᱟ, ᱚᱱᱟ ᱠᱚ ᱢᱩᱫᱽᱨᱮ ᱯᱚᱪᱷᱤᱢ ᱵᱟᱝᱞᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱ ᱢᱟᱱᱚᱛᱟᱱ ᱥᱤᱥᱤ ᱵᱟᱥᱠᱮ ᱛᱤᱠᱤᱱ ᱟᱵᱚ ᱠᱚ ᱥᱟᱞᱟᱜ ᱨᱮᱠᱤᱱ ᱡᱚᱲᱟᱣ ᱟᱠᱟᱱᱟ᱾ ᱥᱮᱱᱴᱨᱟᱞ ᱠᱚᱢᱤᱴᱤ ᱨᱮᱱ ᱢᱟᱬᱛᱮ ᱥᱩᱛᱨᱮᱛ ᱢᱟᱱᱚᱛᱟᱱ ᱨᱚᱵᱤᱱᱫᱨᱚ ᱱᱟᱛᱷ ᱢᱩᱨᱢᱩ ᱛᱤᱠᱤᱱ ᱦᱚᱸ ᱟᱵᱚ ᱥᱟᱞᱟᱜ ᱡᱚᱲᱟᱣ ᱨᱮ ᱢᱮᱱᱟᱜ ᱠᱤᱱᱟ᱾ ᱢᱟᱱᱚᱛᱟᱱ ᱡᱚᱫᱩᱢᱚᱬᱤ ᱵᱮᱥᱨᱟ, ᱩᱱᱠᱤᱱ ᱦᱚᱸ ᱟᱵᱚ ᱥᱟᱞᱟᱜ ᱨᱮ ᱢᱮᱱᱟᱜ ᱠᱤᱱᱟ᱾ ᱜᱟᱹᱠᱷᱩᱲ ᱜᱚᱢᱠᱮ ᱢᱟᱱᱚᱛᱟᱱ ᱜᱚᱝᱜᱟᱫᱷᱚᱨ ᱦᱟᱸᱥᱫᱟ ᱛᱤᱠᱤᱱ ᱟᱵᱚ ᱥᱟᱞᱟᱜ ᱢᱮᱱᱟᱜ ᱠᱤᱱᱟ᱾ ᱚᱱᱠᱟᱛᱮ ᱟᱨᱦᱚᱸ ᱟᱭᱢᱟ ᱟᱹᱰᱤ ᱢᱟᱨᱟᱝ ᱢᱟᱨᱟᱝ ᱚᱱᱚᱞᱤᱭᱟᱹ ᱛᱮᱦᱮᱧᱟᱜ ᱱᱚᱣᱟ ᱡᱟᱦᱟᱸ ᱦᱮᱞᱢᱮᱞ, ᱱᱚᱣᱟ ᱥᱟᱹᱠᱷᱤ ᱥᱚᱵᱷᱟ ᱞᱟᱹᱜᱤᱫ ᱡᱚᱛᱚ ᱠᱚ ᱥᱮᱴᱮᱨ ᱟᱠᱟᱱ ᱛᱟᱵᱚᱣᱟ᱾ ᱱᱚᱣᱟ ᱵᱚᱱᱫᱮᱡᱽ ᱵᱷᱟᱨᱚᱛ ᱡᱟᱠᱟᱛ ᱜᱟᱶᱛᱟ ᱯᱟᱦᱴᱟ ᱠᱷᱚᱱ, ᱩᱲᱤᱥᱥᱟ ᱪᱟᱸᱜᱟ ᱯᱟᱦᱴᱟ ᱠᱷᱚᱱ ᱟᱹᱰᱤ ᱨᱟᱹᱥᱠᱟᱹ ᱥᱮ ᱟᱛᱟᱝ ᱫᱟᱨᱟᱢ ᱥᱟᱞᱟᱜ ᱛᱮ ᱟᱹᱰᱤ ᱜᱩᱱᱢᱟᱱ ᱡᱚᱦᱟᱨᱤᱧ ᱪᱟᱞ ᱟᱠᱚ ᱠᱟᱱᱟ᱾ ᱛᱮᱦᱮᱧᱟᱜ ᱢᱚᱬᱮ ᱟᱱᱟᱜ ᱡᱩᱣᱟᱹᱱ ᱚᱱᱚᱞᱤᱭᱟᱹ ᱠᱚᱣᱟᱜ ᱦᱮᱞᱢᱮᱞ ᱢᱮᱱᱟᱜᱼᱟ᱾ ᱡᱩᱣᱟᱹᱱ ᱚᱱᱚᱞᱤᱭᱟᱹ ᱠᱚ ᱩᱲᱤᱥᱥᱟ ᱨᱮ ᱩᱱᱟᱹᱜ ᱪᱮᱦᱨᱟ ᱠᱚ ᱩᱫᱽᱜᱟᱹᱣ ᱟᱠᱟᱱ ᱛᱟᱵᱚᱣᱟ, ᱩᱱᱟᱹᱜ ᱨᱟᱹᱥᱠᱟᱹ ᱵᱩᱡᱷᱟᱹᱜ ᱠᱟᱱᱟ ᱡᱮ ᱟᱠᱚ ᱯᱟᱦᱴᱟ ᱛᱮᱜᱮ ᱟᱠᱚ ᱠᱚ ᱢᱮᱱᱮᱫ ᱛᱟᱵᱚᱣᱟ ᱡᱮ ᱜᱚᱢᱠᱮ, ᱦᱮᱞᱢᱮᱞ ᱨᱮ ᱟᱞᱮ ᱫᱚ ᱛᱤᱥᱚᱜ ᱫᱟᱣ ᱯᱮ ᱮᱢᱟ ᱞᱮᱭᱟ᱾ ᱟᱫᱚ ᱚᱱᱟ ᱤᱫᱤ ᱛᱮ ᱡᱟᱦᱟᱸ ᱮᱛᱚᱦᱚᱵ ᱫᱚᱦᱚ ᱞᱮᱱ ᱛᱟᱦᱮᱸᱫ, ᱦᱮᱞᱢᱮᱞ ᱫᱚᱦᱚ ᱨᱮᱱᱟᱜ ᱩᱭᱦᱟᱹᱨ ᱮᱱᱟ᱾ ᱟᱫᱚ ᱛᱮᱦᱮᱧ ᱠᱚ ᱱᱚᱣᱟ ᱡᱟᱦᱟᱸ ᱛᱟᱵᱚᱱ ᱢᱮᱱᱟᱜᱼᱟ, ᱱᱚᱣᱟ ᱠᱟᱹᱢᱤ ᱦᱚᱨᱟ ᱨᱮ ᱟᱛᱟᱝ ᱫᱟᱨᱟᱢ ᱨᱮ ᱟᱛᱟᱝ ᱫᱟᱨᱟᱢ ᱥᱮᱨᱮᱧ ᱚᱡᱚᱭ ᱥᱚᱨᱮᱱ, ᱧᱩᱛᱩᱢᱟᱱ ᱥᱮᱨᱮᱧ ᱥᱤᱠᱟᱹᱨᱤᱭᱟᱹ, ᱥᱟᱱᱛᱟᱲᱤ ᱥᱮᱨᱮᱧ ᱥᱤᱠᱟᱹᱨᱤᱭᱟᱹ ᱠᱤᱱ ᱛᱟᱦᱮᱸ ᱠᱟᱱ ᱛᱟᱵᱚᱣᱟ ᱚᱡᱚᱭ ᱥᱚᱨᱮᱱ᱾ ᱟᱫᱚ ᱩᱱᱠᱤᱱ ᱟᱭᱳ ᱛᱟᱹᱠᱤᱱᱟᱜ ᱠᱚ ᱵᱟᱹᱲᱤᱡ ᱠᱷᱟᱹᱛᱤᱨ ᱛᱮ ᱩᱱᱠᱤᱱ ᱦᱚᱥᱯᱤᱴᱟᱞ ᱠᱤᱱ ᱪᱟᱞᱟᱣ ᱠᱟᱱᱟ᱾ ᱛᱮᱦᱮᱧ ᱩᱱᱠᱤᱱ ᱟᱵᱚ ᱥᱟᱞᱟᱜ ᱡᱳᱜᱟᱡᱳᱜᱽ ᱨᱮ ᱵᱟᱹᱠᱤᱱ ᱥᱮᱴᱮᱨ ᱫᱟᱲᱮᱭᱟᱜᱼᱟ᱾ ᱚᱱᱟᱜᱮ ᱥᱟᱶᱛᱮ ᱡᱟᱦᱟᱸᱭ ᱠᱚᱵᱚᱱ ᱥᱮᱴᱮᱨ ᱠᱟᱱᱟ, ᱡᱚᱛᱚ ᱠᱤᱱ ᱟᱛᱟᱝ ᱫᱟᱨᱟᱢ ᱵᱚᱱᱟ ᱢᱟᱱᱚᱛᱟᱱ ᱥᱩᱱᱫᱚᱨ ᱢᱳᱦᱚᱱ ᱥᱚᱨᱮᱱ, ᱡᱟᱦᱟᱸᱭ ᱫᱚ ᱜᱟᱹᱠᱷᱩᱲᱤᱭᱟᱹ ᱥᱟᱶᱛᱮ ᱟᱵᱚᱨᱮᱱ ᱮᱠᱡᱤᱠᱤᱭᱩᱴᱤᱵᱷ ᱢᱮᱢᱵᱟᱨ ᱠᱟᱱᱟ ᱠᱤᱱ, ᱩᱱᱠᱤᱱ ᱟᱵᱚ ᱥᱟᱞᱟᱜ ᱨᱮ ᱢᱮᱱᱟᱜ ᱠᱤᱱᱟ᱾ ᱛᱮᱦᱮᱧᱟᱜ ᱡᱟᱦᱟᱸ ᱟᱠᱷᱲᱟ ᱩᱰᱷᱟᱹᱣ ᱞᱟᱹᱜᱤᱫ ᱠᱤᱱ ᱛᱟᱦᱮᱸ ᱠᱟᱱ ᱛᱟᱵᱚᱱ, ᱟᱫᱚ ᱩᱱᱠᱤᱱ ᱦᱚᱸ ᱟᱹᱰᱤ ᱥᱟᱺᱜᱤᱧ ᱫᱤᱥᱚᱢ ᱠᱤᱱ ᱥᱮᱱ ᱟᱠᱟᱱᱟ᱾ ᱟᱫᱚ ᱚᱸᱰᱮ ᱠᱷᱚᱱ ᱚᱠᱟ ᱞᱮᱠᱟ ᱪᱚᱝ ᱱᱚᱣᱟ ᱱᱮᱴ ᱠᱚ ᱵᱟᱭ ᱥᱟᱵ ᱫᱟᱨᱟᱭᱟ, ᱦᱚᱭᱛᱳ ᱩᱱᱠᱤᱱ ᱴᱷᱤᱠ ᱥᱚᱢᱚᱭ ᱨᱮ ᱵᱟᱹᱠᱤᱱ ᱥᱮᱴᱮᱨ ᱫᱟᱲᱮ ᱜᱚᱫᱟ ᱱᱟᱦᱟᱜ᱾ ᱮᱱᱦᱚᱸ ᱛᱟᱭᱚᱢ ᱫᱟᱨᱟᱢ ᱛᱮᱠᱤᱱ ᱥᱮᱴᱮᱨ ᱢᱮᱱᱛᱮ ᱠᱤ ᱠᱷᱚᱵᱚᱨ ᱠᱤᱱ ᱵᱷᱮᱡᱟ ᱟᱠᱟᱫᱼᱟ᱾ ᱟᱫᱚ ᱩᱱᱠᱤᱱ ᱥᱮᱴᱮᱨ ᱞᱮᱱᱠᱷᱟᱱ ᱱᱚᱣᱟ ᱨᱮᱵᱚᱱ ᱡᱩᱲᱟᱹᱣ ᱠᱤᱱᱟ᱾ ᱛᱮᱦᱮᱧᱟᱜ ᱨᱮ ᱟᱵᱚ ᱡᱟᱦᱟᱸ ᱥᱯᱮᱥᱟᱞ ᱛᱟᱵᱚᱱ ᱢᱮᱱᱟᱜ ᱠᱤᱱᱟ ᱢᱟᱱᱚᱛᱟᱱ ᱯᱤᱛᱟᱢᱵᱚᱨ ᱦᱟᱸᱥᱫᱟ, ᱡᱟᱦᱟᱸᱭ ᱫᱚ ᱡᱚᱜᱚ ᱯᱟᱨᱥᱮᱛ ᱥᱮᱱᱴᱨᱟᱞ ᱠᱚᱢᱤᱴᱤ ᱨᱮᱱ, ᱩᱱᱠᱤᱱ ᱟᱵᱚ ᱠᱚ ᱛᱟᱞᱟ ᱨᱮᱠᱤᱱ ᱡᱩᱲᱟᱹᱣ ᱠᱟᱱᱟ᱾ ᱩᱱᱠᱤᱱ ᱦᱚᱸ ᱱᱟᱜ ᱥᱮᱴᱮᱨ ᱠᱟᱱ ᱛᱟᱵᱚᱱᱟ ᱠᱤᱱ᱾ ᱥᱟᱶᱛᱮ ᱛᱮᱦᱮᱧ ᱵᱤᱫᱩᱛ ᱯᱨᱚᱵᱷᱟ ᱦᱟᱸᱥᱫᱟ, ᱵᱟᱹᱵᱩ ᱨᱚᱵᱤᱱᱫᱨᱚᱱᱟᱛᱷ ᱠᱤᱥᱠᱩ, ᱢᱟᱹᱭ ᱥᱚᱞᱢᱟ ᱢᱩᱨᱢᱩ, ᱵᱟᱹᱵᱩ ᱥᱚᱱᱮᱨ ᱥᱤᱝ ᱦᱟᱸᱥᱫᱟ, ᱵᱟᱹᱵᱩ ᱢᱟᱨᱰᱤ, ᱵᱟᱹᱵᱩ ᱥᱩᱫᱟᱢ ᱢᱟᱹᱡᱷᱤ, ᱟᱨ ᱡᱟᱦᱟᱸᱭ ᱠᱚ ᱱᱟᱦᱟᱜ ᱠᱟᱹᱦᱱᱤ ᱯᱟᱲᱦᱟᱣ ᱨᱮ ᱵᱟᱨ ᱦᱚᱲ ᱢᱮᱱᱟᱜ ᱠᱤᱱ ᱛᱟᱵᱚᱣᱟ, ᱩᱱᱠᱤᱱ ᱫᱚᱠᱤᱱ ᱦᱩᱭᱩᱜ ᱠᱟᱱᱟ ᱫᱩᱨᱜᱟᱹ ᱥᱚᱨᱮᱱ ᱟᱨ ᱪᱟᱹᱢᱯᱟᱹᱭ᱾ ᱚᱱᱟ ᱦᱮᱞᱢᱮᱴ ᱛᱟᱭᱚᱢ ᱛᱮ ᱟᱵᱚ ᱡᱚᱛᱚ ᱠᱤᱱ ᱥᱟᱨᱦᱟᱣ ᱵᱚᱱᱟ, ᱩᱱᱠᱤᱱ ᱦᱚᱸᱠᱤᱱ ᱥᱮᱴᱮᱨ ᱮᱠᱡᱤᱠᱤᱭᱩᱴᱤᱵᱷ ᱢᱮᱢᱵᱟᱨ ᱛᱟᱵᱚᱱ, ᱥᱟᱯᱲᱮᱫ ᱢᱟᱰᱣᱟ ᱨᱮᱱ ᱩᱱᱠᱤᱱ ᱢᱤᱫᱴᱟᱝ ᱥᱚᱦᱮᱫ ᱠᱟᱱᱟ ᱠᱤᱱ, ᱩᱱᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱞᱟᱞᱢᱳᱦᱚᱱ ᱢᱟᱨᱰᱤ, ᱩᱱᱠᱤᱱ ᱦᱚᱸ ᱟᱵᱚ ᱠᱚ ᱛᱟᱞᱟ ᱨᱮᱠᱤᱱ ᱥᱮᱴᱮᱨ ᱠᱟᱱᱟ᱾ ᱟᱫᱚ ᱛᱮᱦᱮᱧᱟᱜ ᱱᱚᱣᱟ ᱠᱟᱹᱢᱤ ᱦᱚᱨᱟ ᱡᱟᱦᱟᱸ ᱡᱩᱣᱟᱹᱱ ᱚᱱᱚᱞᱤᱭᱟᱹ ᱠᱚᱣᱟᱜ ᱫᱚᱥᱟᱨ ᱦᱮᱞᱢᱮᱴ ᱪᱟᱞᱟᱜ ᱞᱟᱹᱜᱤᱫ, ᱚᱱᱟ ᱫᱚᱥᱟᱨ ᱦᱮᱞᱢᱮᱴ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱨᱮᱱ ᱯᱟᱨᱥᱮᱛ ᱜᱚᱢᱠᱮ ᱢᱟᱱᱚᱛᱟᱱ ᱥᱚᱨᱳᱡᱽ ᱠᱩᱢᱟᱨ ᱥᱚᱨᱮᱱ ᱛᱤᱠᱤᱱᱤᱧ ᱱᱮᱦᱚᱨ ᱠᱤᱱᱟ, ᱛᱮᱦᱮᱧᱟᱜ ᱱᱚᱣᱟ ᱟᱠᱷᱲᱟ ᱫᱚ ᱩᱱᱠᱤᱱ ᱠᱤᱱ ᱞᱟᱲᱟᱣ ᱤᱫᱤ ᱛᱟᱵᱚᱣᱟ᱾ ᱟᱫᱚ ᱟᱵᱚ ᱜᱟᱶᱛᱟ ᱯᱟᱦᱴᱟ ᱠᱷᱚᱱ ᱩᱱᱠᱤᱱᱤᱧ ᱱᱮᱦᱚᱨᱮᱫ ᱠᱤᱱᱟ, ᱟᱨ ᱱᱤᱛᱚᱜᱟᱜ ᱡᱟᱦᱟᱸ ᱛᱟᱵᱚᱱ ᱱᱚᱣᱟ ᱡᱩᱣᱟᱹᱱ ᱚᱱᱚᱞᱤᱭᱟᱹ ᱠᱚ ᱩᱱᱠᱤᱱ ᱱᱚᱣᱟ ᱠᱟᱹᱢᱤ ᱠᱤᱱ ᱛᱚᱨᱟᱣ ᱤᱫᱤ ᱛᱟᱵᱚᱱᱟ ᱢᱟᱱᱚᱛᱟᱱ ᱯᱟᱨᱥᱮᱛ ᱜᱚᱢᱠᱮ ᱥᱚᱨᱳᱡᱽ ᱠᱩᱢᱟᱨ ᱥᱚᱨᱮᱱ᱾ ᱦᱮᱸ, ᱟᱹᱰᱤ ᱟᱹᱰᱤ ᱥᱟᱨᱦᱟᱣ ᱚᱨᱡᱩᱱ ᱢᱟᱨᱰᱤ ᱜᱚᱢᱠᱮ, ᱡᱮᱱᱟᱨᱮᱞ ᱥᱮᱠᱨᱮᱴᱟᱨᱤ, ᱟᱵᱚᱣᱟᱜ ᱥᱩᱛᱨᱮᱛ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱰᱤᱥᱟ ᱪᱟᱸᱜᱟ ᱨᱤᱱᱤᱡ᱾ ᱡᱟᱦᱟᱸ ᱛᱮᱦᱮᱧᱟᱜ ᱟᱹᱵᱤᱱᱟᱜ ᱫᱤᱥ ᱦᱩᱫᱤᱥ ᱵᱤᱱ ᱞᱟᱹᱭ ᱥᱚᱫᱚᱨᱟᱫ ᱵᱚᱱᱟ, ᱢᱮᱱᱠᱷᱟᱱ ᱛᱤᱱᱟᱹᱜ ᱜᱟᱱ ᱮᱴᱠᱮᱴᱚᱬᱮ ᱛᱮᱦᱮᱧ ᱡᱟᱦᱟᱸ ᱵᱤᱱ ᱞᱟᱹᱭ ᱠᱮᱜᱼᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱱᱤᱛᱚᱜ ᱫᱚ ᱟᱛᱟᱝ ᱫᱟᱨᱟᱢ ᱞᱟᱹᱜᱤᱫ ᱟᱵᱚᱱᱤᱡ ᱩᱰᱤᱥᱟ ᱪᱟᱸᱜᱟ ᱨᱤᱱᱤᱡ ᱠᱟᱹᱢᱤᱭᱟᱹ ᱠᱩᱢᱩᱴ ᱥᱚᱦᱮᱫ ᱢᱟ ᱥᱩᱱᱫᱚᱨ ᱢᱳᱦᱚᱱ ᱥᱚᱨᱮᱱ ᱛᱤᱠᱤᱱᱤᱧ ᱱᱮᱦᱚᱨᱮᱫ ᱠᱤᱱᱟ, ᱛᱮᱦᱮᱧ ᱟᱛᱟᱝ ᱫᱟᱨᱟᱢ ᱥᱟᱶᱛᱮ ᱯᱮᱲᱟ ᱠᱚᱣᱟᱜ ᱩᱯᱨᱩᱢ ᱠᱤᱱ ᱞᱟᱹᱭ ᱥᱚᱫᱚᱨ ᱟᱵᱚᱱᱟ᱾ ᱢᱟᱱ ᱥᱩᱱᱫᱚᱨ ᱢᱳᱦᱚᱱ ᱥᱚᱨᱮᱱ᱾ ᱛᱮᱦᱮᱧ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱟ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ ᱟᱨ ᱱᱚᱣᱟ ᱢᱤᱫᱩᱱ ᱨᱤᱱ, ᱵᱟᱠᱷᱟᱱ ᱱᱚᱣᱟ ᱠᱚᱢᱤᱴᱤ ᱨᱤᱱ ᱯᱟᱨᱥᱮᱛ ᱢᱟᱱ ᱥᱚᱨᱳᱡᱽ ᱠᱩᱢᱟᱨ ᱥᱚᱨᱮᱱ, ᱥᱩᱛᱨᱮᱛ ᱢᱟᱱ ᱚᱨᱡᱩᱱ ᱢᱟᱨᱰᱤ, ᱥᱟᱶᱛᱮ ᱠᱟᱹᱢᱤᱭᱟᱹ ᱥᱚᱦᱮᱫ ᱠᱚ, ᱟᱨ ᱛᱮᱦᱮᱧ ᱱᱚᱣᱟ ᱢᱤᱫᱩᱱ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱜᱟᱢᱟᱢᱤᱭᱟᱹ, ᱥᱟᱱᱟᱢ ᱠᱚᱴᱷᱮᱱ ᱜᱮ ᱤᱧᱟᱹᱜ ᱞᱟᱥᱟᱬᱦᱮᱫ ᱜᱚᱰ ᱡᱚᱦᱟᱨᱤᱧ ᱪᱟᱞ ᱠᱮᱜᱼᱟ᱾ ᱟᱨ ᱪᱟᱞ ᱠᱟᱛᱮ ᱱᱤᱛ ᱱᱟᱜ ᱟᱵᱚ ᱱᱩᱠᱩ ᱡᱟᱦᱟᱸᱭ ᱠᱚ ᱱᱮᱣᱛᱟ ᱟᱠᱟᱱ ᱯᱮᱲᱟ, ᱱᱩᱠᱩ ᱠᱚᱣᱟᱜ ᱱᱟᱥᱮ ᱟᱹᱞᱤᱧ ᱟᱛᱟᱝ ᱫᱟᱨᱟᱢ ᱧᱚᱜ ᱠᱚᱣᱟ᱾ ᱛᱮᱦᱮᱧ ᱱᱚᱣᱟ ᱢᱤᱫᱩᱱ ᱨᱮ ᱱᱮᱣᱛᱟ ᱟᱠᱟᱱ ᱯᱮᱲᱟ ᱠᱚᱣᱟᱜ ᱩᱯᱨᱩᱢ ᱠᱷᱟᱴᱚ ᱢᱟᱪᱷᱟ ᱛᱮ ᱤᱧ ᱞᱟᱹᱭ ᱧᱚᱜᱟ᱾ ᱟᱵᱚ ᱯᱳᱭᱞᱳ ᱫᱚ ᱢᱟᱨᱟᱝ ᱯᱮᱲᱟ ᱞᱮᱠᱟᱛᱮ ᱢᱟᱱᱛᱟᱱ ᱯᱤᱛᱟᱢᱵᱚᱨ ᱦᱟᱸᱥᱫᱟᱜ ᱛᱟᱹᱠᱤᱱ, ᱩᱱᱠᱤᱱ ᱟᱵᱚ ᱯᱟᱭᱥᱣᱟ ᱛᱟᱞᱢᱟ ᱠᱚᱢᱤᱴᱤ ᱨᱤᱱ ᱡᱚᱜᱚ ᱯᱟᱨᱥᱮᱛ, ᱱᱩᱠᱤᱱ ᱦᱚᱸ ᱟᱹᱰᱤ ᱨᱟᱹᱥᱠᱟᱹ ᱥᱟᱞᱟᱜ ᱞᱤᱧ ᱟᱛᱟᱝ ᱠᱮᱫ ᱠᱤᱱᱟ ᱱᱚᱣᱟ ᱳᱰᱤᱥᱟ ᱯᱟᱭᱥᱣᱟ ᱵᱨᱟᱧᱪ ᱯᱟᱦᱴᱟ ᱠᱷᱚᱱ᱾ ᱤᱱᱟᱹ ᱛᱟᱭᱚᱢ ᱟᱵᱚ ᱱᱤᱛ ᱱᱟᱦᱟᱜ ᱡᱟᱦᱟᱸ ᱵᱟᱲᱟᱭ ᱟᱠᱟᱱᱟ, ᱢᱟᱱ ᱠᱟᱲᱤᱪᱚᱨᱚᱱ ᱦᱮᱢᱵᱨᱚᱢ ᱛᱟᱹᱠᱤᱱ, ᱱᱩᱠᱤᱱ ᱢᱟ ᱟᱹᱰᱤ ᱜᱟᱹᱠᱷᱩᱲ ᱚᱱᱚᱞᱤᱭᱟᱹ ᱠᱟᱱᱟ ᱠᱤᱱ, ᱟᱵᱚ ᱠᱮᱱᱫᱨᱚ ᱥᱟᱦᱤᱛᱛᱚ ᱮᱠᱟᱰᱮᱢᱤ ᱨᱤᱱ ᱥᱤᱨᱯᱷᱟᱹ ᱟᱛᱟᱝ ᱠᱤᱱ, ᱥᱟᱶᱛᱮ ᱟᱵᱚ ᱱᱚᱣᱟ ᱥᱟᱱᱛᱟᱲᱤ ᱱᱤᱭᱩᱡᱽ ᱨᱮᱱᱟᱜ ᱡᱟᱦᱟᱸ ᱠᱚᱲᱤᱝᱜᱚ ᱴᱤᱵᱷᱤ ᱨᱤᱱ ᱢᱟᱨᱟᱝ ᱜᱩᱱᱢᱟᱱ ᱠᱟᱹᱢᱤᱭᱟᱹ ᱠᱟᱱᱟ ᱠᱤᱱ᱾ ᱩᱱᱠᱤᱱᱟᱜ ᱩᱯᱨᱩᱢ ᱫᱚ ᱚᱱᱟ ᱞᱮᱠᱟ ᱛᱮᱦᱚᱸ ᱟᱹᱰᱤ ᱜᱮ ᱦᱟᱢᱟᱞᱟ᱾ ᱚᱱᱟ ᱛᱟᱭᱚᱢ ᱱᱟᱦᱟᱜ ᱡᱟᱦᱟᱸᱭ ᱠᱤᱱ ᱛᱟᱦᱮᱸ ᱠᱟᱱ ᱛᱟᱵᱚ ᱟᱵᱚ ᱚᱡᱚᱭ ᱥᱚᱨᱮᱱ, ᱨᱩᱥᱤᱠᱟ ᱞᱮᱠᱟᱛᱮ ᱩᱛᱠᱟᱹᱱ ᱥᱮᱨᱮᱧ ᱛᱮ ᱨᱟᱹᱥᱠᱟᱹ ᱛᱮᱠᱤᱱ ᱟᱛᱟᱝ ᱠᱮᱵᱚᱣᱟ ᱟᱨ ᱠᱤᱱ ᱨᱟᱹᱥᱠᱟᱹ ᱦᱚᱪᱚ ᱠᱮᱵᱚᱣᱟ᱾ ᱟᱨ ᱩᱱᱠᱤᱱ ᱢᱟ ᱦᱟᱸᱜ ᱛᱮᱦᱮᱧ ᱱᱚᱜᱼᱚ ᱱᱚᱝᱠᱟ ᱟᱭᱳ ᱛᱟᱹᱠᱤᱱᱟᱜ ᱦᱚᱲᱢᱚ ᱠᱷᱟᱨᱟᱯ ᱠᱷᱟᱹᱛᱤᱨ ᱛᱮ ᱵᱟᱹᱠᱤᱱ ᱦᱮᱡ ᱟᱠᱟᱱᱟ᱾ ᱮᱱᱦᱚᱸ ᱩᱱᱠᱤᱱ ᱫᱚ ᱱᱚᱣᱟ ᱠᱟᱹᱢᱤᱭᱟᱹ ᱠᱚᱢᱤᱴᱤ ᱨᱮ ᱟᱹᱞᱤᱧ ᱟᱹᱰᱤ ᱨᱟᱹᱥᱠᱟᱹ ᱥᱟᱞᱟᱜ ᱟᱨ ᱢᱚᱱ ᱥᱟᱞᱟᱜ ᱞᱤᱧ ᱟᱛᱟᱝ ᱫᱟᱨᱟᱢᱮᱫ ᱠᱤᱱᱟ᱾ ᱚᱱᱟ ᱛᱟᱭᱚᱢ ᱟᱵᱚ ᱱᱩᱠᱩ ᱡᱟᱦᱟᱸ ᱠᱚ ᱥᱮᱞᱮᱫ ᱟᱠᱟᱱ ᱡᱩᱣᱟᱹᱱ ᱚᱱᱚᱞᱤᱭᱟᱹ ᱠᱚ, ᱱᱩᱠᱩ ᱠᱚ ᱢᱩᱫᱽᱨᱮ ᱢᱟᱱ ᱵᱤᱠᱨᱚᱢ ᱵᱮᱥᱨᱟ, ᱵᱟᱵᱟ ᱫᱚᱠᱤᱱ ᱦᱩᱭᱩᱜ ᱠᱟᱱᱟ ᱯᱤᱛᱟᱢᱵᱚᱨ ᱵᱮᱥᱨᱟ, ᱟᱭᱳ ᱢᱟᱹᱱᱤᱡ ᱵᱟᱹᱥᱤ ᱵᱮᱥᱨᱟ᱾ ᱡᱟᱱᱟᱢ ᱢᱟᱹᱦᱤᱛ ᱛᱟᱹᱠᱤᱱ ᱫᱚ 5/7/1992᱾ ᱟᱹᱛᱩ ᱫᱚ ᱦᱩᱭᱩᱜ ᱠᱟᱱᱟ ᱠᱚᱨᱚᱧᱡᱟᱹᱭ, ᱵᱤᱡᱮᱛᱟᱲᱟ ᱵᱞᱚᱠ᱾ PS ᱛᱟᱹᱠᱤᱱ ᱫᱚ ᱵᱤᱥᱳᱭ᱾ ᱩᱱᱠᱤᱱ ᱫᱚ ᱱᱟᱦᱟᱜ ᱥᱮᱪᱮᱫᱚᱜ ᱞᱮᱠᱟ ᱫᱚ DLED Santali ᱵᱟᱨᱤᱯᱚᱫᱟ ᱰᱟᱭᱮᱴ ᱠᱷᱚᱱ, ᱱᱤᱛᱚᱜ ᱫᱚ ᱥᱟᱱᱛᱟᱲᱤ ᱛᱮ MPC autonomous ᱨᱮ ᱠᱚᱱᱴᱤᱱᱤᱭᱩ ᱟᱹᱠᱤᱱ BA ᱱᱟᱦᱟᱜ᱾ ᱟᱨ ᱥᱟᱹᱜᱟᱹᱭ ᱠᱚ ᱛᱟᱹᱠᱤᱱ ᱡᱚᱲᱟᱣ ᱢᱮᱱᱟᱜᱼᱟ ᱥᱚᱝᱜᱚᱴᱷᱚᱱ ᱵᱟᱠᱷᱟᱱ ᱜᱟᱫᱮᱞ ᱠᱚ ᱥᱟᱞᱟᱜ ᱥᱟᱹᱜᱟᱹᱭ ᱫᱚ ᱟᱵᱚ ᱴᱨᱟᱭᱵᱟᱞ ᱠᱟᱞᱪᱟᱨ ᱥᱳᱥᱟᱭᱴᱤ ᱡᱟᱢᱥᱮᱫᱽᱯᱩᱨ ᱫᱤᱥᱚᱢ ᱡᱟᱦᱮᱨ ᱠᱚᱨᱚᱱᱰᱤ, ᱥᱟᱶᱛᱮ All Odisha Santali PG Student Association Baripada, All India Santali Writers Association Odisha Branch R All India Santali Society Development Association, ᱱᱚᱣᱟ ᱠᱚᱨᱮ ᱦᱟᱸᱜ ᱟᱹᱠᱤᱱ ᱜᱟᱶᱛᱟ ᱠᱚᱨᱮ ᱡᱚᱲᱟᱣ ᱢᱮᱱᱟᱜ ᱠᱤᱱᱟ᱾ ᱟᱨ ᱪᱷᱟᱯᱟ ᱚᱱᱚᱞ ᱯᱚᱛᱚᱵ ᱠᱚ ᱛᱟᱹᱠᱤᱱ ᱫᱚ ᱯᱤᱞᱪᱩ ᱜᱟᱲᱟ, ᱚᱱᱟ ᱢᱤᱫᱴᱮᱱ ᱚᱱᱚᱬᱦᱮ ᱠᱟᱱ ᱛᱟᱹᱠᱤᱱᱟ, ᱚᱱᱟ ᱫᱚ ᱵᱷᱚᱸᱡᱽ ᱵᱷᱟᱨᱚᱛᱤ ᱯᱟᱛᱷᱟᱢ ᱨᱮ ᱪᱷᱟᱯᱟ ᱟᱠᱟᱱᱟ᱾ ᱟᱨ ᱩᱱᱠᱤᱱ ᱦᱟᱸᱜ ᱱᱚᱰᱮ ᱚᱱᱚᱬᱦᱤᱭᱟᱹ ᱞᱮᱠᱟᱛᱮ ᱦᱟᱸᱜ ᱠᱤᱱ ᱥᱮᱞᱮᱫ ᱟᱠᱟᱱ ᱛᱟᱵᱚᱱ᱾ ᱩᱱᱠᱤᱱ ᱦᱚᱸ ᱟᱹᱰᱤ ᱜᱩᱱᱢᱟᱱ ᱥᱟᱨᱦᱟᱣ ᱥᱟᱞᱟᱜ ᱛᱮ ᱞᱤᱧ ᱟᱛᱟᱝ ᱫᱟᱨᱟᱢ ᱠᱮᱫ ᱠᱤᱱᱟ ᱱᱚᱣᱟ ᱟᱥᱣᱟ ᱩᱲᱤᱥᱥᱟ ᱵᱨᱟᱧᱪ ᱯᱟᱦᱴᱟ ᱠᱷᱚᱱ᱾ ᱚᱱᱟ ᱛᱟᱭᱚᱢ ᱢᱟᱹᱭ ᱵᱤᱫᱽᱭᱩᱛ ᱯᱨᱚᱵᱷᱟ ᱦᱟᱸᱥᱫᱟᱜ, ᱵᱟᱵᱟ ᱫᱚ ᱯᱩᱱᱩᱨᱟᱢ ᱦᱟᱸᱥᱫᱟᱜ, ᱟᱭᱳ ᱫᱚ ᱥᱟᱨᱤᱯᱷᱟ ᱦᱟᱸᱥᱫᱟᱜ᱾ ᱡᱟᱱᱟᱢ ᱛᱟᱹᱠᱤᱱ ᱫᱚ 18/6/1999, ᱟᱹᱛᱩ ᱫᱚ ᱫᱩᱜᱽᱫᱷᱟᱹᱠᱩᱸᱰᱤ, ᱯᱳᱥᱴ ᱠᱷᱚᱲᱚᱢᱵᱮᱲᱟ, PS ᱵᱤᱥᱩᱭ, ᱰᱤᱥᱴ ᱢᱚᱭᱩᱨᱵᱷᱚᱸᱡᱽ, ᱩᱲᱤᱥᱥᱟ᱾ ᱟᱹᱠᱤᱱᱟᱜ ᱥᱮᱪᱮᱫ ᱡᱩᱠᱛᱟᱹᱭ ᱛᱟᱹᱠᱤᱱ ᱫᱚ MA ᱤᱱ ᱥᱟᱱᱛᱟᱲᱤ, ᱵᱤᱥᱣᱚ ᱵᱷᱟᱨᱚᱛᱤ ᱤᱭᱩᱱᱤᱵᱷᱟᱨᱥᱤᱴᱤ, ᱥᱟᱱᱛᱤᱱᱤᱠᱮᱛᱚᱱ, ᱳᱭᱮᱥᱴ ᱵᱮᱝᱜᱚᱞ ᱨᱮ᱾ ᱜᱟᱶᱛᱟ ᱠᱚ ᱥᱟᱞᱟᱜ ᱡᱚᱲᱟᱣ ᱫᱚ ᱩᱲᱤᱥᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟ᱾ ᱟᱨ ᱪᱷᱟᱯᱟ ᱟᱠᱟᱱ ᱯᱩᱛᱷᱤ ᱠᱚ, ᱯᱟᱛᱷᱟᱢ ᱠᱚ ᱨᱮᱭᱟᱜ ᱛᱟᱹᱠᱤᱱ ᱫᱚ ᱥᱟᱶᱛᱟ ᱥᱩᱥᱟᱹᱨ ᱚᱱᱚᱬᱦᱮ ᱠᱟᱱ ᱛᱟᱹᱠᱤᱱᱟ᱾ ᱚᱱᱟ ᱫᱚ ᱫᱤᱱᱤᱦᱟᱹ ᱯᱟᱛᱷᱟᱢ ᱨᱮ ᱪᱷᱟᱯᱟ ᱟᱠᱟᱱᱟ᱾ ᱱᱟᱦᱟᱜ ᱢᱟᱹᱱᱢᱤ, ᱱᱟᱦᱟᱜ ᱫᱟᱹᱱᱢᱤ ᱢᱟᱹᱱᱢᱤ ᱠᱟᱸᱜᱟᱲ ᱠᱟᱹᱦᱱᱤ ᱯᱚᱛᱚᱵ, ᱚᱱᱟ ᱫᱚ ᱵᱷᱚᱸᱡᱽ ᱵᱷᱟᱨᱚᱛᱤ ᱯᱟᱛᱷᱟᱢ ᱨᱮ ᱪᱷᱟᱯᱟ ᱟᱠᱟᱱ ᱛᱟᱹᱠᱤᱱᱟ᱾ ᱟᱨᱦᱚᱸ ᱟᱭᱢᱟ ᱚᱞ ᱠᱚ ᱥᱟᱶᱦᱮᱫ ᱟᱲᱟᱝ ᱯᱟᱛᱷᱟᱢ ᱠᱚᱨᱮ ᱪᱟᱯᱟ ᱟᱠᱟᱱᱟ᱾ ᱟᱨ ᱱᱩᱠᱤᱱ ᱦᱟᱸᱜ ᱱᱚᱣᱟ ᱢᱤᱫᱩᱱ ᱨᱮᱫᱚ ᱡᱩᱲᱩ ᱞᱮᱠᱟᱛᱮ ᱦᱟᱸᱜ ᱠᱤᱱ ᱥᱮᱴᱮᱨ ᱟᱠᱟᱱ ᱛᱟᱵᱚᱣᱟ ᱚᱱᱚᱬᱦᱤᱭᱟᱹ ᱞᱮᱠᱟᱛᱮ᱾ ᱟᱫᱚ ᱢᱟ ᱱᱩᱠᱤᱱ ᱦᱚᱸ ᱟᱹᱰᱤ ᱢᱟᱹᱱ ᱜᱩᱱ ᱥᱟᱞᱟᱜ ᱞᱤᱧ ᱟᱛᱟᱝ ᱫᱟᱨᱟᱢ ᱠᱮᱫ ᱠᱤᱱᱟ ᱱᱚᱣᱟ ᱟᱭᱥᱣᱟ ᱳᱰᱤᱥᱟ ᱵᱨᱟᱧᱪ ᱯᱟᱦᱴᱟ ᱠᱷᱚᱱ᱾ ᱚᱱᱟ ᱛᱟᱭᱚᱢ ᱟᱵᱚ ᱱᱟᱦᱟᱜ ᱡᱚᱲᱟᱣ ᱢᱮᱱᱟᱜ ᱠᱤᱱᱟ ᱱᱮᱣᱛᱟ ᱯᱮᱲᱟ ᱞᱮᱠᱟᱛᱮ, ᱡᱩᱣᱟᱹᱱ ᱚᱱᱚᱞᱤᱭᱟᱹ ᱞᱮᱠᱟᱛᱮ ᱠᱤᱱ ᱥᱮᱴᱮᱨ ᱟᱠᱟᱱᱟ ᱨᱚᱵᱤᱱᱫᱨᱚᱱᱟᱛᱷ ᱠᱤᱥᱠᱩ᱾ ᱱᱩᱠᱤᱱ ᱫᱚ ᱵᱟᱵᱟ ᱫᱚ ᱢᱟᱹᱱ ᱯᱨᱚᱯᱷᱩᱞᱞᱚ ᱠᱤᱥᱠᱩ, ᱟᱭᱳ ᱢᱟᱹᱱᱤᱡ ᱜᱳᱣᱨᱤ ᱠᱤᱥᱠᱩ᱾ ᱟᱹᱠᱤᱱᱟᱜ ᱡᱟᱱᱟᱢ ᱛᱟᱹᱠᱤᱱ ᱫᱚ 14/8/1988᱾ ᱟᱹᱛᱩ ᱫᱚ ᱴᱮᱱᱴᱟᱯᱩᱥᱤ, ᱯᱳᱥᱴ ᱚᱯᱷᱤᱥ ᱛᱷᱟᱱᱤᱭᱟ, ᱟᱨ ᱵᱷᱟᱭᱟ ᱫᱚ ᱦᱩᱭᱩᱜ ᱠᱟᱱᱟ ᱠᱳᱥᱴᱷᱟ, ᱵᱷᱚᱸᱡᱽ, ᱳᱰᱤᱥᱟ᱾ ᱱᱤᱛᱚᱜᱟᱜ ᱵᱩᱴᱟᱹ ᱛᱟᱹᱠᱤᱱ ᱫᱚ ᱠᱣᱟᱴᱟᱨ ᱱᱚᱢᱵᱚᱨ ᱟᱨᱩᱫᱽᱨᱟ 06, ᱢᱮᱜᱟᱫᱽᱨᱤᱯᱮᱴᱟ, ᱰᱤᱯᱷᱮᱱᱥ ᱥᱤᱵᱤᱞ ᱞᱟᱭᱤᱱ ᱠᱚᱞᱚᱱᱤ, ᱠᱚᱧᱪᱚᱨᱟ ᱠᱚᱞᱟᱢ, ᱯᱳᱥᱴ ᱫᱚ ᱵᱤᱥᱟᱠᱷᱟᱯᱟᱴᱱᱟᱢ, ᱟᱱᱫᱷᱨᱚ ᱯᱨᱚᱫᱮᱥ ᱱᱤᱛᱚᱜᱟᱜ ᱛᱟᱦᱮᱱ᱾ ᱟᱨ ᱥᱮᱪᱮᱫ ᱛᱟᱹᱠᱤᱱ ᱫᱚ ᱰᱤᱯᱞᱳᱢᱟ ᱤᱱ EEE technical, ᱟᱨ ᱟᱹᱠᱤᱱᱟᱜ ᱡᱮᱱᱟᱨᱮᱞ ᱥᱮᱪᱮᱫ ᱫᱚ ᱦᱩᱭᱩᱜ ᱠᱟᱱᱟ 10th standard, ᱟᱨ ᱥᱟᱱᱛᱟᱲᱤ ᱚᱞᱪᱤᱠᱤ ᱛᱮ ᱦᱚᱸ 10th standard ᱜᱮ᱾ ᱱᱟᱞᱦᱟ ᱞᱮᱠᱟᱛᱮ ᱥᱮᱱᱴᱨᱟᱞ ᱜᱚᱵᱷᱢᱮᱱᱴ ᱮᱢᱯᱞᱚᱭ ᱠᱟᱱᱟ ᱠᱤᱱ᱾ ᱯᱚᱛᱚᱵ ᱠᱚᱫᱚ ᱥᱮᱪᱮᱫ ᱫᱚ 10th class, ᱛᱟᱦᱮᱱ ᱫᱚ ᱵᱟᱹᱨᱯᱟᱫᱟ ᱨᱮ᱾ ᱮᱱᱦᱚᱸ ᱱᱩᱠᱤᱱ ᱯᱟᱹᱨᱥᱤ ᱪᱤᱠᱤ ᱫᱚᱨᱚᱫᱤᱭᱟᱹ ᱠᱟᱱᱟ ᱠᱤᱱ ᱢᱮᱱᱛᱮ ᱵᱚ ᱵᱟᱲᱟᱭ ᱠᱤᱱᱟ᱾ ᱱᱩᱠᱤᱱ ᱦᱚᱸ ᱟᱹᱰᱤ ᱜᱩᱱᱢᱟᱱ ᱥᱟᱞᱟᱜ ᱞᱤᱧ ᱟᱛᱟᱝ ᱫᱟᱨᱟᱢ ᱠᱮᱫ ᱠᱤᱱᱟ ᱱᱚᱣᱟ ᱟᱭᱥᱣᱟ ᱳᱰᱤᱥᱟ ᱵᱨᱟᱧᱪ ᱯᱟᱦᱴᱟ ᱠᱷᱚᱱ᱾ ᱚᱱᱟ ᱛᱟᱭᱚᱢ ᱫᱚ ᱢᱮᱱᱟᱜ ᱠᱤᱱᱟ ᱢᱟᱹᱱ ᱥᱚᱱᱮᱨ ᱥᱤᱝ ᱦᱟᱸᱥᱫᱟ, ᱵᱟᱵᱟ ᱢᱟᱹᱱ ᱵᱟᱹᱨᱭᱟᱹᱲ ᱦᱟᱸᱥᱫᱟ, ᱟᱭᱳ ᱛᱟᱹᱠᱤᱱᱟᱜ ᱧᱩᱛᱩᱢ ᱱᱟᱦᱟᱜ ᱚᱱᱠᱟ ᱵᱟᱹᱞᱤᱧ ᱧᱟᱢ ᱫᱟᱲᱮ ᱟᱠᱟᱫᱟ᱾ ᱡᱟᱱᱟᱢ ᱫᱚ 12/6/1997, ᱟᱨ ᱵᱩᱴᱟᱹ ᱛᱟᱹᱠᱤᱱ ᱫᱚ ᱟᱹᱛᱩ ᱟᱨ ᱯᱳᱥᱴ ᱫᱚ ᱦᱩᱭᱩᱜ ᱠᱟᱱᱟ ᱜᱚᱭᱚᱲᱠᱚᱴᱟ, ᱮᱛᱮ ᱪᱟᱸᱫᱣᱟ ᱟᱥᱨᱚᱢ, ᱛᱷᱟᱱᱟ ᱫᱚ ᱪᱟᱸᱫᱣᱟ ᱜᱮ, ᱢᱚᱭᱩᱨᱵᱷᱚᱸᱡᱽ, ᱩᱲᱤᱥᱥᱟ᱾ ᱟᱨ ᱥᱮᱪᱮᱫ ᱞᱮᱠᱟᱛᱮ ᱦᱟᱸᱜ ᱟᱹᱠᱤᱱᱟᱜ ᱩᱯᱨᱩᱢ ᱦᱩᱭᱩᱜ ᱠᱟᱱᱟ ᱯᱤᱡᱤ ᱤᱱ ᱥᱟᱱᱛᱟᱲᱤ, ᱱᱤᱛ ᱠᱤᱱ ᱠᱚᱱᱴᱤᱱᱤᱭᱩᱭᱮᱫᱼᱟ ᱟᱵᱚ ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ, ᱛᱚᱠᱚᱛᱯᱩᱨ, ᱵᱟᱨᱤᱯᱚᱫᱟ ᱨᱮ᱾ ᱠᱟᱹᱢᱤ ᱞᱮᱠᱟᱛᱮ ᱥᱟᱱᱛᱟᱲᱤ ᱚᱞᱪᱤᱠᱤ ᱢᱟᱪᱮᱫ ᱠᱟᱱᱟ ᱠᱤᱱ᱾ ᱚᱱᱟ ᱫᱚ ᱦᱩᱭᱩᱜ ᱠᱟᱱᱟ ᱵᱷᱩᱨᱠᱟᱹ ᱤᱯᱤᱞ ᱚᱞ ᱤᱛᱩᱱ ᱟᱥᱲᱟ, ᱜᱚᱭᱚᱲᱠᱟᱴᱟ᱾ ᱟᱨ ᱚᱱᱚᱬᱦᱮ ᱠᱚᱫᱚ ᱠᱤᱱ ᱫᱚ ᱡᱚᱥ ᱚᱞᱪᱤᱠᱤ 2025, ᱢᱟᱱᱮ ᱜᱚᱭᱚᱱᱚᱜ ᱟᱵᱚ, ᱱᱚᱣᱟ ᱨᱮᱠᱤᱱ ᱠᱟᱹᱢᱤ ᱠᱟᱱᱟ᱾ ᱦᱩᱫᱤᱥ ᱟᱨ ᱥᱮᱨᱮᱧ ᱠᱚᱛᱮ ᱠᱤᱱ ᱜᱚᱨᱚᱡᱟ᱾ ᱟᱨᱚ ᱚᱱᱚᱬᱦᱤᱭᱟᱹ ᱞᱮᱠᱟᱛᱮ ᱱᱚᱣᱟ ᱩᱲᱤᱥᱥᱟ ᱵᱨᱟᱧᱪ ᱟᱭᱥᱣᱟ ᱯᱟᱦᱴᱟ ᱠᱷᱚᱱ ᱟᱹᱰᱤ ᱨᱟᱹᱥᱠᱟᱹ ᱥᱟᱞᱟᱜ ᱞᱤᱧ ᱟᱛᱟᱝ ᱫᱟᱨᱟᱢ ᱠᱮᱫ ᱠᱤᱱᱟ᱾ ᱚᱱᱟ ᱛᱟᱭᱚᱢ ᱫᱚ ᱢᱟᱹᱱ ᱥᱟᱞᱠᱷᱩ ᱢᱟᱹᱡᱷᱤ, ᱵᱟᱵᱟ ᱢᱟᱹᱱ ᱪᱳᱭᱛᱚᱱ ᱢᱟᱹᱡᱷᱤ, ᱟᱭᱳ ᱢᱟᱹᱱᱤᱡ ᱵᱟᱹᱨᱤᱢᱚᱬᱤ ᱢᱟᱹᱡᱷᱤ, ᱡᱟᱱᱟᱢ ᱢᱟᱹᱦᱤᱛ ᱱᱟᱜ ᱵᱟᱝ ᱧᱟᱢ ᱟᱠᱟᱱᱟ᱾ ᱟᱹᱠᱤᱱ ᱡᱩᱨᱤ ᱛᱟᱹᱠᱤᱱ ᱫᱚ ᱢᱟᱹᱱᱤᱡ ᱞᱤᱞᱤᱢᱩᱱᱤ ᱵᱟᱥᱠᱮ᱾ ᱵᱩᱴᱟᱹ ᱫᱚ ᱱᱤᱥᱪᱤᱱᱛᱟ, ᱯᱳᱥᱴ ᱦᱚᱸ ᱱᱤᱥᱪᱤᱱᱛᱟ ᱜᱮ, ᱵᱷᱟᱭᱟ ᱫᱚ ᱵᱟᱝᱨᱤᱯᱩᱥᱤ, ᱢᱚᱭᱩᱨᱵᱷᱚᱸᱡᱽ, ᱩᱲᱤᱥᱥᱟ᱾ ᱟᱹᱠᱤᱱ ᱫᱚ ᱥᱮᱪᱮᱫ ᱫᱚ ᱢᱮᱴᱨᱤᱠ 2004 ᱨᱮ, ᱯᱞᱟᱥ 2 ᱥᱟᱭᱮᱱᱥ 2007, R Diploma in Tool and Die Making 2012 ᱨᱮ᱾ ᱱᱤᱛᱚᱜ ᱫᱚ ᱴᱮᱠᱱᱤᱥᱤᱭᱟᱱ ᱮᱴ NIT Rourkela 2014 ᱠᱷᱚᱱ᱾ ᱟᱨ ᱟᱹᱠᱤᱱᱟᱜ ᱨᱟᱹᱥᱠᱟᱹ ᱛᱟᱹᱠᱤᱱ ᱦᱟᱸᱜ ᱡᱟᱦᱟᱸ ᱢᱮᱱᱟᱜᱼᱟ, ᱨᱟᱹᱥᱠᱟᱹ ᱵᱟᱠᱷᱟᱱ ᱜᱚᱨᱚᱡᱽ, ᱨᱩ ᱚᱨᱚᱝ, ᱯᱟᱲᱦᱟᱣ ᱟᱨ ᱚᱞ ᱠᱟᱹᱢᱤ ᱨᱮ᱾ ᱢᱟ ᱱᱩᱠᱤᱱ ᱦᱚᱸ ᱟᱹᱰᱤ ᱨᱟᱹᱥᱠᱟᱹ ᱥᱟᱞᱟᱜ ᱞᱤᱧ ᱟᱛᱟᱝ ᱫᱟᱨᱟᱢ ᱠᱮᱫ ᱠᱤᱱ ᱱᱚᱣᱟ ᱟᱭᱥᱣᱟ ᱩᱲᱤᱥᱥᱟ ᱵᱨᱟᱧᱪ ᱯᱟᱦᱴᱟ ᱠᱷᱚᱱ᱾ ᱱᱩᱠᱤᱱ ᱦᱚᱸ ᱚᱱᱚᱬᱦᱤᱭᱟᱹ ᱞᱮᱠᱟ ᱛᱮᱜᱮ ᱦᱟᱸᱜ᱾ ᱯᱚᱛᱚᱵ ᱠᱚ ᱛᱟᱹᱠᱤᱱ ᱫᱚ ᱦᱟᱸᱜ ᱚᱱᱠᱟ ᱵᱟᱝ ᱧᱟᱢ ᱟᱠᱟᱱᱟ, ᱮᱱᱦᱚᱸ ᱱᱩᱠᱤᱱ ᱯᱟᱹᱨᱥᱤ ᱪᱤᱠᱤ ᱥᱟᱶᱦᱮᱫ ᱜᱚᱨᱚᱡᱤᱭᱟᱹ ᱠᱟᱱᱟ ᱠᱤᱱ ᱢᱮᱱᱛᱮ ᱵᱚ ᱵᱟᱲᱟᱭᱟ᱾ ᱚᱱᱟ ᱛᱟᱭᱚᱢ ᱫᱚ ᱢᱟᱹᱱ ᱥᱩᱫᱟᱹᱢ ᱢᱟᱹᱡᱷᱤ, ᱵᱟᱵᱟ ᱢᱟᱹᱱ ᱫᱷᱟᱹᱱᱟᱹᱭ ᱢᱟᱹᱡᱷᱤ, ᱟᱭᱳ ᱢᱟᱹᱱᱤᱡ ᱫᱩᱞᱟᱹᱨᱤ ᱢᱟᱹᱡᱷᱤ, ᱡᱟᱱᱟᱢ ᱫᱚ 13/5/1996, ᱵᱩᱴᱟᱹ ᱛᱟᱹᱠᱤᱱ ᱫᱚ ᱟᱹᱛᱩ ᱜᱚᱭᱚᱲᱠᱚᱴᱟ, ᱯᱳᱥᱴ ᱦᱚᱸ ᱜᱚᱭᱚᱲᱠᱚᱴᱟ ᱜᱮ, ᱟᱨ ᱵᱷᱟᱭᱟ ᱛᱷᱟᱱᱟ ᱪᱟᱸᱫᱣᱟ, ᱵᱞᱚᱠ ᱫᱚ ᱠᱩᱞᱤᱭᱟᱬᱟ, ᱵᱷᱚᱸᱡᱽ, ᱳᱰᱤᱥᱟ᱾ ᱥᱮᱪᱮᱫ ᱫᱚ ᱛᱟᱹᱠᱤᱱ +3 ᱢᱩᱪᱟᱹᱫ ᱥᱮᱨᱢᱟ ᱦᱟᱸᱜ ᱱᱮᱥᱚᱜ ᱠᱤᱱ ᱞᱮᱵᱮᱫ ᱟᱠᱟᱫᱼᱟ, MPC autonomous college, ᱛᱚᱠᱚᱛᱯᱩᱨ, ᱵᱟᱨᱤᱯᱚᱫᱟ ᱨᱮ᱾ ᱟᱨ ᱠᱟᱹᱢᱤ ᱫᱚ ᱵᱷᱩᱨᱠᱟᱹ ᱤᱯᱤᱞ ᱚᱞ ᱤᱛᱩᱱ ᱟᱥᱲᱟ ᱜᱚᱭᱚᱲᱠᱚᱴᱟ ᱨᱮ ᱢᱟᱪᱮᱛ ᱞᱮᱠᱟ ᱛᱮᱠᱤᱱ ᱠᱟᱹᱢᱤ ᱠᱟᱱᱟ᱾ ᱟᱨ ᱱᱚᱰᱮ ᱟᱵᱚ ᱥᱟᱞᱟᱜ ᱛᱮᱦᱮᱧ ᱡᱚᱲᱟᱣ ᱢᱮᱱᱟᱜ ᱠᱚᱣᱟ ᱡᱩᱣᱟᱹᱱ ᱚᱱᱚᱞᱤᱭᱟᱹ ᱞᱮᱠᱟᱛᱮ ᱚᱱᱚᱬᱦᱤᱭᱟᱹ ᱠᱷᱟᱱ ᱚᱱᱚᱬᱦᱮ ᱯᱟᱲᱦᱟᱣ ᱞᱟᱹᱜᱤᱫ᱾ ᱚᱱᱟ ᱛᱟᱭᱚᱢ ᱠᱤᱱ ᱦᱮᱡ ᱟᱠᱟᱱᱟ ᱢᱟᱹᱱ ᱟᱵᱚ ᱫᱩᱨᱜᱟᱹ ᱥᱚᱨᱮᱱ, ᱱᱩᱠᱤᱱ ᱵᱟᱵᱟ ᱪᱟᱸᱫᱩ ᱥᱚᱨᱮᱱ, ᱟᱭᱳ ᱫᱚ ᱢᱟᱹᱱᱤᱡ ᱯᱷᱩᱞᱚ ᱥᱚᱨᱮᱱ, ᱡᱟᱱᱟᱢ ᱛᱟᱹᱠᱤᱱ ᱫᱚ 13/3/1999, ᱟᱹᱛᱩ ᱫᱚ ᱫᱚᱢᱦᱚᱭ, ᱯᱳᱥᱴ ᱫᱚ ᱜᱷᱟᱴᱠᱩᱸᱣᱟᱨᱤ, ᱛᱷᱟᱱᱟ ᱵᱟᱝᱨᱤᱯᱩᱥᱤ, ᱢᱚᱭᱩᱨᱵᱷᱚᱸᱡᱽ, ᱩᱲᱤᱥᱥᱟ᱾ ᱥᱮᱪᱮᱫ ᱛᱮᱫᱚ MA ᱤᱱ ᱥᱟᱱᱛᱟᱲᱤ ᱱᱤᱛ ᱱᱟᱜ ᱠᱤᱱ ᱠᱚᱱᱴᱤᱱᱤᱭᱩᱭᱮᱫᱼᱟ᱾ ᱟᱨ ᱜᱟᱶᱛᱟ ᱠᱚᱨᱮ ᱡᱚᱲᱟᱣ ᱫᱚ ᱵᱷᱟᱨᱚᱛ ᱡᱟᱠᱟᱛ ᱥᱟᱱᱛᱟᱲᱤ ᱥᱟᱶᱛᱟ ᱩᱛᱱᱟᱹᱣ ᱜᱟᱶᱛᱟ ᱟᱨ ᱩᱲᱤᱥᱥᱟ ᱡᱟᱠᱟᱛ ᱟᱹᱠᱤᱞᱢᱟᱱ ᱯᱟᱹᱴᱷᱩᱣᱟᱹ ᱜᱟᱶᱛᱟ, ᱟᱹᱫᱤᱵᱟᱹᱥᱤ ᱯᱟᱹᱴᱷᱩᱣᱟᱹ ᱜᱟᱶᱛᱟ, ᱱᱚᱣᱟ ᱠᱚᱨᱮ ᱠᱤᱱ ᱡᱚᱲᱟᱣ ᱢᱮᱱᱟᱜ ᱠᱤᱱᱟ᱾ ᱪᱷᱟᱯᱟ ᱯᱚᱛᱚᱵ ᱠᱚ ᱫᱚ ᱵᱟᱠᱷᱟᱱ ᱟᱹᱠᱤᱱᱟᱜ ᱡᱟᱦᱟᱸ ᱚᱱᱚᱞ ᱠᱚ ᱛᱟᱹᱠᱤᱱ ᱫᱚ ᱠᱤᱨᱤᱧ ᱡᱟᱶᱟᱭ, ᱵᱟᱜᱟ ᱦᱟᱹᱵᱤᱨ ᱨᱤᱱ, ᱢᱟᱹᱱᱢᱤ ᱡᱤᱭᱚᱱ ᱨᱮᱦᱚᱸ ᱱᱚᱝᱠᱟ ᱦᱩᱭᱩᱜ ᱜᱮᱭᱟ, ᱚᱱᱟ ᱢᱤᱫᱴᱟᱝ ᱜᱟᱢ ᱠᱟᱱ ᱛᱟᱹᱠᱤᱱᱟ᱾ ᱥᱟᱶᱦᱮᱫ ᱟᱲᱟᱝ ᱯᱟᱛᱷᱟᱢ ᱨᱮ ᱪᱷᱟᱯᱟ ᱟᱠᱟᱱᱟ᱾ ᱚᱱᱟ ᱛᱟᱭᱚᱢ ᱫᱚ ᱥᱤᱥᱩ ᱢᱚᱱᱮ ᱚᱱᱛᱚᱨ ᱡᱤᱭᱚᱱ ᱟᱨ ᱱᱚᱣᱟ ᱫᱚ ᱚᱱᱚᱬᱦᱮ ᱠᱟᱱ ᱛᱟᱹᱠᱤᱱᱟ᱾ ᱱᱚᱣᱟ ᱦᱚᱸ ᱵᱷᱚᱸᱡᱽ ᱵᱷᱟᱨᱚᱛᱤ ᱯᱟᱛᱷᱟᱢ ᱨᱮᱜᱮ ᱪᱷᱟᱯᱟ ᱟᱠᱟᱱ ᱛᱟᱹᱠᱤᱱᱟ᱾ ᱱᱩᱠᱤᱱ ᱫᱚ ᱠᱷᱟᱴᱚ ᱠᱟᱹᱦᱱᱤ ᱵᱟᱠᱷᱟᱱ ᱠᱷᱟᱴᱚ ᱜᱟᱢ ᱱᱟᱦᱟᱜ ᱠᱤᱱ ᱯᱟᱲᱦᱟᱣ ᱟᱸᱡᱚᱢ ᱟᱵᱚᱱᱟ᱾ ᱛᱚ ᱱᱩᱠᱤᱱ ᱦᱚᱸ ᱟᱹᱰᱤ ᱨᱟᱹᱥᱠᱟᱹ ᱥᱟᱞᱟᱜ ᱛᱮ ᱱᱚᱣᱟ ᱟᱭᱥᱣᱟ ᱩᱲᱤᱥᱥᱟ ᱵᱨᱟᱧᱪ ᱯᱟᱦᱴᱟ ᱠᱷᱚᱱ ᱞᱤᱧ ᱟᱛᱟᱝ ᱫᱟᱨᱟᱢ ᱠᱮᱫ ᱠᱤᱱᱟ᱾ ᱟᱨ ᱞᱤᱧ ᱟᱛᱟᱝ ᱮᱫ ᱠᱤᱱᱟ ᱢᱚᱱ ᱥᱟᱞᱟᱜ ᱛᱮ᱾ ᱱᱚᱝᱠᱟ ᱟᱭᱢᱟ ᱯᱚᱛᱚᱵ ᱠᱚᱦᱚᱸ ᱟᱹᱰᱤᱜᱟᱱ ᱪᱷᱟᱯᱟ ᱟᱠᱟᱱ ᱛᱟᱹᱠᱤᱱᱟ᱾ ᱚᱱᱟ ᱛᱟᱭᱚᱢ ᱠᱤᱱ ᱦᱤᱡᱩᱜ ᱠᱟᱱ ᱛᱟᱵᱚᱣᱟ ᱢᱟᱹᱱ ᱪᱟᱢᱯᱟᱹᱭ ᱢᱩᱨᱢᱩ, ᱵᱟᱵᱟ ᱫᱚ ᱢᱟᱹᱱ ᱥᱟᱢᱩ ᱢᱩᱨᱢᱩ, ᱟᱭᱳ ᱢᱟᱹᱱᱤᱡ ᱨᱟᱣᱸᱫᱮ ᱢᱩᱨᱢᱩ, ᱡᱟᱱᱟᱢ ᱛᱟᱹᱠᱤᱱ ᱫᱚ 20/7/1990, ᱵᱩᱴᱟᱹ ᱫᱚ ᱟᱹᱛᱩ ᱦᱮᱸᱥᱮᱞᱰᱤᱦᱤ, ᱟᱨ ᱯᱳᱥᱴ ᱚᱯᱷᱤᱥ ᱫᱚ ᱞᱩᱞᱩᱝ, ᱛᱷᱟᱱᱟ ᱛᱤᱨᱤᱝ, ᱢᱚᱭᱩᱨᱵᱷᱚᱸᱡᱽ, ᱩᱲᱤᱥᱥᱟ᱾ ᱥᱮᱪᱮᱫ ᱫᱚ ᱛᱟᱹᱠᱤᱱ 10th ᱫᱚᱠᱤᱱ ᱯᱟᱲᱦᱟᱣ ᱠᱟᱱᱟ ᱡᱟᱢᱫᱟ ᱜᱚᱵᱷᱢᱮᱱᱴ ᱦᱟᱭ ᱥᱠᱩᱞ ᱨᱮ, +2 ᱠᱚᱞᱤᱝᱜᱚ ᱡᱩᱱᱤᱭᱚᱨ ᱠᱚᱞᱮᱡᱽ ᱢᱚᱲᱫᱟ, +3 ᱫᱚ ᱥᱟᱱᱛᱟᱲᱤ ᱚᱱᱟᱨᱥ ᱛᱮ MPC autonomous college ᱛᱚᱠᱚᱛᱯᱩᱨ ᱨᱮ, ᱟᱨ MA Santali ᱫᱚ ᱦᱩᱭᱩᱜ ᱠᱟᱱᱟ ᱠᱤᱱ ᱵᱤᱥᱥᱚ ᱵᱷᱟᱨᱚᱛᱤ ᱤᱭᱩᱱᱤᱵᱷᱟᱨᱥᱤᱴᱤ, ᱥᱟᱱᱛᱤᱱᱤᱠᱮᱛᱚᱱ, ᱳᱭᱮᱥᱴ ᱵᱮᱝᱜᱚᱞ᱾ ᱟᱨ PhD ᱛᱟᱹᱠᱤᱱ ᱫᱚ ᱥᱟᱱᱛᱟᱲᱤ ᱱᱟᱦᱟᱜ ᱱᱤᱛᱚᱜ ᱠᱚᱱᱴᱤᱱᱤᱭᱩ ᱠᱟᱱᱟ, ᱥᱚᱢᱵᱚᱞᱯᱩᱨ ᱤᱭᱩᱱᱤᱵᱷᱟᱨᱥᱤᱴᱤ, ᱡᱳᱛᱤ ᱵᱤᱦᱟᱨ, ᱵᱩᱨᱞᱟ, ᱥᱚᱢᱵᱚᱞᱯᱩᱨ ᱨᱮ ᱱᱤᱛᱚᱜ ᱟᱹᱠᱤᱱ ᱛᱚᱸᱜᱮ ᱟᱠᱟᱱ ᱛᱟᱹᱠᱤᱱ ᱚᱱᱟ ᱫᱚ᱾ ᱥᱟᱶᱛᱟ ᱠᱚᱨᱮ ᱥᱟᱞᱟᱜ ᱫᱚ ᱩᱲᱤᱥᱥᱟ ᱡᱟᱠᱟᱛ ᱟᱹᱠᱤᱞ ᱢᱟᱱ ᱯᱟᱹᱴᱷᱩᱣᱟᱹ ᱜᱟᱶᱛᱟ ᱥᱟᱞᱟᱜ ᱡᱚᱲᱟᱣ ᱢᱮᱱᱟᱜ ᱠᱤᱱᱟ᱾ ᱪᱷᱟᱯᱟ ᱯᱚᱛᱚᱵ ᱠᱚᱫᱚ ᱟᱫ ᱥᱟᱹᱜᱟᱹᱭ ᱠᱟᱹᱦᱱᱤ ᱠᱟᱱ ᱛᱟᱹᱠᱤᱱᱟ᱾ ᱚᱱᱟ ᱥᱟᱶᱦᱮᱫ ᱟᱲᱟᱝ ᱯᱟᱛᱷᱟᱢ ᱨᱮ ᱪᱷᱟᱯᱟ ᱟᱠᱟᱱᱟ᱾ ᱟᱨ ᱱᱚᱰᱮ ᱛᱮᱦᱮᱧ ᱱᱟᱦᱟᱜ ᱞᱤᱧ ᱟᱛᱟᱝ ᱫᱟᱨᱟᱢᱮᱫ ᱠᱤᱱᱟ ᱟᱵᱚ ᱠᱷᱟᱴᱚ ᱠᱟᱹᱦᱱᱤ ᱞᱟᱹᱭ ᱞᱮᱠᱟᱛᱮ᱾ ᱩᱱᱠᱤᱱ ᱦᱚᱸ ᱟᱹᱰᱤ ᱜᱩᱱᱢᱟᱱ ᱥᱟᱞᱟᱜ ᱛᱮᱞᱤᱧ ᱟᱛᱟᱝ ᱫᱟᱨᱟᱢ ᱠᱮᱫ ᱠᱤᱱᱟ ᱟᱵᱚ ᱱᱚᱣᱟ ᱩᱲᱤᱥᱥᱟ ᱟᱥᱣᱟ ᱯᱟᱦᱴᱟ ᱠᱷᱚᱱᱟᱜ᱾ ᱚᱱᱟ ᱛᱟᱭᱚᱢ ᱫᱚ ᱟᱵᱚ ᱥᱟᱨᱦᱟᱣ ᱟᱠᱷᱲᱟ ᱨᱮᱠᱤᱱ ᱛᱟᱦᱮᱱ ᱠᱟᱱᱟ ᱢᱟᱱᱚᱛᱟᱱ ᱞᱟᱞᱢᱳᱦᱚᱱ ᱢᱟᱨᱰᱤ᱾ ᱱᱩᱠᱤᱱ ᱫᱚ ᱱᱚᱣᱟ ᱟᱭᱥᱣᱟ ᱩᱲᱤᱥᱥᱟ ᱵᱨᱟᱧᱪ ᱨᱤᱱ ᱢᱤᱫ ᱠᱟᱹᱢᱤᱭᱟᱹ ᱠᱟᱱᱟ ᱠᱤᱱ᱾ ᱟᱨ ᱩᱱᱠᱤᱱᱟᱜ ᱩᱯᱨᱩᱢ ᱫᱚ ᱟᱹᱠᱤᱱᱟᱜ ᱢᱟ ᱚᱱᱠᱟ ᱴᱷᱤᱠᱟᱹ ᱵᱩᱴᱟᱹ ᱫᱚ ᱥᱚᱨᱚᱛ ᱛᱟᱹᱠᱤᱱ ᱚᱲᱟᱜ ᱫᱚ, ᱡᱟᱦᱟᱸᱭ ᱱᱟᱦᱟᱜ ᱟᱵᱚ ᱥᱟᱢ ᱯᱟᱨᱜᱟᱱᱟ ᱥᱩᱨᱟᱹᱭ ᱜᱚᱢᱠᱮ ᱛᱟᱹᱠᱤᱱᱟᱜ ᱚᱲᱟᱜ ᱡᱟᱯᱟᱜ ᱨᱮ, ᱟᱨ ᱛᱟᱦᱮᱱᱟᱠᱤᱱ ᱩᱫᱽᱲᱟᱹ ᱨᱮ᱾ ᱟᱹᱠᱤᱱ ᱢᱤᱫ ᱫᱚ ᱥᱟᱭᱮᱱᱥ ᱴᱤᱪᱟᱨ ᱠᱟᱱᱟ ᱠᱤᱱ, ᱥᱟᱶᱛᱮ ᱟᱵᱚ ᱵᱷᱚᱸᱡᱽ ᱨᱮ ᱡᱟᱦᱟᱸ ᱛᱟᱦᱮᱸ ᱠᱟᱱ SDC ᱨᱤᱱ ᱢᱚᱭᱩᱨᱵᱷᱚᱸᱡᱽ ᱠᱳᱚᱨᱰᱤᱱᱮᱴᱚᱨ ᱠᱟᱱ ᱛᱟᱦᱮᱸᱫ ᱠᱤᱱ᱾ ᱟᱨ ᱱᱤᱛ ᱦᱚᱸ ᱚᱱᱟ ᱦᱚᱸ ᱠᱟᱹᱢᱤ ᱛᱚᱨᱟᱣ ᱨᱮ ᱚᱱᱠᱟᱱ ᱛᱚᱸᱜᱮ ᱨᱮ ᱢᱮᱱᱟᱜ ᱠᱤᱱᱟ᱾ ᱟᱵᱚ ᱱᱩᱠᱤᱱᱟᱜ ᱫᱟᱲᱮ ᱛᱮᱜᱮ ᱡᱟᱦᱮᱨ ᱠᱚ ᱩᱛᱱᱟᱹᱣ ᱟᱨ ᱵᱟᱠᱷᱟᱱ ᱠᱟᱹᱢᱤ ᱦᱚᱨᱟ ᱟᱹᱰᱤᱜᱟᱱ ᱥᱟᱦᱟᱨ ᱟᱠᱟᱱ ᱛᱟᱵᱚᱣᱟ ᱟᱨ ᱠᱤᱱ ᱜᱚᱲᱚ ᱟᱠᱟᱫ ᱵᱚᱱᱟ᱾ ᱟᱫᱚ ᱱᱩᱠᱤᱱᱟᱜ ᱟᱹᱭᱩᱨ ᱛᱮᱜᱮ ᱢᱟ ᱱᱩᱠᱤᱱ ᱦᱚᱸ ᱛᱮᱦᱮᱧ ᱟᱹᱰᱤ ᱨᱟᱹᱥᱠᱟᱹ ᱥᱟᱞᱟᱜ ᱛᱮ ᱱᱚᱰᱮ ᱞᱤᱧ ᱟᱛᱟᱝ ᱫᱟᱨᱟᱢ ᱠᱮᱫ ᱠᱤᱱᱟ ᱟᱵᱚ ᱱᱚᱣᱟ ᱠᱟᱹᱢᱤ ᱟᱠᱷᱲᱟ ᱨᱮ᱾ ᱟᱹᱰᱤ ᱨᱟᱹᱥᱠᱟᱹ ᱨᱮᱭᱟᱜ ᱠᱟᱛᱷᱟ, ᱡᱟᱦᱟᱸ ᱟᱵᱚ ᱜᱟᱹᱠᱷᱩᱲ ᱜᱚᱢᱠᱮ ᱢᱟᱱ ᱠᱟᱞᱤᱪᱚᱨᱚᱱ ᱦᱮᱢᱵᱨᱚᱢ ᱛᱟᱹᱠᱤᱱ ᱡᱟᱦᱳ ᱵᱟᱝ ᱦᱤᱡᱩᱜ ᱞᱮᱠᱟᱱ ᱢᱤᱫᱴᱟᱝ ᱟᱸᱥ ᱛᱟᱦᱮᱸ ᱠᱟᱱᱟ, ᱮᱱᱦᱚᱸ ᱟᱹᱰᱤ ᱪᱚᱨᱚᱠ ᱨᱮ ᱟᱵᱚ ᱛᱟᱞᱟ ᱨᱮᱠᱤᱱ ᱥᱮᱴᱮᱨᱮᱱᱟ᱾ ᱟᱹᱰᱤ ᱨᱟᱹᱥᱠᱟᱹ ᱠᱟᱛᱷᱟ᱾ ᱱᱩᱠᱤᱱ ᱫᱚ ᱦᱟᱸᱜ ᱛᱮᱦᱮᱧ ᱟᱵᱚ ᱱᱚᱣᱟ ᱢᱟᱱᱮ ᱣᱮᱵᱤᱱᱟᱨ ᱢᱤᱴᱤᱝ ᱨᱤᱱ ᱩᱰᱷᱟᱹᱣ ᱥᱟᱹᱜᱩᱱ ᱨᱤᱱ ᱟᱹᱰᱤ ᱜᱩᱱᱢᱟᱱ ᱯᱮᱲᱟ ᱠᱟᱱᱟ ᱠᱤᱱ ᱟᱨ ᱟᱹᱠᱤᱱ ᱦᱟᱸᱜ ᱠᱤᱱ ᱩᱰᱷᱟᱹᱣᱟ᱾ ᱛᱚ ᱱᱩᱠᱤᱱᱟᱜ ᱱᱟᱥᱮ ᱩᱯᱨᱩᱢ ᱧᱚᱜ ᱞᱤᱧ ᱞᱟᱹᱭᱟ᱾ ᱠᱟᱞᱤᱪᱚᱨᱚᱱ ᱦᱮᱢᱵᱨᱚᱢ, ᱟᱨ ᱱᱩᱠᱤᱱ ᱫᱚ ᱠᱮᱱᱫᱨᱚ ᱥᱟᱦᱤᱛᱛᱚ ᱮᱠᱟᱰᱮᱢᱤ ᱠᱷᱚᱱ ᱥᱤᱨᱯᱟᱹ ᱠᱤᱱ ᱟᱛᱟᱝ ᱠᱟᱜᱼᱟ᱾ ᱚᱱᱟᱛᱮ ᱟᱹᱰᱤ ᱜᱟᱹᱠᱷᱩᱲ ᱚᱱᱚᱞᱤᱭᱟᱹ ᱠᱟᱱᱟ ᱠᱤᱱ, ᱢᱟᱨᱮ ᱚᱱᱚᱞᱤᱭᱟᱹ ᱠᱟᱱᱟ ᱠᱤᱱ᱾ ᱥᱟᱶᱛᱮ ᱟᱵᱚ ᱳᱰᱤᱥᱟ ᱨᱮ ᱱᱤᱛᱚᱜ ᱪᱟᱞᱟᱜ ᱠᱟᱱ ᱠᱮ ᱱᱤᱭᱩᱡᱽ, ᱡᱟᱦᱟᱸ ᱠᱚᱞᱤᱝᱜᱚ ᱱᱤᱭᱩᱡᱽ ᱵᱚ ᱢᱮᱛᱟᱜ ᱠᱟᱱ, ᱚᱱᱟ ᱨᱤᱱ ᱦᱚᱸ ᱟᱹᱰᱤ ᱢᱟᱨᱟᱝ ᱠᱮᱴᱮᱡ ᱠᱟᱹᱢᱤᱭᱟᱹ ᱠᱟᱱᱟ ᱠᱤᱱ ᱟᱨ ᱟᱹᱭᱩᱨᱤᱭᱟᱹ ᱫᱤᱥᱟᱹ ᱩᱫᱩᱜ ᱞᱮᱠᱟᱛᱮ᱾ ᱟᱨ ᱟᱵᱚ ᱱᱚᱣᱟ ᱳᱰᱤᱥᱟ ᱟᱥᱣᱟ ᱨᱤᱱ ᱫᱚ ᱢᱟᱱᱮ ᱟᱹᱰᱤ ᱯᱩᱨᱩᱫᱷᱩᱞ ᱫᱤᱥᱟᱹ ᱩᱫᱩᱜ ᱞᱮᱠᱟᱛᱮ ᱢᱮᱱᱟᱜ ᱠᱤᱱᱟ᱾ ᱟᱨ ᱟᱹᱠᱤᱱᱟᱜ ᱢᱤᱫ ᱰᱚᱸᱰᱮᱠ ᱢᱮᱥᱟ ᱨᱮ ᱟᱹᱞᱤᱧ ᱛᱤᱱ ᱡᱚᱠᱷᱚᱱ ᱵᱟᱞᱮᱥᱚᱨ ᱞᱤᱧ ᱪᱟᱞᱟᱣᱟ, ᱡᱟᱹᱱᱩᱢᱰᱤ ᱡᱟᱦᱮᱨ ᱜᱟᱲ ᱩᱰᱷᱟᱹᱣ ᱥᱟᱹᱜᱩᱱ ᱨᱮ ᱟᱹᱠᱤᱱ ᱠᱚ ᱱᱮᱣᱛᱟ ᱞᱮᱫ ᱠᱤᱱᱟ᱾ ᱚᱸᱰᱮ ᱟᱹᱞᱤᱧ ᱡᱟᱦᱟᱸ ᱩᱰᱟᱹᱝ ᱟᱹᱠᱤᱱ ᱥᱟᱞᱟᱜ ᱞᱤᱧ ᱢᱮᱥᱟ ᱟᱠᱟᱱᱟ ᱟᱨ ᱞᱤᱧ ᱜᱟᱞᱢᱟᱨᱟᱣ ᱠᱤᱱ ᱟᱸᱡᱚᱢ ᱟᱠᱟᱫ ᱛᱟᱹᱠᱤᱱᱟ, ᱵᱟᱝᱟ ᱟᱹᱰᱤ ᱜᱚᱱᱚᱝᱟᱱ ᱥᱟᱶᱦᱮᱫ ᱟᱹᱠᱤᱱ ᱴᱷᱮᱱ ᱢᱮᱱᱟᱜᱼᱟ᱾ ᱟᱹᱠᱤᱱᱟᱜ ᱢᱚᱪᱟ ᱠᱷᱚᱱ ᱟᱹᱰᱤ ᱫᱟᱢᱟᱱ ᱟᱹᱲᱟᱹ ᱦᱚᱸ ᱩᱰᱩᱠᱚᱜᱼᱟ ᱟᱨ ᱠᱟᱹᱦᱱᱤ ᱠᱚᱦᱚᱸ ᱠᱤᱱ ᱵᱟᱲᱟᱭ ᱟᱠᱟᱫᱼᱟ᱾ ᱚᱱᱟᱛᱮ ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱳᱰᱤᱥᱟ ᱟᱥᱣᱟ ᱵᱨᱟᱧᱪ ᱯᱟᱦᱴᱟ ᱠᱷᱚᱱ ᱟᱵᱚ ᱩᱰᱷᱟᱹᱣ ᱥᱟᱹᱜᱩᱱ ᱠᱟᱹᱢᱤ ᱞᱟᱹᱜᱤᱫ ᱛᱮ ᱟᱹᱰᱤ ᱜᱩᱱᱢᱟᱱ ᱛᱮᱞᱤᱧ ᱟᱛᱟᱝ ᱫᱟᱨᱟᱢ ᱠᱮᱫ ᱠᱤᱱᱟ ᱟᱵᱚ ᱠᱚ ᱛᱟᱞᱟᱨᱮ᱾ ᱟᱫᱚ ᱛᱮᱦᱮᱧ ᱱᱚᱣᱟ ᱟᱭᱥᱣᱟ ᱳᱰᱤᱥᱟ ᱵᱨᱟᱧᱪ ᱨᱤᱱ ᱯᱟᱨᱥᱮᱛ ᱜᱚᱢᱠᱮ, ᱢᱟᱱ ᱥᱚᱨᱳᱡᱽ ᱠᱩᱢᱟᱨ ᱥᱚᱨᱮᱱ ᱟᱨ ᱢᱟᱱ ᱚᱨᱡᱩᱱ ᱢᱟᱨᱰᱤ ᱛᱟᱹᱠᱤᱱ ᱴᱷᱮᱱ ᱟᱹᱞᱤᱧ ᱢᱩᱪᱟᱹᱫ ᱨᱮ ᱟᱨᱦᱚᱸ ᱥᱟᱱᱟᱢ ᱠᱚᱴᱷᱮᱱ ᱜᱮ ᱟᱹᱞᱤᱧᱟᱜ ᱞᱟᱥᱟᱬᱦᱮᱫ ᱜᱚᱰ ᱡᱚᱦᱟᱨ ᱪᱟᱞ ᱠᱟᱛᱮ ᱟᱹᱞᱤᱧᱟᱜ ᱠᱟᱹᱢᱤ ᱞᱤᱧ ᱢᱩᱲᱭᱟᱹᱣ ᱠᱮᱫ ᱛᱮ, ᱢᱟ ᱟᱫᱚ ᱯᱟᱨᱥᱮᱛ ᱜᱚᱢᱠᱮ ᱛᱟᱹᱠᱤᱱ ᱴᱷᱮᱱ ᱞᱤᱧ ᱪᱟᱞ ᱨᱩᱣᱟᱹᱲ ᱠᱟᱫᱟ᱾ ᱢᱟ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱩᱱᱫᱚᱨ ᱜᱚᱢᱠᱮ, ᱟᱹᱵᱤᱱ ᱱᱤᱥᱴᱟᱹ ᱯᱩᱥᱴᱟᱹ ᱞᱮᱠᱟᱛᱮ ᱛᱮᱦᱮᱧ ᱦᱮᱡ ᱥᱮᱴᱮᱨ ᱮᱱᱠᱷᱟᱱ ᱯᱮᱲᱟ ᱠᱚ ᱵᱟᱝᱠᱷᱟᱱ ᱥᱮᱞᱮᱫ ᱟᱠᱟᱱ ᱚᱱᱚᱞᱤᱭᱟᱹ ᱠᱚ, ᱚᱱᱚᱲᱦᱤᱭᱟᱹ ᱠᱚᱵᱤᱱ ᱟᱛᱟᱝ ᱫᱟᱨᱟᱢ ᱥᱟᱶᱛᱮ ᱩᱯᱨᱩᱢ ᱵᱤᱱ ᱩᱫᱩᱜ ᱠᱮᱜᱼᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱵᱚᱣᱟᱜ ᱚᱠᱟ ᱟᱸᱥ ᱜᱚᱫᱚᱜ ᱠᱟᱱ ᱛᱟᱦᱮᱸᱫ ᱵᱚ, ᱠᱟᱞᱤᱪᱚᱨᱚᱱ ᱜᱚᱢᱠᱮ ᱛᱟᱹᱠᱤᱱ ᱡᱟᱦᱟᱸ ᱞᱮᱠᱟ ᱨᱮᱠᱤᱱ ᱥᱮᱴᱮᱨ ᱟᱠᱟᱱ ᱛᱟᱵᱚᱱᱟ᱾ ᱟᱫᱚ ᱩᱱᱠᱤᱱᱟᱜ ᱩᱯᱨᱩᱢ ᱡᱟᱹᱥᱛᱤ ᱵᱟᱝ ᱢᱮᱱ ᱠᱟᱛᱮ, ᱡᱟᱹᱥᱛᱤ ᱵᱟᱝ ᱨᱚᱲ ᱠᱟᱛᱮ, ᱟᱫᱚ ᱠᱟᱞᱤᱪᱚᱨᱚᱱ ᱜᱚᱢᱠᱮ ᱛᱟᱹᱠᱤᱱ ᱤᱧ ᱱᱮᱦᱚᱨᱮᱫ ᱠᱤᱱᱟ, ᱢᱟ ᱛᱮᱦᱮᱧᱟᱜ ᱩᱰᱟᱹᱣ ᱟᱠᱷᱲᱟ ᱨᱮ ᱟᱹᱵᱤᱱᱟᱜ ᱨᱚᱲ ᱟᱨ ᱩᱰᱟᱹᱣ ᱟᱠᱷᱲᱟ ᱟᱹᱵᱤᱱᱟᱜ ᱨᱚᱲ ᱟᱲᱟᱝ ᱛᱮᱜᱮ ᱩᱰᱟᱹᱣ ᱛᱟᱵᱚᱱ ᱵᱤᱱ᱾ ᱢᱟᱱ ᱠᱟᱞᱤᱪᱚᱨᱚᱱ ᱜᱚᱢᱠᱮ, ᱟᱹᱵᱤᱱ ᱢᱟ ᱛᱚᱵᱮ ᱥᱟᱹᱜᱩᱱ ᱫᱟᱨᱟᱢ, ᱱᱚᱣᱟ ᱠᱟᱹᱢᱤ ᱦᱚᱨᱟ ᱨᱮ ᱟᱹᱵᱤᱱᱟᱜ ᱫᱟᱣ ᱦᱟᱛᱟᱣ ᱵᱤᱱ᱾ ᱥᱟᱱᱟᱢ ᱠᱚᱜᱮ ᱡᱚᱦᱟᱨ ᱟᱹᱞᱤᱧ ᱯᱟᱦᱴᱟ ᱠᱷᱚᱱ᱾ ᱛᱚ ᱛᱮᱦᱮᱧ ᱡᱟᱦᱟᱸ ᱱᱚᱣᱟ ᱟᱵᱚ ᱥᱮᱱᱮᱞ ᱨᱮᱵᱚᱱ ᱥᱮᱴᱮᱨ ᱟᱠᱟᱱ ᱟᱨ ᱵᱚᱱ ᱱᱚᱰᱮ ᱵᱚᱱ ᱡᱳᱜᱽᱫᱟᱱ ᱵᱚᱱ ᱮᱢ ᱟᱠᱟᱱ ᱥᱟᱱᱟᱢ ᱠᱚᱜᱮ ᱜᱟᱹᱠᱷᱩᱲ ᱠᱚ ᱟᱨ ᱵᱟᱝ ᱯᱟᱨᱥᱮᱛ ᱜᱚᱢᱠᱮ, ᱚᱱᱟ ᱥᱟᱞᱟᱜ ᱛᱮ ᱢᱮᱱᱟᱜ ᱟᱠᱟᱫ ᱠᱤᱱᱟ ᱥᱩᱛᱨᱮᱛ ᱜᱚᱢᱠᱮ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱭ ᱥᱟᱭ ᱥᱟᱨᱦᱟᱣ ᱞᱤᱧ ᱪᱟᱞᱟ᱾ ᱚᱱᱟ ᱥᱟᱞᱟᱜ ᱛᱮ ᱟᱹᱞᱤᱧᱟᱜ ᱡᱚᱦᱟᱨ ᱦᱚᱸ ᱠᱟᱹᱴᱤᱡ ᱟᱛᱟᱝ ᱫᱟᱨᱟᱢ ᱧᱚᱜ ᱠᱟᱜ ᱢᱟ᱾ ᱟᱨ ᱚᱱᱟ ᱥᱟᱶᱛᱮ ᱡᱟᱦᱟᱸ ᱞᱤᱧ ᱧᱮᱞᱮᱫᱼᱟ ᱱᱚᱰᱮ ᱦᱟᱸᱜ ᱡᱟᱦᱟᱸ ᱛᱤᱱᱟᱹᱜ ᱜᱮ ᱟᱵᱚ ᱱᱚᱣᱟ ᱪᱮᱱᱮᱞ ᱨᱮᱵᱚᱱ ᱥᱮᱴᱮᱨ ᱟᱠᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱛᱚ ᱛᱮᱦᱮᱧ ᱟᱵᱚᱣᱟᱜ ᱱᱚᱣᱟ ᱡᱟᱦᱟᱸ ᱡᱩᱣᱟᱹᱱ ᱚᱱᱚᱞᱤᱭᱟᱹ ᱠᱚ ᱩᱫᱽᱜᱟᱹᱣ ᱠᱚ ᱟᱠᱷᱲᱟ ᱨᱮ ᱡᱟᱦᱟᱸ ᱜᱮ ᱟᱨᱦᱚᱸ ᱡᱩᱣᱟᱹᱱ ᱚᱱᱚᱞᱤᱭᱟᱹ ᱠᱚ ᱥᱮᱴᱮᱨ ᱟᱠᱟᱱᱟ, ᱩᱱᱠᱩ ᱠᱚᱜᱮ ᱦᱚᱸ ᱟᱹᱞᱤᱧ ᱯᱟᱦᱴᱟ ᱠᱷᱚᱱ ᱡᱚᱦᱟᱨ᱾ ᱛᱚ ᱠᱟᱛᱷᱟ ᱦᱩᱭᱩᱜ ᱠᱟᱱᱟ, ᱛᱮᱦᱮᱧ ᱟᱵᱚᱣᱟᱜ ᱥᱟᱛᱟᱢ ᱞᱮᱠᱟᱛᱮ ᱡᱟᱦᱟᱸ ᱵᱚᱱ ᱪᱟᱨᱪᱟ ᱵᱚᱱ ᱤᱭᱟᱹ ᱟᱠᱟᱫ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱢᱤᱫᱴᱟᱝ ᱵᱷᱟᱹᱜᱤ ᱫᱤᱥ ᱦᱩᱫᱤᱥ ᱠᱟᱱᱟ᱾ ᱪᱤᱠᱟᱹᱛᱮ ᱡᱩᱣᱟᱹᱱ ᱠᱚᱜᱮ ᱦᱩᱭᱩᱜ ᱠᱟᱱᱟ ᱠᱚ ᱱᱚᱣᱟ ᱡᱮᱜᱮᱛ ᱨᱤᱱ ᱠᱷᱟᱢ ᱠᱷᱩᱱᱴᱤ ᱠᱟᱱᱟ ᱠᱚ, ᱢᱩᱛᱩᱞ ᱠᱷᱩᱱᱴᱤ ᱠᱟᱱᱟ ᱠᱚ᱾ ᱟᱨ ᱩᱱᱠᱩ ᱠᱚ ᱩᱫᱽᱜᱟᱹᱣ ᱫᱚ ᱟᱵᱚᱣᱟᱜ ᱫᱟᱭᱤᱛᱛᱚ ᱠᱟᱱᱟ, ᱟᱵᱚᱣᱟᱜ ᱫᱟᱹᱭ ᱢᱩᱫᱟᱹᱭ ᱠᱟᱱᱟ, ᱟᱨ ᱟᱵᱚᱣᱟᱜ ᱟᱹᱰᱤ ᱢᱟᱨᱟᱝ ᱟᱺᱜᱤᱵᱷᱟᱹᱨᱤ ᱦᱚᱸ ᱠᱟᱱᱟ᱾ ᱛᱚ ᱚᱱᱟ ᱞᱮᱠᱟᱛᱮ ᱟᱵᱚ ᱡᱩᱫᱤ ᱵᱚᱱ ᱧᱮᱞᱟ, ᱟᱥᱚᱠᱟᱭᱛᱮ ᱟᱵᱚ ᱳᱰᱤᱥᱟ ᱯᱟᱦᱴᱟ ᱠᱷᱚᱱ ᱡᱩᱣᱟᱹᱱ ᱚᱱᱚᱞᱤᱭᱟᱹ ᱟᱨ ᱵᱟᱝ ᱱᱚᱝᱠᱟ ᱢᱟᱲᱛᱮ ᱚᱱᱚᱞᱤᱭᱟᱹ ᱦᱚᱸ ᱟᱹᱰᱤ ᱠᱚᱢ ᱜᱮ ᱧᱮᱞᱚᱜᱚᱜ ᱠᱟᱱᱟ᱾ ᱪᱮᱫ ᱨᱮ ᱪᱤᱠᱟᱹᱜ ᱠᱟᱱᱟ, ᱚᱱᱟ ᱡᱤᱱᱤᱥ ᱢᱟ ᱵᱟᱝ ᱞᱟᱹᱭᱚᱜᱚᱜ ᱠᱟᱱᱟ᱾ ᱟᱫᱚ ᱱᱤᱛᱚᱜ ᱡᱟᱦᱟᱸ ᱞᱮᱠᱟ ᱟᱵᱚᱣᱟᱜ ᱚᱞᱪᱤᱠᱤ ᱦᱩᱞᱜᱟᱹᱨ ᱨᱚᱵᱚᱲ ᱟᱠᱟᱱᱟ, ᱟᱨ ᱵᱟᱝ ᱱᱚᱰᱮ ᱟᱵᱚ ᱜᱩᱨᱩ ᱜᱚᱢᱠᱮ ᱫᱤᱥᱚᱢ ᱨᱤᱱ ᱠᱟᱱᱟ ᱵᱚᱱ, ᱚᱱᱟ ᱞᱮᱠᱟᱛᱮ ᱩᱛᱱᱟᱹᱣ ᱫᱚ ᱵᱟᱝ ᱧᱮᱞᱚᱜᱚᱜ ᱠᱟᱱᱟ᱾ ᱛᱚ ᱮᱱᱛᱮ ᱨᱮᱦᱚᱸ ᱟᱵᱚᱣᱟᱜ ᱫᱟᱹᱭ ᱢᱩᱫᱟᱹᱭ ᱫᱚ ᱦᱩᱭᱩᱜ ᱠᱟᱱᱟ, ᱡᱩᱣᱟᱹᱱ ᱠᱚ ᱪᱮᱫ ᱞᱮᱠᱟ ᱵᱚᱱ ᱩᱫᱽᱜᱟᱹᱣ ᱠᱚᱣᱟ, ᱚᱱᱟᱜᱮ ᱦᱩᱫᱤᱥ ᱫᱚ ᱛᱟᱵᱚᱱ᱾ ᱛᱚ ᱛᱮᱦᱮᱧᱟᱜ ᱱᱚᱣᱟ ᱡᱩᱣᱟᱹᱱ ᱠᱚ ᱩᱫᱽᱜᱟᱹᱣ ᱱᱟᱹᱯᱤᱛ ᱛᱮ ᱡᱟᱦᱟᱸ ᱟᱵᱚ ᱟᱠᱷᱲᱟ ᱵᱚᱱ ᱥᱟᱡᱟᱣ ᱟᱠᱟᱫᱼᱟ, ᱟᱫᱚ ᱱᱚᱣᱟ ᱫᱚ ᱦᱟᱸᱜ ᱟᱹᱞᱤᱧ ᱫᱚ ᱢᱤᱫᱴᱟᱝ ᱥᱚᱱᱟ ᱛᱷᱟᱹᱨᱤ ᱪᱮᱛᱟᱱ ᱛᱮᱞᱤᱧ ᱥᱟᱹᱜᱩᱱ ᱫᱟᱨᱟᱢᱮᱫᱼᱟ, ᱟᱛᱟᱝ ᱫᱟᱨᱟᱢᱮᱫᱼᱟ ᱞᱤᱧ᱾ ᱟᱨ ᱚᱱᱟ ᱥᱟᱱᱟᱢ ᱠᱚ ᱥᱟᱢᱟᱝ ᱛᱮ ᱟᱹᱞᱤᱧ ᱦᱟᱸᱜ ᱞᱤᱧ ᱡᱷᱤᱡ ᱥᱟᱹᱜᱩᱱ ᱠᱮᱜᱼᱟ ᱡᱩᱣᱟᱹᱱ ᱚᱱᱚᱞᱤᱭᱟᱹ ᱠᱚ ᱩᱫᱽᱜᱟᱹᱣ ᱞᱟᱹᱜᱤᱫ ᱛᱮ᱾ ᱛᱚ ᱱᱤᱛᱚᱜ ᱫᱚ ᱤᱧ ᱱᱮᱦᱚᱨ ᱠᱚᱣᱟ ᱟᱵᱚ ᱥᱟᱛᱟᱢ ᱪᱮᱛᱟᱱ ᱛᱮᱵᱚᱱ ᱪᱟᱞᱟᱜ ᱢᱟ, ᱱᱚᱣᱟ ᱥᱟᱛᱟᱢ ᱤᱫᱤ ᱠᱟᱛᱮ ᱵᱚᱱ ᱜᱟᱞᱚᱪ ᱢᱟ᱾ ᱟᱨ ᱱᱚᱣᱟ ᱪᱮᱛᱟᱱ ᱨᱮ ᱰᱷᱮᱨ ᱫᱚ ᱵᱟᱹᱞᱤᱧ ᱯᱮᱴᱮᱫ ᱯᱷᱤᱫᱽᱲᱤᱭᱮᱜᱼᱟ᱾ ᱛᱚ ᱟᱹᱞᱤᱧ ᱞᱤᱧ ᱟᱥᱚᱜ ᱠᱟᱱᱟ ᱡᱩᱣᱟᱹᱱ ᱠᱚᱣᱟᱜ ᱫᱤᱥ ᱦᱩᱫᱤᱥ ᱫᱚ ᱪᱮᱫ ᱠᱟᱱᱟ, ᱪᱮᱫᱟᱜ ᱱᱩᱱᱟᱹᱜ ᱵᱚᱱ ᱯᱟᱪᱷᱮᱠᱚᱜ ᱠᱟᱱᱟ? ᱟᱞᱮᱭᱟᱜ ᱢᱟ ᱱᱤᱛᱚᱜ ᱢᱟ ᱚᱱᱮ ᱢᱤᱫᱴᱮᱱ ᱚᱠᱛᱚ ᱦᱚᱸ ᱯᱟᱨᱚᱢ ᱟᱠᱟᱱ ᱞᱮᱠᱟᱱ ᱠᱟᱛᱷᱟ ᱠᱟᱱᱟ᱾ ᱛᱚ ᱱᱤᱛᱚᱜ ᱡᱩᱣᱟᱹᱱ ᱠᱚ ᱡᱩᱫᱤ ᱟᱯᱮ ᱵᱟᱯᱮ ᱛᱤᱸᱜᱩ ᱠᱮᱴᱮᱡᱚᱜᱼᱟ, ᱟᱨ ᱚᱠᱚᱭ ᱛᱤᱸᱜᱩᱱᱟ? ᱡᱩᱣᱟᱹᱱ ᱴᱷᱮᱱ ᱡᱮ ᱱᱩᱱᱟᱹᱜ ᱫᱟᱲᱮ ᱢᱮᱱᱟᱜᱼᱟ, ᱡᱩᱣᱟᱹᱱ ᱫᱟᱲᱮ ᱫᱚ ᱱᱤᱛᱚᱜ ᱵᱚᱦᱮᱞ ᱜᱤᱰᱤᱜ ᱠᱟᱱᱟ ᱛᱟᱵᱚᱱ᱾ ᱱᱤᱛ ᱱᱟᱝ ᱨᱮ ᱡᱟᱦᱟᱸ ᱞᱮᱠᱟᱱ ᱚᱠᱛᱚ ᱨᱮ ᱟᱵᱚ ᱥᱮᱴᱮᱨ ᱢᱮᱱᱟᱜ ᱵᱚᱱᱟ, ᱱᱤᱛᱚᱜ ᱡᱩᱫᱤ ᱟᱯᱮ ᱯᱟᱛᱟᱞ ᱵᱟᱹᱲᱤ ᱵᱟᱯᱮ ᱥᱟᱵᱟ, ᱮᱱᱠᱷᱟᱱ ᱚᱠᱚᱭ ᱥᱟᱵᱟ? ᱚᱱᱟ ᱛᱟᱭᱚᱢ ᱨᱤᱱ ᱜᱟᱬᱟ ᱢᱟ ᱟᱨᱦᱚᱸ ᱛᱟᱹᱦᱩ ᱛᱮᱫ, ᱢᱟᱱᱮ ᱡᱟᱦᱟᱸ ᱵᱚᱱ ᱧᱮᱞᱮᱫᱼᱟ ᱟᱹᱛᱩ ᱫᱤᱥᱚᱢ ᱠᱚᱨᱮ ᱪᱮ ᱟᱨ ᱵᱟᱡᱟᱨ ᱱᱟᱜᱟᱨ ᱠᱚᱨᱮ ᱦᱚᱸ, ᱩᱱᱠᱩ ᱠᱚ ᱟᱹᱰᱤ ᱛᱮᱫ ᱜᱮ ᱞᱤᱪᱟᱹᱲ ᱜᱮ ᱧᱮᱞᱚᱜ ᱠᱟᱱᱟ᱾ ᱱᱤᱛᱚᱜ ᱨᱤᱱ ᱡᱩᱣᱟᱹᱱ ᱴᱷᱮᱱ ᱜᱮ ᱡᱮᱛᱮ ᱞᱮᱠᱟᱱᱟᱜ ᱟᱺᱜᱤᱵᱷᱟᱹᱨ ᱞᱮ ᱪᱟᱞᱮᱜᱼᱟ, ᱡᱟᱦᱟᱸ ᱞᱮᱠᱟᱱᱟᱜ ᱜᱚᱲᱚ ᱯᱮ ᱠᱷᱚᱡᱟ ᱚᱱᱠᱟᱱᱟᱜ ᱞᱮ ᱮᱢᱟ ᱯᱮᱭᱟ᱾ ᱡᱟᱦᱟᱸ ᱱᱚᱣᱟ ᱥᱟᱶᱦᱮᱫ ᱪᱮᱛᱟᱱ ᱨᱮᱭᱟᱜ ᱠᱟᱛᱷᱟ, ᱟᱥᱚᱠᱟᱭᱛᱮ ᱡᱟᱦᱟᱸ ᱛᱤᱱᱟᱹᱜ ᱟᱵᱚ ᱨᱟᱭᱴᱟᱨ ᱠᱚᱱᱯᱷᱟᱨᱮᱱᱥ ᱠᱚᱨᱮ ᱵᱚᱱ ᱮᱴᱮᱱᱰᱮᱜᱼᱟ ᱟᱨ ᱵᱚᱱ ᱥᱮᱞᱮᱫ ᱵᱚᱱ ᱛᱟᱦᱮᱸ ᱠᱟᱱᱟ, ᱫᱤᱱ ᱦᱤᱞᱳᱜ ᱜᱮ ᱢᱤᱫᱴᱮᱱ ᱳᱰᱤᱥᱟ ᱪᱮᱛᱟᱱ ᱨᱮ ᱢᱤᱫᱴᱟᱝ ᱮᱴᱟᱜ ᱞᱮᱠᱟᱱ ᱱᱚᱡᱚᱨ ᱛᱮᱠᱚ ᱧᱮᱞᱮᱜᱼᱟ, ᱡᱟᱦᱟᱸ ᱯᱚᱨᱮ ᱚᱱᱟ ᱠᱚᱦᱚᱸ ᱞᱟᱡᱟᱣ ᱯᱟᱲᱟ ᱜᱮ ᱵᱩᱡᱷᱟᱹᱜ ᱠᱟᱱᱟ᱾ ᱟᱫᱚ ᱡᱩᱣᱟᱹᱱ ᱠᱚᱣᱟᱜ ᱢᱚᱱᱮᱨᱮ, ᱡᱤᱣᱤ ᱨᱮ ᱚᱱᱟ ᱥᱟᱞᱜᱟᱣ ᱫᱚᱨᱠᱟᱨ ᱠᱟᱱᱟ, ᱥᱟᱶᱦᱮᱫ ᱥᱮᱸᱜᱮᱞ ᱥᱟᱞᱜᱟᱣ ᱫᱚᱨᱠᱟᱨ ᱠᱟᱱᱟ, ᱛᱚᱵᱮ ᱮᱱᱟᱝ ᱟᱵᱚ ᱫᱚᱵᱚᱱ ᱞᱟᱦᱟ ᱫᱟᱲᱮᱭᱟᱜᱼᱟ᱾ ᱟᱨ ᱚᱱᱟ ᱥᱟᱞᱟᱜ ᱛᱮ ᱥᱟᱱᱟᱢ ᱠᱚᱜᱮ ᱟᱵᱚᱣᱟᱜ ᱦᱚᱸ ᱜᱚᱲᱚ ᱥᱚᱦᱚᱫ ᱛᱟᱦᱮᱱ ᱮᱠᱟᱞ ᱜᱮ ᱡᱟᱹᱨᱩᱲᱟ᱾ ᱛᱚᱵᱮ ᱢᱟ, ᱱᱤᱛᱚᱜ ᱯᱟᱨᱥᱮᱛ ᱜᱚᱢᱠᱮ ᱛᱤᱠᱤᱱ ᱱᱚᱣᱟ ᱫᱚ ᱦᱟᱸᱜ ᱞᱤᱧ ᱩᱰᱷᱟᱹᱣ ᱥᱟᱹᱜᱩᱱ ᱠᱮᱜᱼᱟ᱾ ᱟᱨ ᱱᱤᱛᱚᱜ ᱫᱚ ᱢᱟ ᱟᱹᱵᱤᱱᱟᱜ ᱟᱠᱷᱲᱟ, ᱱᱤᱛᱚᱜ ᱫᱚ ᱩᱰᱷᱟᱹᱣ ᱵᱤᱱ᱾ ᱟᱹᱰᱤ ᱟᱹᱰᱤ ᱥᱟᱨᱦᱟᱣ ᱠᱟᱞᱤᱪᱚᱨᱚᱱ ᱵᱟᱹᱵᱩ, ᱟᱹᱵᱤᱱ ᱫᱚ ᱵᱟᱹᱵᱤᱱ ᱵᱤᱞᱚᱢ ᱟᱠᱟᱱᱟ, ᱴᱷᱤᱠ ᱚᱠᱛᱚ ᱜᱮᱵᱤᱱ ᱥᱮᱴᱮᱨ ᱟᱠᱟᱱᱟ᱾ ᱟᱫᱚ ᱟᱹᱵᱤᱱᱟᱜ ᱞᱟᱥᱟᱲᱦᱮᱫ ᱨᱚᱲ ᱟᱲᱟᱝ ᱛᱮ ᱱᱚᱣᱟ ᱟᱠᱷᱲᱟ ᱩᱰᱷᱟᱹᱣ ᱮᱱᱟ, ᱥᱟᱨ ᱮᱱᱟ, ᱥᱟᱹᱜᱩᱱ ᱮᱱᱟ᱾ ᱯᱟᱞᱮᱱ ᱤᱧ ᱟᱥᱚᱜ ᱠᱟᱱᱟ ᱟᱜᱟᱢ ᱛᱮ ᱱᱚᱣᱟ ᱟᱠᱷᱲᱟ ᱦᱚᱸ ᱱᱚᱝᱠᱟ ᱜᱮ ᱨᱟᱹᱥᱠᱟᱹ ᱜᱮ, ᱨᱚᱢᱚᱡᱽ ᱜᱮ, ᱥᱟᱹᱜᱩᱱ ᱜᱮ ᱛᱟᱦᱮᱱᱟ᱾ ᱱᱤᱛᱚᱜ ᱫᱚ ᱛᱮᱦᱮᱧ ᱟᱵᱚᱭᱤᱡ ᱯᱮᱲᱟ ᱞᱮᱠᱟ ᱛᱮᱜᱮᱧ ᱥᱮᱴᱮᱨ ᱟᱠᱟᱱᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱢᱩᱬᱩᱫ ᱥᱮᱢᱞᱮᱫ ᱨᱤᱱ ᱡᱚᱜᱚ ᱯᱟᱨᱥᱮᱛ ᱢᱟᱱ ᱯᱤᱛᱟᱢᱵᱚᱨ ᱦᱟᱸᱥᱫᱟ ᱜᱚᱢᱠᱮ, ᱩᱱᱠᱤᱱ ᱱᱮᱦᱚᱨ ᱠᱤᱱᱟ ᱟᱹᱠᱤᱱᱟᱜ ᱨᱚᱲ ᱠᱤᱱ ᱫᱚᱦᱚᱭᱟ ᱛᱮᱦᱮᱧᱟᱜ ᱠᱟᱹᱢᱤ ᱦᱚᱨᱟ ᱤᱫᱤ ᱠᱟᱛᱮ᱾ ᱢᱟᱱ ᱯᱤᱛᱟᱢᱵᱚᱨ ᱦᱟᱸᱥᱫᱟ᱾ ᱥᱟᱱᱟᱢ ᱠᱚ ᱡᱚᱦᱟᱨ᱾ ᱤᱧ ᱯᱟᱦᱴᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱩᱲᱤᱥᱥᱟ ᱵᱨᱟᱧᱪ ᱛᱮᱦᱮᱧ ᱱᱚᱣᱟ ᱡᱟᱦᱟᱸ ᱥᱟᱶᱦᱮᱫ ᱟᱠᱷᱲᱟ ᱡᱩᱣᱟᱹᱱ ᱠᱚᱣᱟᱜ ᱮ ᱥᱟᱯᱲᱟᱣ ᱠᱮᱜᱼᱟ, ᱚᱱᱟ ᱟᱠᱷᱲᱟ ᱚᱱᱛᱚᱨ ᱢᱚᱱᱮ ᱛᱤᱧ ᱜᱚᱰᱟᱜ ᱠᱟᱱᱟ ᱡᱮ ᱱᱚᱣᱟ ᱥᱟᱨ ᱠᱚᱜ ᱥᱟᱹᱜᱩᱱ ᱠᱚᱜ ᱢᱟ᱾ ᱟᱹᱰᱤ ᱨᱟᱹᱥᱠᱟᱹ ᱨᱮᱭᱟᱜ ᱠᱟᱛᱷᱟ ᱡᱮ ᱛᱮᱦᱮᱧ ᱡᱩᱣᱟᱹᱱ ᱠᱚ ᱤᱫᱤ ᱠᱟᱛᱮ, ᱡᱮ ᱡᱩᱣᱟᱹᱱ ᱚᱱᱚᱞᱤᱭᱟᱹ ᱠᱚ ᱛᱮᱦᱮᱧ ᱟᱵᱚ ᱠᱚ ᱚᱱᱚᱬᱦᱮ ᱠᱚ ᱯᱟᱲᱦᱟᱣ ᱟᱵᱚᱱᱟ ᱪᱮ ᱠᱟᱹᱦᱱᱤ ᱠᱚ ᱯᱟᱲᱦᱟᱣ ᱟᱵᱚᱱᱟ, ᱱᱚᱣᱟ ᱵᱚᱱ ᱟᱸᱡᱚᱢᱟ, ᱱᱚᱣᱟ ᱪᱮᱛᱟᱱ ᱨᱮᱵᱚᱱ ᱪᱟᱨᱪᱟᱭᱟ᱾ ᱛᱚᱵᱮ ᱡᱩᱣᱟᱹᱱ ᱠᱚ ᱱᱤᱛᱟᱜ ᱚᱠᱛᱚ ᱨᱮᱫᱚ ᱟᱵᱚᱣᱟᱜ ᱥᱟᱶᱛᱟ ᱨᱮᱱ ᱫᱚ ᱵᱮᱥᱤ ᱡᱟᱝ ᱠᱟᱱᱟ ᱠᱚ᱾ ᱩᱱᱠᱩ ᱚᱠᱟ ᱥᱮᱫ ᱠᱚ ᱞᱮᱣᱮᱜᱼᱟ, ᱥᱟᱶᱛᱟ ᱦᱚᱸ ᱚᱱᱛᱮ ᱜᱮ ᱪᱟᱞᱟᱜᱼᱟ᱾ ᱛᱚᱵᱮ ᱩᱱᱠᱩ ᱪᱮᱛᱟᱱ ᱨᱮ ᱦᱤᱡᱩᱜ ᱠᱟᱱ ᱫᱤᱱ ᱨᱮᱭᱟᱜ ᱟᱸᱜᱤᱵᱷᱟᱨ ᱫᱚ ᱟᱠᱚ ᱪᱮᱛᱟᱱ ᱨᱮ ᱛᱟᱦᱮᱱᱟ᱾ ᱡᱟᱦᱟᱸ ᱥᱮᱫ ᱠᱚ ᱜᱚᱭᱚᱱ ᱵᱚᱱᱟ, ᱚᱱᱛᱮ ᱵᱚᱱ ᱪᱟᱞᱟᱜᱼᱟ᱾ ᱢᱤᱫᱴᱤᱡ ᱠᱟᱛᱷᱟ, ᱤᱧ ᱡᱚᱠᱷᱚᱱ ᱡᱩᱣᱟᱹᱱᱤᱧ ᱛᱟᱦᱮᱸ ᱠᱟᱱᱟ, ᱢᱚᱴᱟᱢᱩᱴᱤ ᱱᱚᱣᱟ ᱚᱞ ᱤᱱᱰᱤᱭᱟ ᱪᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱫᱚ ᱢᱩᱬᱩᱫ ᱪᱮ ᱯᱷᱟᱣᱩᱱᱰᱟᱨ ᱢᱮᱢᱵᱟᱨ ᱞᱮᱠᱟᱛᱮ ᱤᱧ ᱦᱚᱧ ᱛᱟᱦᱮᱸᱭᱟ᱾ ᱩᱱ ᱫᱚ ᱡᱩᱣᱟᱹᱱ ᱜᱤᱧ ᱛᱟᱦᱮᱸ ᱠᱟᱱᱟ᱾ ᱯᱟᱞᱮᱱ ᱤᱱᱴᱟᱨ ᱜᱟᱱ ᱠᱚᱨᱮᱧ ᱯᱟᱲᱦᱟᱜ ᱠᱟᱱ ᱛᱟᱦᱮᱸᱫ, ᱩᱱ ᱚᱠᱛᱚ ᱨᱮᱭᱟᱜ ᱠᱟᱛᱷᱟ᱾ ᱠᱷᱟᱱ ᱚᱱᱟ ᱢᱤᱫᱴᱤᱡ ᱫᱤᱥ ᱦᱩᱫᱤᱥ ᱛᱟᱦᱮᱸ ᱠᱟᱱᱟ, ᱡᱟᱦᱟᱸ ᱛᱤᱥ ᱟᱞᱮ ᱞᱮ ᱯᱟᱲᱦᱟᱜ ᱛᱟᱦᱮᱸᱫ, ᱩᱱᱫᱚ ᱡᱚᱛᱚ ᱠᱚᱞᱮᱡᱽ ᱠᱷᱚᱱ ᱢᱤᱢᱤᱫᱴᱟᱝ ᱢᱮᱜᱟᱡᱤᱱ ᱟᱵᱚᱣᱟᱜ ᱚᱞᱪᱤᱠᱤ ᱛᱮ ᱪᱷᱟᱯᱟ ᱥᱚᱫᱚᱨᱚᱜ ᱠᱟᱱ ᱛᱟᱦᱮᱸᱫ᱾ ᱮᱱᱠᱷᱟᱱ ᱚᱱᱟ ᱢᱤᱫᱴᱤᱡ ᱢᱮᱴᱨᱤᱠ ᱯᱟᱥ ᱛᱟᱭᱚᱢ ᱢᱤᱫᱴᱤᱡ ᱢᱚᱱᱮᱨᱮ ᱦᱩᱫᱤᱥ ᱦᱮᱡ ᱮᱱᱟ᱾ ᱦᱩᱫᱤᱥ ᱦᱮᱡ ᱮᱱᱟ ᱡᱮ ᱵᱟᱝᱢᱟ ᱤᱧ ᱦᱚᱸ ᱥᱟᱱᱛᱟᱲᱤ ᱛᱤᱧ ᱯᱟᱲᱦᱟᱜᱼᱟ᱾ ᱚᱠᱟ ᱨᱮᱠᱚ ᱯᱟᱲᱦᱟᱜᱼᱟ? ᱠᱷᱚᱵᱚᱨ ᱧᱟᱢ ᱧᱟᱢ ᱛᱮ ᱵᱟᱲᱟᱭᱮᱱᱟ ᱡᱮ ᱵᱟᱝ ᱨᱟᱸᱪᱤ ᱤᱭᱩᱱᱤᱵᱷᱟᱨᱥᱤᱴᱤ ᱨᱮᱭᱟᱜ ᱞᱟᱞ ᱵᱟᱦᱟᱫᱩᱨ ᱥᱟᱥᱛᱨᱤ ᱢᱮᱢᱳᱨᱤᱭᱟᱞ ᱠᱚᱞᱮᱡᱽ ᱨᱮ ᱥᱟᱱᱛᱟᱲᱤ ᱛᱮ ᱯᱟᱲᱦᱟᱣ ᱦᱩᱭᱩᱜᱼᱟ᱾ ᱩᱱᱫᱚ ᱢᱟᱱᱚᱛᱟᱱ ᱵᱚᱸᱜᱟ ᱛᱟᱞᱟᱭᱮᱱ ᱯᱚᱫᱽᱢᱚᱥᱨᱤ ᱯᱨᱚᱯᱷᱮᱥᱚᱨ ᱫᱤᱜᱚᱢᱵᱚᱨ ᱦᱟᱸᱥᱫᱟ ᱚᱱᱟ ᱠᱚᱞᱮᱡᱽ ᱨᱮᱱ ᱯᱨᱤᱱᱥᱤᱯᱟᱞ ᱞᱮᱠᱟᱛᱮ ᱛᱟᱦᱮᱸᱭᱟᱭ᱾ ᱟᱞᱮ ᱡᱚᱦᱚᱜ ᱫᱚ ᱵᱟᱝᱟ, ᱚᱱᱟ ᱛᱟᱭᱚᱢᱮ ᱯᱨᱤᱱᱥᱤᱯᱟᱞ ᱮᱱᱟ, ᱚᱱᱟ ᱫᱚ ᱯᱨᱚᱯᱷᱮᱥᱚᱨ ᱜᱮ ᱛᱟᱦᱮᱸ᱾ ᱩᱱᱤ ᱥᱟᱞᱟᱜ ᱡᱳᱜᱟᱡᱳᱜᱽ ᱠᱟᱛᱮ ᱩᱱ ᱫᱚᱧ ᱥᱮᱴᱮᱨ ᱮᱱᱟ ᱨᱟᱭᱨᱚᱝᱯᱩᱨ ᱠᱷᱚᱱ ᱴᱟᱴᱟ ᱛᱮ᱾ ᱩᱱ ᱫᱚ ᱡᱩᱣᱟᱹᱱ, ᱢᱤᱫᱴᱤᱡ ᱢᱚᱱᱮ ᱨᱮᱭᱟᱜ ᱢᱤᱫᱴᱤᱡ ᱡᱚᱥ ᱛᱟᱦᱮᱸ ᱠᱟᱱᱟ ᱡᱮ ᱟᱞᱮᱭᱟᱜ ᱡᱟᱹᱛᱤ, ᱟᱞᱮᱭᱟᱜ ᱥᱟᱶᱛᱟ, ᱟᱞᱮᱭᱟᱜ ᱫᱷᱚᱨᱚᱢ, ᱱᱚᱣᱟ ᱠᱚ ᱞᱟᱦᱟ ᱨᱮᱭᱟᱜ᱾ ᱱᱤᱛ ᱨᱮᱱ ᱡᱩᱣᱟᱹᱱ ᱡᱟᱦᱟᱸ ᱠᱚ ᱩᱭᱦᱟᱹᱨᱮᱜᱼᱟ, ᱱᱤᱛᱚᱜᱟᱜ ᱡᱟᱦᱟᱸ ᱤᱞᱮᱠᱴᱨᱚᱱᱤᱠ ᱥᱮ ᱱᱚᱣᱟ ᱥᱚᱥᱱᱚᱜ ᱡᱩᱜᱽ ᱨᱮ ᱚᱠᱟ ᱥᱮᱫ ᱵᱚᱱ ᱞᱟᱦᱟᱜ ᱠᱟᱱᱟ ᱟᱵᱚ, ᱚᱱᱟ ᱪᱮᱛᱟᱱ ᱨᱮ ᱴᱷᱤᱠ ᱜᱮᱭᱟ, ᱞᱟᱦᱟᱜ ᱫᱚᱨᱠᱟᱨ ᱦᱚᱸ ᱠᱟᱱᱟ᱾ ᱴᱤᱵᱷᱤ ᱠᱚᱨᱮ ᱪᱮ ᱱᱚᱣᱟ ᱢᱳᱵᱟᱭᱤᱞ ᱠᱚᱨᱮ ᱟᱹᱰᱤᱜᱟᱱ ᱢᱮᱥᱮᱡᱽ ᱪᱮ ᱟᱹᱰᱤᱜᱟᱱ ᱮᱰ ᱚᱱᱠᱟᱱᱟᱜ ᱦᱚᱸ ᱦᱤᱡᱩᱜ ᱠᱟᱱᱟ᱾ ᱵᱟᱝ ᱠᱩᱥᱤᱭᱟᱜ ᱨᱮᱦᱚᱸ ᱢᱟᱱᱮ ᱧᱮᱞ ᱦᱩᱭᱩᱜ ᱠᱟᱱᱟ᱾ ᱚᱱᱟ ᱠᱚᱦᱚᱸ ᱠᱷᱚᱱ ᱦᱚᱸ ᱟᱵᱚᱨᱮᱱ ᱡᱩᱣᱟᱹᱱ ᱠᱚ ᱛᱮᱦᱮᱧ ᱫᱚ ᱵᱟᱠᱚ ᱵᱟᱫ ᱟᱠᱟᱱᱟ᱾ ᱟᱠᱚᱣᱟᱜ ᱦᱚᱨᱚᱜ ᱵᱟᱸᱫᱮ ᱠᱷᱚᱱ ᱮᱦᱚᱵ ᱠᱟᱛᱮ ᱟᱠᱚᱣᱟᱜ ᱞᱟᱭᱼᱞᱟᱠᱪᱟᱨ ᱪᱮ ᱟᱹᱨᱤᱪᱟᱹᱞᱤ, ᱥᱚᱢᱟᱡᱽ ᱨᱮᱭᱟᱜ ᱩᱭᱦᱟᱹᱨ, ᱪᱤᱱᱛᱟᱹ ᱵᱷᱟᱵᱽᱱᱟ ᱟᱹᱰᱤ ᱰᱷᱮᱨ ᱵᱚᱫᱚᱞ ᱟᱠᱟᱱᱟ᱾ ᱟᱫᱚ ᱩᱱᱠᱩ ᱛᱮᱦᱮᱧ ᱚᱠᱟ ᱞᱮᱠᱟᱛᱮ ᱟᱨᱦᱚᱸ ᱫᱚᱲᱦᱟ ᱟᱠᱚ ᱪᱮᱫ ᱠᱚ ᱦᱩᱫᱤᱥᱮᱜᱼᱟ, ᱟᱵᱚ ᱪᱮᱫ ᱵᱚᱱ ᱧᱟᱢ ᱠᱟᱱᱟ? ᱟᱵᱚ ᱵᱚᱱ ᱞᱟᱹᱭᱟ ᱡᱮ ᱱᱩᱠᱩ ᱫᱚ ᱟᱵᱚᱨᱮᱱ ᱦᱤᱡᱩᱜ ᱠᱟᱱ ᱫᱤᱱ ᱨᱮᱱ ᱵᱤᱥᱤ ᱡᱟᱝ ᱠᱟᱱᱟ ᱠᱚ, ᱩᱱᱠᱩ ᱟᱵᱚᱣᱟᱜ ᱥᱟᱶᱛᱟ ᱪᱮ ᱟᱵᱚᱣᱟᱜ ᱞᱟᱠᱪᱟᱨ ᱥᱟᱶᱦᱮᱫ ᱚᱠᱟ ᱞᱮᱠᱟ ᱠᱚ ᱞᱟᱲᱟᱣ ᱤᱫᱤᱭᱟ, ᱱᱚᱣᱟ ᱟᱹᱰᱤ ᱰᱷᱮᱨ ᱩᱱᱠᱩ ᱪᱮᱛᱟᱱ ᱨᱮ ᱟᱺᱜᱤᱵᱷᱟᱨ ᱢᱮᱱᱟᱜᱼᱟ᱾ ᱛᱚᱵᱮ ᱛᱮᱦᱮᱧ ᱟᱠᱚᱣᱟᱜ ᱫᱤᱥ ᱦᱩᱫᱤᱥ ᱦᱚᱸ ᱠᱟᱹᱴᱤᱡ ᱫᱚ ᱩᱭᱦᱟᱹᱨ ᱞᱮᱠ ᱠᱟᱱᱟ᱾ ᱩᱱᱠᱩ ᱪᱮᱫ ᱞᱮᱠᱟ ᱠᱚ ᱵᱷᱟᱹᱵᱤᱭᱮᱜᱼᱟ, ᱪᱮᱫ ᱞᱮᱠᱟ ᱠᱚ ᱩᱭᱦᱟᱹᱨᱮᱜᱼᱟ, ᱟᱠᱚᱣᱟᱜ ᱡᱮ ᱚᱱᱮ ᱡᱟᱦᱟᱸ ᱢᱤᱫᱴᱤᱡ ᱜᱟᱶᱛᱟ ᱵᱤᱱ ᱢᱮᱱ ᱠᱮᱫ ᱫᱚ, ᱪᱮᱫ ᱜᱟᱶᱛᱟ ᱛᱟᱠᱚ, ᱯᱟᱹᱴᱷᱩᱣᱟᱹ ᱜᱟᱶᱛᱟ ᱛᱟᱠᱚ ᱡᱟᱦᱟᱸ, ᱚᱱᱟ ᱩᱱᱠᱩ ᱚᱱᱟ ᱪᱮᱛᱟᱱ ᱨᱮ ᱪᱮᱫ ᱞᱮᱠᱟ ᱠᱚ ᱩᱭᱦᱟᱹᱨᱮᱜᱼᱟ ᱪᱮ ᱪᱮᱫ ᱞᱮᱠᱟ ᱠᱚ ᱪᱤᱠᱟᱹᱭᱮᱜᱼᱟ, ᱱᱚᱣᱟ ᱟᱹᱰᱤ ᱩᱭᱦᱟᱹᱨ ᱞᱮᱠ ᱠᱟᱱᱟ, ᱟᱵᱚ ᱦᱚᱸ ᱵᱟᱲᱟᱭ ᱫᱚᱨᱠᱟᱨ ᱠᱟᱱᱟ᱾ ᱛᱮᱦᱮᱧ ᱟᱵᱚᱨᱮᱱ ᱜᱤᱫᱽᱨᱟᱹ ᱢᱟᱨᱟᱝ ᱢᱟᱨᱟᱝ ᱤᱱᱥᱴᱤᱴᱤᱭᱩᱴ ᱪᱮ ᱢᱟᱨᱟᱝ ᱢᱟᱨᱟᱝ ᱠᱚᱞᱮᱡᱽ ᱠᱚᱨᱮ ᱦᱚᱸᱵᱚᱱ ᱯᱟᱲᱦᱟᱣᱮᱫ ᱠᱚᱣᱟ, ᱟᱨ ᱞᱟᱹᱠᱛᱤ ᱦᱚᱸ ᱠᱟᱱᱟ᱾ ᱢᱮᱱᱠᱷᱟᱱ ᱟᱵᱚᱣᱟᱜ ᱛᱮ ᱯᱟᱲᱦᱟᱜ ᱪᱮ ᱟᱵᱚᱣᱟᱜ ᱨᱚᱲ ᱛᱮ ᱵᱟᱝ ᱨᱚᱲ, ᱱᱚᱣᱟ ᱫᱚ ᱟᱹᱰᱤ ᱢᱟᱨᱟᱝ ᱜᱟᱹᱞᱛᱤ ᱠᱟᱱᱟ᱾ ᱟᱵᱚ ᱨᱚᱲ ᱜᱮ ᱦᱩᱭᱩᱜᱼᱟ᱾ ᱵᱷᱟᱥᱟ ᱫᱚ ᱱᱚᱝᱠᱟᱱᱟᱜ ᱡᱤᱱᱤᱥ ᱠᱟᱱᱟ, ᱞᱤᱸᱡᱤᱱ ᱫᱟᱜ ᱞᱮᱠᱟ ᱠᱟᱱᱟ᱾ ᱟᱢ ᱡᱟᱦᱟᱸ ᱛᱤᱱᱟᱹᱜ ᱮᱢ ᱪᱮᱫᱟ, ᱩᱱᱟᱹᱜ ᱜᱮ ᱵᱷᱟᱥᱟ ᱫᱚᱢ ᱧᱟᱢ ᱫᱟᱲᱮᱭᱟᱜᱼᱟ, ᱪᱮᱫ ᱫᱟᱲᱮᱭᱟᱜᱼᱟ, ᱩᱱᱟᱹᱜ ᱜᱮ ᱱᱟᱯᱟᱭᱟ᱾ ᱛᱮᱦᱮᱧ ᱤᱧ ᱡᱩᱫᱤ ᱩᱲᱤᱭᱟᱹᱧ ᱵᱟᱲᱟᱭᱟ, ᱵᱟᱝᱞᱟᱧ ᱵᱟᱲᱟᱭᱟ, ᱟᱥᱟᱢᱤᱭᱟᱹᱧ ᱵᱟᱲᱟᱭᱟ, ᱪᱮ ᱵᱟᱠᱷᱟᱱ ᱦᱤᱱᱫᱤᱧ ᱵᱟᱲᱟᱭᱟ, ᱤᱝᱞᱤᱥᱤᱧ ᱵᱟᱲᱟᱭᱟ, ᱩᱱᱠᱩ ᱦᱚᱲ ᱥᱟᱞᱟᱜ ᱟᱹᱰᱤ ᱱᱟᱯᱟᱭ ᱛᱮ, ᱟᱹᱰᱤ ᱥᱩᱡᱩᱛ ᱥᱟᱺᱦᱤᱡ ᱛᱤᱧ ᱜᱟᱞᱢᱟᱨᱟᱣ ᱫᱟᱲᱮᱭᱟᱜᱼᱟ᱾ ᱟᱠᱚ ᱦᱚᱸ ᱟᱠᱚᱣᱟᱜ ᱞᱮᱠᱟ ᱠᱚ ᱢᱚᱱᱮᱭᱤᱧᱟ ᱡᱮ ᱵᱟᱝ, ᱱᱩᱭ ᱦᱚᱸ ᱟᱞᱮᱭᱤᱡ ᱠᱟᱱ ᱜᱮᱭᱟ᱾ ᱵᱟᱝ ᱠᱟᱱ ᱨᱮᱦᱚᱸ, ᱤᱧ ᱦᱚᱸ ᱡᱩᱫᱤ ᱢᱤᱫᱴᱤᱡ ᱫᱤᱠᱩ ᱦᱚᱲ ᱥᱟᱱᱛᱟᱲ ᱛᱮ ᱨᱚᱲ ᱠᱟᱱ ᱠᱷᱟᱱᱮ, ᱚᱱᱠᱟ ᱜᱤᱧ ᱢᱚᱱᱮᱭᱟ ᱡᱮᱢᱚᱱ ᱡᱟᱦᱟᱸ ᱟᱞᱮᱭᱤᱡ ᱠᱟᱱᱟᱭ, ᱪᱚᱞᱚ ᱯᱟᱲᱦᱟᱜ ᱠᱟᱱᱟᱭ᱾ ᱡᱮᱢᱚᱱ ᱵᱟᱝᱞᱟ, ᱵᱮᱝᱜᱚᱞ ᱠᱚᱨᱮ ᱟᱹᱰᱤ ᱜᱟᱱ ᱜᱤᱫᱽᱨᱟᱹ ᱠᱚ ᱛᱮᱦᱮᱧ ᱠᱚ ᱯᱟᱲᱦᱟᱜ ᱠᱟᱱᱟ, ᱫᱤᱠᱩ ᱜᱤᱫᱽᱨᱟᱹ ᱠᱚ, ᱚᱠᱚᱭ ᱫᱚ ᱨᱟᱱᱟ ᱠᱟᱱᱟᱭ, ᱚᱠᱚᱭ ᱫᱚ ᱠᱚᱨᱢᱚᱠᱟᱨ ᱠᱟᱱᱟᱭ, ᱚᱠᱚᱭ ᱫᱚ ᱱᱚᱝᱠᱟᱱᱟᱜ ᱟᱹᱰᱤ ᱜᱟᱱ ᱢᱟᱱᱮ ᱮᱴᱟᱜ ᱡᱟᱹᱛᱤ ᱠᱚ ᱜᱤᱫᱽᱨᱟᱹ ᱦᱚᱸ ᱛᱮᱦᱮᱧ ᱥᱟᱱᱛᱟᱲᱤ ᱠᱚ ᱯᱟᱲᱦᱟᱜ ᱠᱟᱱᱟ᱾ ᱢᱮᱱᱠᱷᱟᱱ ᱩᱱᱠᱩᱣᱟᱜ ᱯᱟᱲᱦᱟᱣ ᱥᱟᱶᱛᱮ ᱚᱱᱟ ᱡᱟᱦᱟᱸ ᱞᱟᱝᱛᱮᱭᱟᱜ ᱢᱟᱱᱮ ᱤᱭᱟᱹ ᱛᱟᱦᱮᱱ ᱠᱟᱱᱟ, ᱛᱟᱦᱮᱱ ᱠᱟᱱᱟ, ᱱᱚᱣᱟ ᱟᱹᱰᱤ ᱥᱩᱨ ᱥᱟᱹᱜᱟᱹᱭ ᱡᱚᱲᱟᱣ ᱥᱚᱢᱟᱡᱽ ᱞᱟᱹᱜᱤᱫ ᱪᱮ ᱥᱟᱶᱛᱟ ᱞᱟᱹᱜᱤᱫ᱾ ᱛᱚᱵᱮ ᱟᱵᱚᱨᱮᱱ ᱜᱤᱫᱽᱨᱟᱹ ᱠᱚ ᱚᱠᱟ ᱥᱮᱫ ᱠᱚ ᱪᱟᱞᱟᱜ ᱠᱟᱱᱟ? ᱛᱮᱦᱮᱧᱟᱜ ᱦᱚᱨᱚᱜ ᱵᱟᱸᱫᱮ, ᱛᱮᱦᱮᱧᱟᱜ ᱡᱩᱜᱽ ᱨᱮᱭᱟᱜ ᱞᱟᱭᱼᱞᱟᱠᱪᱟᱨ, ᱚᱱᱟ ᱠᱟᱹᱴᱤᱡ ᱠᱟᱹᱴᱤᱡ ᱛᱮ ᱚᱱᱟ ᱵᱟᱹᱲᱤᱡᱟᱜ ᱠᱚ ᱟᱵᱚ ᱴᱷᱮᱱ ᱥᱚᱲᱚ ᱵᱚᱞᱚᱱ ᱠᱟᱱᱟ᱾ ᱵᱟᱡᱟᱨ ᱥᱩᱢᱩᱝ ᱫᱚ ᱵᱟᱝᱟ, ᱚᱱᱟ ᱫᱚ ᱱᱤᱛ ᱫᱚ ᱟᱹᱛᱩ ᱫᱤᱥᱚᱢ ᱫᱷᱟᱹᱵᱤᱡ ᱦᱚᱸ ᱥᱚᱦᱚᱨ ᱥᱮᱴᱮᱨ ᱟᱠᱟᱱᱟ᱾ ᱛᱚᱵᱮ ᱢᱤᱫᱴᱤᱡ ᱢᱚᱱᱮᱨᱮ ᱩᱭᱦᱟᱹᱨ ᱞᱮᱠ ᱠᱟᱱᱟ, ᱡᱩᱣᱟᱹᱱ ᱠᱚ, ᱛᱮᱦᱮᱧ ᱟᱵᱚ ᱚᱠᱟ ᱛᱮᱵᱚᱱ ᱜᱚᱨᱚᱵᱟ? ᱪᱮᱫ ᱢᱮᱱᱟᱜᱼᱟ ᱟᱵᱚᱣᱟᱜ? ᱚᱠᱚᱭ ᱠᱚ ᱢᱮᱱᱟᱜ ᱠᱚᱣᱟ ᱟᱵᱚᱨᱮᱱ? ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱥᱩᱱᱟᱹᱨᱟᱢ ᱥᱚᱨᱮᱱ, ᱱᱩᱠᱩ ᱠᱚ ᱢᱤᱫᱴᱤᱡ ᱡᱟᱹᱛᱤ ᱥᱟᱶᱛᱟ ᱨᱮᱱ ᱟᱵᱚᱨᱮᱱ ᱢᱤᱫᱴᱤᱡ ᱜᱚᱨᱚᱵᱽ ᱨᱮᱱ ᱡᱤᱱᱤᱥ ᱠᱟᱱᱟ᱾ ᱛᱮᱦᱮᱧ ᱟᱜ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ ᱢᱤᱫᱴᱤᱡ ᱱᱟᱜᱟᱢ ᱦᱚᱸ ᱟᱵᱚ ᱚᱞ ᱞᱟᱹᱠᱛᱤ ᱠᱟᱱᱟ᱾ ᱦᱚᱞᱟ ᱢᱟᱱᱚᱛᱟᱱ ᱡᱚᱫᱩᱢᱚᱱᱤ ᱵᱮᱥᱨᱟᱭ ᱢᱮᱱ ᱠᱮᱜᱼᱟ ᱡᱮ ᱱᱟᱜᱟᱢ ᱨᱮᱜᱮ ᱜᱚᱨᱚᱵᱽ ᱫᱚ ᱢᱮᱱᱟᱜᱼᱟ᱾ ᱤᱧ ᱨᱤᱱ ᱯᱤᱲᱦᱤ ᱪᱮ ᱟᱢ ᱨᱤᱱ ᱯᱤᱲᱦᱤ ᱡᱟᱦᱟᱸᱭ ᱨᱤᱱ ᱜᱮ ᱱᱟᱦᱟᱜ, ᱡᱮ ᱱᱩᱭ ᱫᱚ ᱤᱧᱤᱡ ᱦᱚᱯᱚᱱ ᱠᱟᱱᱟᱭ, ᱡᱮ ᱱᱩᱭ ᱫᱚ IAS ᱮᱱᱟᱭ ᱪᱮ OAS ᱮᱱᱟᱭ, ᱚᱱᱟ ᱫᱚ ᱟᱯᱟᱛᱮ ᱜᱚᱨᱚᱵᱽ ᱠᱟᱱᱟ᱾ ᱚᱱᱠᱟᱜᱮ ᱡᱩᱣᱟᱹᱱ ᱠᱚᱦᱚᱸ ᱟᱠᱚᱣᱟᱜ ᱡᱟᱹᱛᱤ, ᱟᱠᱚᱣᱟᱜ ᱥᱟᱶᱛᱟ ᱞᱟᱹᱜᱤᱫ ᱠᱚ ᱜᱚᱨᱚᱵᱽ ᱢᱟ, ᱚᱱᱠᱟᱱᱟᱜ ᱡᱤᱱᱤᱥ ᱟᱠᱚ ᱛᱟᱞᱟᱨᱮ ᱛᱮᱦᱮᱧ ᱥᱟᱞᱜᱟᱣ ᱟᱠᱚ ᱦᱩᱭᱩᱜᱼᱟ, ᱡᱟᱦᱟᱸᱛᱮ ᱟᱠᱚ ᱠᱚ ᱜᱚᱨᱚᱵᱽ ᱛᱮ ᱟᱵᱚᱣᱟᱜ ᱡᱟᱹᱛᱤ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱞᱟᱦᱟ ᱥᱮᱫ ᱠᱚ ᱵᱟᱲᱦᱟᱣ ᱤᱫᱤᱭᱟ᱾ ᱟᱞᱮ ᱢᱟ ᱱᱤᱛ ᱢᱟ ᱦᱟᱹᱥᱩᱲᱚᱜ ᱪᱮ ᱢᱟᱱᱮ ᱛᱟᱨᱟᱥᱤᱧ ᱚᱠᱛᱚ ᱨᱮᱞᱮ ᱥᱮᱴᱮᱨ ᱟᱠᱟᱱᱟ ᱵᱟᱹᱵᱩ ᱠᱚ᱾ ᱟᱯᱮ ᱴᱷᱮᱱ ᱜᱮ ᱛᱮᱦᱮᱧᱟᱜ ᱦᱤᱡᱩᱜ ᱠᱟᱱ ᱫᱤᱱ ᱨᱮᱭᱟᱜ ᱥᱟᱶᱦᱮᱫ, ᱞᱟᱠᱪᱟᱨ, ᱫᱷᱚᱨᱚᱢ ᱫᱚ ᱟᱯᱮ ᱴᱷᱮᱱ ᱜᱮ ᱱᱟᱦᱟᱜ ᱛᱟᱦᱮᱱᱟ᱾ ᱟᱯᱮ ᱦᱤᱡᱩᱜ ᱠᱟᱱ ᱯᱤᱲᱦᱤ ᱨᱤᱱ ᱜᱤᱫᱟᱹᱨ ᱯᱤᱫᱟᱹᱨ ᱠᱚ ᱚᱠᱟ ᱞᱮᱠᱟ ᱛᱮᱵᱚᱱ ᱱᱚᱣᱟ ᱦᱚᱨ ᱛᱮᱵᱚᱱ ᱟᱹᱜᱩ ᱠᱚᱣᱟ, ᱱᱚᱣᱟ ᱟᱯᱮ ᱜᱮ ᱩᱭᱦᱟᱹᱨ ᱵᱷᱟᱵᱽᱱᱟ ᱠᱟᱛᱮ ᱱᱚᱣᱟ ᱠᱟᱹᱢᱤ ᱨᱮ ᱡᱚᱲᱟᱜ ᱦᱩᱭᱩᱜ ᱛᱟᱵᱚᱱᱟ᱾ ᱟᱨ ᱵᱟᱝᱠᱷᱟᱱ ᱢᱮᱱ ᱞᱮᱠᱷᱟᱱ ᱫᱚ ᱵᱟᱝ ᱦᱩᱭᱩᱜᱼᱟ, ᱠᱟᱹᱢᱤ ᱠᱟᱛᱮ ᱩᱫᱩᱜ ᱦᱩᱭᱩᱜᱼᱟ᱾ ᱡᱟᱦᱟᱸ ᱞᱮᱠᱟ ᱛᱮᱦᱮᱧ ᱢᱤᱫ ᱚᱱᱚᱞᱤᱭᱟᱹ ᱠᱟᱱᱟᱭ, ᱡᱩᱣᱟᱹᱱ ᱚᱱᱚᱞᱤᱭᱟᱹ ᱠᱟᱱᱟᱭ, ᱯᱩᱛᱷᱤ ᱪᱷᱟᱯᱟ ᱠᱮᱜᱼᱟᱭ, ᱛᱚ ᱢᱤᱫᱴᱤᱡ ᱥᱟᱶᱛᱟ ᱨᱮ ᱢᱤᱫᱴᱤᱡ ᱨᱮᱠᱚᱜᱱᱟᱭᱤᱡᱽ ᱦᱩᱭᱱᱟ ᱡᱮ ᱱᱩᱭ ᱫᱚ ᱚᱱᱚᱞᱤᱭᱟᱹ ᱠᱟᱱᱟᱭ᱾ ᱚᱱᱠᱟᱜᱮ ᱡᱚᱛᱚ ᱠᱟᱹᱢᱤ ᱨᱮ, ᱥᱚᱢᱟᱡᱽ ᱠᱟᱹᱢᱤ ᱨᱮ, ᱥᱟᱶᱛᱟ ᱠᱟᱹᱢᱤ ᱨᱮ, ᱫᱷᱚᱨᱚᱢ ᱠᱟᱹᱢᱤ ᱨᱮ ᱦᱚᱸ ᱟᱵᱚ ᱚᱱᱟ ᱞᱮᱠᱟᱜᱮ ᱞᱟᱲᱟᱣ ᱟᱠᱟ ᱛᱟᱦᱮᱱ ᱦᱩᱭᱩᱜ ᱛᱟᱵᱚᱱᱟ᱾ ᱟᱵᱚ ᱡᱟᱦᱟᱸ ᱛᱤᱱᱟᱹᱜ ᱵᱚᱱ ᱪᱷᱩᱴᱟᱹᱜᱼᱟ, ᱟᱨ ᱩᱱᱠᱩ ᱴᱷᱮᱱ ᱞᱟᱫᱮ ᱥᱩᱢᱩᱝ ᱦᱚᱸ ᱵᱟᱝᱟ, ᱟᱵᱚ ᱦᱚᱸ ᱠᱟᱹᱴᱤᱡ ᱫᱚ ᱫᱤᱥ ᱦᱩᱫᱤᱥ ᱟᱠᱚ ᱥᱟᱞᱟᱜ ᱮᱯᱮᱢ ᱪᱟᱯᱟᱞ ᱛᱟᱦᱮᱱ ᱞᱮᱠ ᱠᱟᱱᱟ᱾ ᱟᱫᱚ ᱚᱠᱛᱚ ᱠᱚ ᱟᱹᱰᱤ ᱵᱟᱹᱲᱛᱤ ᱵᱟᱝ ᱠᱟᱛᱮ ᱛᱮᱦᱮᱧᱟᱜ ᱱᱚᱣᱟ ᱡᱩᱣᱟᱹᱱ ᱠᱚᱣᱟᱜ ᱞᱟᱹᱜᱤᱫ ᱡᱟᱦᱟᱸ ᱪᱟᱨᱪ ᱟᱠᱷᱲᱟ ᱥᱟᱨ ᱠᱚᱜ ᱥᱟᱹᱜᱩᱱ ᱠᱚᱜ ᱢᱟ ᱢᱮᱱᱛᱮ ᱤᱧᱟᱹᱜ ᱚᱱᱛᱚᱨ ᱢᱚᱱᱮᱛᱮ ᱛᱷᱩᱢ ᱤᱧ ᱮᱢᱟ ᱠᱚᱣᱟ, ᱡᱮᱢᱚᱱ ᱦᱤᱡᱩᱜ ᱠᱟᱱ ᱫᱤᱱ ᱟᱠᱚ ᱦᱚᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱚᱱᱚᱞᱤᱭᱟᱹ ᱠᱚ ᱦᱩᱭᱩᱜ ᱢᱟ ᱟᱨ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱥᱚᱢᱟᱡᱽ ᱞᱟᱦᱟ ᱥᱮᱫ ᱠᱚ ᱦᱚᱨ ᱤᱫᱤ ᱢᱟ, ᱱᱚᱝᱠᱟᱱᱟᱜ ᱫᱤᱥ ᱦᱩᱫᱤᱥ ᱮᱢ ᱠᱟᱛᱮ ᱥᱟᱱᱟᱢ ᱱᱤᱛ ᱨᱤᱱ ᱡᱟᱦᱟᱸᱭ ᱠᱚ ᱱᱟᱦᱟᱜ ᱠᱚ ᱯᱟᱲᱦᱟᱣᱟ, ᱚᱱᱚᱬᱦᱤᱭᱟᱹ ᱠᱚ ᱪᱮ ᱚᱱᱚᱞᱤᱭᱟᱹ ᱠᱚ, ᱩᱱᱠᱩᱣᱟᱜ ᱠᱟᱛᱷᱟ ᱵᱚᱱ ᱟᱸᱡᱚᱢᱟ᱾ ᱟᱨ ᱱᱚᱜᱼᱚ ᱱᱚᱝᱠᱟᱱᱟᱜ ᱢᱟᱱᱮ ᱥᱟᱹᱜᱟᱹᱭ ᱡᱩᱫᱤ ᱟᱵᱚ ᱛᱟᱞᱟᱨᱮ ᱛᱟᱦᱮᱱᱟ, ᱮᱱᱠᱷᱟᱱ ᱩᱱᱠᱩ ᱜᱤᱫᱽᱨᱟᱹ ᱦᱚᱸ ᱟᱵᱚ ᱥᱟᱶ ᱟᱨ ᱦᱤᱡᱩᱜ ᱠᱟᱱ ᱜᱤᱫᱽᱨᱟᱹ ᱡᱟᱦᱟᱸᱭ ᱠᱚᱠᱚ ᱯᱟᱲᱦᱟᱜ ᱠᱟᱱ ᱱᱤᱛᱚᱜ, ᱡᱟᱦᱟᱸ ᱞᱮᱠᱟ ᱢᱤᱫᱴᱤᱡ ᱴᱟᱨᱜᱮᱴ ᱛᱟᱦᱮᱸ ᱛᱟᱵᱚᱱ ᱢᱤᱥᱚᱱ ᱚᱞᱪᱤᱠᱤ 2025 ᱛᱮ ᱪᱮᱫ ᱞᱮᱠᱟᱛᱮ ᱡᱚᱛᱚ ᱦᱚᱲ ᱵᱚᱱ ᱪᱮᱫᱟ, ᱪᱮᱫ ᱞᱮᱠᱟ ᱨᱮᱵᱚᱱ ᱤᱭᱟᱹ, ᱮᱱᱠᱷᱟᱱ ᱯᱩᱛᱷᱤ ᱯᱟᱛᱷᱟᱢ ᱦᱚᱸ ᱚᱱᱠᱟᱜᱮ ᱚᱞᱚᱜ ᱫᱚᱨᱠᱟᱨ, ᱯᱟᱲᱦᱟᱜ ᱫᱚᱨᱠᱟᱨ ᱠᱟᱱᱟ᱾ ᱯᱩᱛᱷᱤ ᱠᱚ ᱪᱷᱟᱯᱟᱜ ᱠᱟᱱᱟ, ᱢᱮᱱᱠᱷᱟᱱ ᱯᱩᱛᱷᱤ ᱚᱲᱟᱜ ᱨᱮᱜᱮ ᱱᱤᱫᱤᱨ ᱦᱤᱡᱩᱜ ᱯᱟᱲᱦᱟᱣ᱾ ᱱᱤᱫᱤᱨ ᱠᱚ, ᱪᱩᱴᱩ ᱠᱚ, ᱱᱩᱠᱩ ᱠᱚ ᱯᱟᱲᱦᱟᱣ ᱡᱚᱝ ᱠᱟᱱᱟ᱾ ᱩᱱᱠᱩᱣᱟᱜ ᱜᱮᱭᱟᱱ ᱫᱚ ᱵᱟᱹᱲᱛᱤ ᱤᱫᱤᱜ ᱠᱟᱱᱟ, ᱟᱵᱚᱣᱟᱜ ᱜᱮᱭᱟᱱ ᱛᱟᱵᱚᱱ ᱟᱴᱚᱜ ᱠᱟᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱡᱩᱣᱟᱹᱱ ᱚᱱᱚᱞᱤᱭᱟᱹ ᱠᱚ, ᱟᱯᱮ ᱴᱷᱮᱱ ᱢᱤᱫᱴᱤᱡ ᱟᱺᱜᱤᱵᱷᱟᱨᱤᱧ ᱪᱟᱞ ᱠᱟᱜ ᱠᱟᱱᱟ, ᱡᱮᱢᱚᱱ ᱟᱵᱚᱣᱟᱜ ᱱᱟᱜᱟᱢ, ᱡᱮ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱱᱟᱜᱟᱢ ᱟᱥᱚᱜ ᱟᱹᱧ ᱟᱯᱮ ᱯᱮ ᱚᱞᱟ ᱟᱨ ᱱᱟᱯᱟᱭ ᱠᱩᱨᱩᱢᱩᱴᱩ ᱯᱮ ᱪᱷᱩᱴᱟᱹᱣ ᱠᱚᱜ ᱛᱟᱵᱚᱱᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱤᱧ ᱯᱟᱥᱴᱟ ᱥᱮᱫ ᱠᱷᱚᱱ ᱟᱨᱦᱚᱸ ᱫᱚᱦᱲᱟ ᱛᱮ ᱩᱱᱠᱩ ᱡᱩᱣᱟᱹᱱ ᱚᱱᱚᱞᱤᱭᱟᱹ ᱠᱚ ᱥᱟᱭ ᱥᱟᱭ ᱥᱟᱨᱦᱟᱣ ᱤᱧ ᱪᱟᱞ ᱟᱠᱚ ᱠᱟᱱᱟ᱾ ᱡᱚᱦᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱯᱤᱛᱟᱢᱵᱚᱨ ᱜᱚᱢᱠᱮ, ᱟᱹᱰᱤ ᱫᱟᱢᱟᱱ ᱫᱟᱢᱟᱱ ᱠᱟᱛᱷᱟ ᱡᱩᱣᱟᱹᱱ ᱠᱚ ᱵᱟᱠᱷᱨᱟ ᱵᱤᱱ ᱞᱟᱹᱭ ᱦᱚᱴᱚ ᱠᱟᱫᱟ᱾ ᱯᱟᱞᱮᱱ ᱡᱩᱣᱟᱹᱱ ᱚᱱᱚᱞᱤᱭᱟᱹ ᱠᱚ ᱱᱚᱣᱟ ᱠᱚᱠᱚ ᱟᱸᱡᱚᱢᱮᱫ ᱜᱮᱭᱟ ᱟᱨ ᱚᱱᱛᱚᱨ ᱢᱚᱱᱮ ᱡᱤᱣᱤ ᱨᱮ ᱱᱚᱣᱟ ᱠᱚ ᱦᱟᱛᱟᱣ ᱟᱨ ᱵᱟᱛᱟᱣᱟ ᱠᱚ᱾ ᱟᱨ ᱥᱮᱢᱞᱮᱫ ᱯᱟᱥᱴᱟ ᱠᱷᱚᱱ, ᱜᱟᱶᱛᱟ ᱯᱟᱥᱴᱟ ᱠᱷᱚᱱ, ᱳᱰᱤᱥᱟ ᱪᱟᱸᱜᱟ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟᱱ ᱜᱩᱱᱢᱟᱱ ᱠᱟᱛᱷᱟ ᱟᱨ ᱦᱟᱢᱟᱞᱟᱱ ᱠᱟᱛᱷᱟ ᱟᱨ ᱫᱤᱥ ᱦᱩᱫᱤᱥ ᱵᱤᱱ ᱞᱟᱹᱭ ᱥᱚᱫᱚᱨ ᱠᱮᱫ ᱠᱚᱣᱟ ᱠᱷᱟᱹᱛᱤᱨ᱾ ᱱᱤᱛᱚᱜ ᱫᱚ ᱟᱠᱷᱲᱟ ᱥᱮᱱ ᱵᱚ ᱵᱚᱞᱚᱱᱟ᱾ ᱱᱤᱛᱚᱜ ᱫᱚ ᱚᱱᱚᱬᱦᱮ ᱯᱟᱲᱦᱟᱣ ᱵᱟᱠᱷᱨᱟ ᱢᱤᱢᱤᱫ ᱦᱚᱲ ᱛᱮᱧ ᱦᱚᱦᱚ ᱟᱵᱚᱱᱟ᱾ ᱱᱩᱠᱩ ᱵᱟᱰᱟᱭ ᱠᱚᱧ ᱱᱮᱦᱚᱨ ᱯᱮᱭᱟ ᱛᱟᱵᱚᱱᱟ, ᱟᱯᱮᱭᱟᱜ ᱚᱱᱚᱬᱦᱮ ᱢᱤᱫ ᱛᱮᱯᱮ ᱯᱟᱲᱦᱟᱣᱟ᱾ ᱯᱩᱭᱞᱩ ᱨᱤᱧ ᱦᱚᱦᱚᱣᱟᱠᱤᱱ ᱠᱟᱱᱟ ᱵᱤᱠᱨᱚᱢ ᱵᱮᱥᱨᱟ᱾ ᱵᱤᱠᱨᱚᱢ ᱵᱮᱥᱨᱟ ᱜᱚᱢᱠᱮ, ᱟᱹᱵᱤᱱᱟᱜ ᱚᱱᱚᱬᱦᱮ ᱵᱤᱱ ᱯᱟᱲᱦᱟᱣ ᱵᱚᱱᱟ᱾ ᱢᱟ, ᱦᱤᱡᱩᱜ ᱵᱤᱱ, ᱥᱮᱴᱮᱨᱚᱜ ᱵᱤᱱ᱾ ᱛᱮᱦᱮᱧᱟᱜ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱯᱲᱟᱣ ᱟᱠᱟᱱ ᱥᱟᱶᱦᱮᱫ ᱟᱠᱷᱲᱟ ᱨᱮ ᱥᱟᱱᱟᱢ ᱠᱚᱜᱮ ᱤᱧᱟᱹᱜ ᱜᱩᱱ ᱢᱟᱱᱟᱣ ᱡᱚᱦᱟᱨ᱾ ᱤᱧᱟᱹᱜ ᱯᱩᱭᱞᱩ ᱚᱱᱚᱬᱦᱮ ᱫᱚ ᱦᱩᱭᱩᱜ ᱠᱟᱱᱟ ᱯᱤᱞᱪᱩ ᱜᱟᱬᱟ᱾ ᱟᱹᱜᱤᱞ ᱦᱟᱯᱲᱟᱢ ᱯᱤᱞᱪᱩ ᱜᱟᱬᱟ, ᱫᱷᱟᱹᱨᱛᱤ ᱯᱩᱨᱤ ᱨᱮ ᱟᱵᱚ ᱵᱚ ᱥᱮᱬᱟ᱾ ᱟᱹᱜᱤᱞ ᱦᱟᱯᱲᱟᱢ ᱯᱤᱞᱪᱩ ᱜᱟᱬᱟ, ᱫᱷᱟᱹᱨᱛᱤ ᱯᱩᱨᱤ ᱨᱮ ᱟᱵᱚ ᱵᱚ ᱥᱮᱬᱟ᱾ ᱚᱞ ᱨᱚᱲ ᱛᱮ ᱡᱩᱢᱤᱫ ᱵᱟᱝᱛᱮ, ᱡᱤᱣᱤᱫ ᱠᱟᱛᱮ ᱦᱚᱸ ᱢᱟᱲᱟᱝ᱾ ᱫᱷᱟᱹᱨᱛᱤ ᱯᱩᱨᱤ ᱨᱮ ᱟᱢᱟᱜ ᱯᱟᱹᱨᱥᱤ, ᱡᱚᱛᱚ ᱠᱷᱚᱱ ᱢᱟᱲᱟᱝ ᱯᱟᱹᱨᱥᱤ᱾ ᱫᱷᱟᱹᱨᱛᱤ ᱯᱩᱨᱤ ᱨᱮ ᱟᱢᱟᱜ ᱯᱟᱹᱨᱥᱤ, ᱡᱚᱛᱚ ᱠᱷᱚᱱ ᱢᱟᱲᱟᱝ ᱯᱟᱹᱨᱥᱤ᱾ ᱮᱱᱦᱚᱸ ᱟᱢ ᱫᱚᱢ ᱛᱟᱭᱚᱢ ᱟᱠᱟᱱ, ᱮᱦᱳ ᱟᱹᱫᱤᱢ ᱠᱷᱮᱨᱣᱟᱲ ᱡᱟᱹᱛᱤ᱾ ᱦᱟᱺᱰᱤ ᱯᱟᱹᱨᱣᱟᱹ ᱨᱮᱢ ᱡᱚᱵᱮ ᱟᱠᱟᱱ, ᱵᱩᱫᱷᱤ ᱫᱤᱥᱟᱹ ᱛᱟᱢ ᱪᱷᱟᱱ ᱟᱠᱟᱱ᱾ ᱦᱟᱺᱰᱤ ᱯᱟᱹᱣᱨᱟᱹ ᱨᱮᱢ ᱡᱚᱵᱮ ᱟᱠᱟᱱ, ᱵᱩᱫᱷᱤ ᱫᱤᱥᱟᱹ ᱛᱟᱢ ᱪᱷᱟᱱ ᱟᱠᱟᱱ᱾ ᱡᱟᱹᱛᱤ ᱫᱷᱚᱨᱚᱢ ᱨᱮ ᱯᱟᱹᱛᱭᱟᱹᱣ ᱵᱟᱝᱛᱮ, ᱥᱤᱠᱤᱛ ᱠᱟᱛᱮ ᱦᱚᱸᱢ ᱢᱩᱨᱩᱠ ᱟᱠᱟᱱ᱾ ᱩᱭᱦᱟᱹᱨ ᱢᱮᱥᱮ ᱟᱢᱟᱜ ᱱᱟᱜᱟᱢ, ᱵᱮᱱᱟᱣ ᱢᱮᱥᱮ ᱟᱢᱟᱜ ᱟᱜᱟᱢ᱾ ᱩᱭᱦᱟᱹᱨ ᱢᱮᱥᱮ ᱟᱢᱟᱜ ᱱᱟᱜᱟᱢ, ᱵᱮᱱᱟᱣ ᱢᱮᱥᱮ ᱟᱢᱟᱜ ᱟᱜᱟᱢ᱾ ᱡᱮᱨᱮᱫ ᱢᱮᱥᱮ ᱟᱹᱠᱤᱞ ᱵᱟᱹᱛᱤ, ᱞᱟᱦᱟᱭ ᱢᱮᱥᱮ ᱠᱷᱮᱨᱣᱟᱲ ᱡᱟᱹᱛᱤ᱾ ᱛᱟᱭᱚᱢ ᱦᱚᱲ ᱠᱚ ᱢᱟᱲᱟᱝᱚᱜ ᱠᱟᱱ, ᱢᱟᱲᱟᱝ ᱦᱚᱲ ᱫᱚᱢ ᱛᱟᱭᱚᱢ ᱟᱠᱟᱱ᱾ ᱛᱟᱭᱚᱢ ᱦᱚᱲ ᱠᱚ ᱢᱟᱲᱟᱝᱚᱜ ᱠᱟᱱ, ᱢᱟᱲᱟᱝ ᱦᱚᱲ ᱫᱚᱢ ᱛᱟᱭᱚᱢ ᱟᱠᱟᱱ᱾ ᱚᱞ ᱪᱤᱠᱤ ᱛᱮᱢ ᱡᱩᱢᱤᱫ ᱞᱮᱱᱠᱷᱟᱱ, ᱛᱮᱵᱟᱜ ᱜᱮᱭᱟᱢ ᱢᱤᱫ ᱫᱤᱱ ᱞᱟᱯᱷᱟᱝ᱾ ᱚᱞ ᱪᱤᱠᱤ ᱛᱮᱢ ᱡᱩᱢᱤᱫ ᱞᱮᱱᱠᱷᱟᱱ, ᱛᱮᱵᱟᱜ ᱜᱮᱭᱟᱢ ᱢᱤᱫ ᱫᱤᱱ ᱞᱟᱯᱷᱟᱝ᱾ ᱤᱧᱟᱹᱜ ᱫᱚᱥᱟᱨ ᱚᱱᱚᱬᱦᱮ ᱫᱚ ᱪᱤᱨᱜᱟᱹᱞ ᱟᱲᱟᱝ᱾ ᱮᱦᱳ ᱟᱹᱫᱤᱢ ᱢᱟᱱᱣᱟ, ᱪᱟ ᱟᱢ ᱫᱚ ᱱᱚᱝᱠᱟᱢ ᱦᱟᱹᱯᱤ ᱟᱠᱟᱱ? ᱮᱦᱳ ᱟᱹᱫᱤᱢ ᱢᱟᱱᱣᱟ, ᱪᱟ ᱟᱢ ᱫᱚ ᱱᱚᱝᱠᱟᱢ ᱦᱟᱹᱯᱤ ᱟᱠᱟᱱ? ᱥᱮᱨᱢᱟ ᱞᱟᱯᱷᱟᱝ ᱨᱮ ᱛᱟᱠᱮᱨᱚᱜ ᱠᱟᱱ, ᱟᱸᱡᱚᱢ ᱢᱮᱥᱮ ᱟᱹᱜᱤᱞ ᱵᱤᱨᱫᱟᱹᱨ ᱠᱚᱣᱟᱜ ᱪᱤᱨᱜᱟᱹᱞ ᱟᱲᱟᱝ᱾ ᱡᱟᱹᱛᱤ ᱥᱟᱶᱛᱟ ᱫᱤᱥᱚᱢ ᱫᱩᱜ ᱫᱚᱦᱚ ᱠᱷᱟᱹᱛᱤᱨ ᱛᱤᱱᱟᱹᱜ ᱡᱮ ᱢᱟᱭᱟᱝ ᱛᱮ ᱜᱟᱰᱟ ᱵᱟᱱ ᱞᱮᱱᱟ᱾ ᱡᱟᱹᱛᱤ ᱥᱟᱶᱛᱟ ᱫᱤᱥᱚᱢ ᱫᱩᱜ ᱫᱚᱦᱚ ᱠᱷᱟᱹᱛᱤᱨ ᱛᱤᱱᱟᱹᱜ ᱡᱮ ᱢᱟᱭᱟᱢ ᱛᱮ ᱜᱟᱰᱟ ᱵᱟᱱ ᱞᱮᱱᱟ᱾ ᱫᱩᱠ ᱦᱟᱨᱠᱮᱛ ᱢᱩᱦᱤᱢ ᱥᱟᱦᱟᱣ ᱠᱟᱛᱮ ᱨᱟᱠᱷᱟ ᱫᱚᱦᱚ ᱟᱠᱟᱫ ᱢᱮᱭᱟ ᱠᱚ ᱵᱟᱧᱪᱟᱣ ᱨᱮᱭᱟᱜ ᱰᱟᱦᱟᱨ᱾ ᱢᱮᱱᱠᱷᱟᱱ ᱱᱤᱛᱚᱜ ᱟᱢᱟᱜ ᱥᱟᱱᱟᱢ ᱞᱮᱠᱟᱱᱟᱜ ᱦᱚᱠ ᱟᱨ ᱟᱹᱭᱫᱟᱹᱨᱤ ᱛᱟᱦᱮᱱ ᱛᱩᱞᱩᱡ ᱨᱮᱦᱚᱸ, ᱢᱮᱱᱠᱷᱟᱱ ᱱᱤᱛᱚᱜ ᱟᱢᱟᱜ ᱥᱟᱱᱟᱢ ᱞᱮᱠᱟᱱᱟᱜ ᱦᱚᱠ ᱟᱨ ᱟᱹᱭᱫᱟᱹᱨᱤ ᱛᱟᱦᱮᱱ ᱛᱩᱞᱩᱡ ᱨᱮᱦᱚᱸ, ᱡᱩᱢᱤᱫ ᱵᱟᱝᱛᱮ ᱦᱤᱴᱟᱹᱝ ᱡᱟᱲᱟᱝ ᱠᱷᱟᱹᱛᱤᱨ ᱫᱤᱠᱩ ᱯᱩᱥᱤ ᱡᱚᱛᱚ ᱟᱢ ᱠᱷᱚᱱ ᱠᱚ ᱢᱟᱲᱟᱝ ᱮᱱ᱾ ᱱᱟᱦᱟᱜ ᱡᱩᱜᱽ ᱨᱤᱱ ᱥᱤᱠᱤᱛ ᱡᱩᱣᱟᱹᱱ ᱠᱚ ᱥᱟᱱᱟᱢᱟᱜ ᱞᱮᱵᱮᱫ ᱞᱚᱴᱚᱢ ᱠᱟᱛᱮ, ᱱᱟᱦᱟᱜ ᱡᱩᱜᱽ ᱨᱤᱱ ᱥᱤᱠᱤᱛ ᱡᱩᱣᱟᱹᱱ ᱠᱚ ᱥᱟᱱᱟᱢᱟᱜ ᱞᱮᱵᱮᱫ ᱞᱚᱴᱚᱢ ᱠᱟᱛᱮ ᱮᱴᱟᱜ ᱫᱷᱚᱨᱚᱢᱟᱜ ᱟᱹᱨᱤᱪᱟᱹᱞᱤ ᱠᱚ ᱟᱯᱱᱟᱨᱮᱫ ᱠᱷᱟᱹᱛᱤᱨ ᱡᱟᱹᱛᱤ ᱥᱟᱶᱛᱟ ᱫᱚ ᱵᱚᱠᱚᱞ ᱵᱚᱰᱮᱜ ᱠᱟᱱᱟ᱾ ᱫᱷᱚᱨᱚᱢ ᱡᱟᱦᱮᱨ ᱜᱟᱲ ᱨᱮ ᱢᱩᱴᱷᱟᱹᱱ ᱵᱚᱸᱜᱟ ᱵᱟᱹᱜᱤ ᱢᱮ, ᱥᱟᱨᱱᱟ ᱫᱷᱚᱨᱚᱢ ᱵᱚᱸᱜᱟ ᱵᱩᱨᱩ ᱨᱮ ᱢᱚᱱ ᱫᱚ ᱮᱢ ᱢᱮ᱾ ᱫᱷᱚᱨᱚᱢ ᱡᱟᱦᱮᱨ ᱜᱟᱲ ᱨᱮ ᱢᱩᱴᱷᱟᱹᱱ ᱵᱚᱸᱜᱟ ᱵᱟᱹᱜᱤ ᱢᱮ᱾ ᱥᱟᱨᱱᱟ ᱫᱷᱚᱨᱚᱢ ᱵᱚᱸᱜᱟ ᱵᱩᱨᱩ ᱨᱮ ᱢᱚᱱ ᱫᱚ ᱮᱢ ᱢᱮ᱾ ᱡᱟᱱᱟᱢ ᱯᱟᱹᱨᱥᱤ ᱛᱮ ᱥᱮᱪᱮᱫᱚᱜ ᱨᱤᱠᱟᱹᱭ ᱢᱮ᱾ ᱡᱮᱜᱮᱛ ᱡᱟᱠᱟᱛ ᱨᱮ ᱚᱞ ᱪᱤᱠᱤ ᱫᱮ ᱪᱷᱟᱨᱟᱣ ᱢᱮ᱾ ᱪᱤᱨᱜᱟᱹᱞ, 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 ᱵᱟᱧᱪᱟᱜ ᱡᱩᱫᱤᱢ ᱢᱮᱱᱮᱫ ᱠᱷᱟᱱ ᱱᱚᱣᱟ ᱢᱩᱞᱩᱠ ᱨᱮ, ᱵᱟᱧᱪᱟᱜ ᱡᱩᱫᱤᱢ ᱢᱮᱱᱮᱫ ᱠᱷᱟᱱ ᱱᱚᱣᱟ ᱢᱩᱞᱩᱠ ᱨᱮ, ᱨᱚᱯᱷᱟ ᱫᱚᱦᱚᱭ ᱛᱟᱢ ᱟᱢᱟᱜ ᱡᱟᱹᱛᱤ ᱥᱟᱶᱛᱟ, ᱡᱚᱜᱟᱣ ᱡᱚᱛᱚᱱ ᱛᱟᱢ ᱟᱹᱨᱤᱪᱟᱹᱞᱤ ᱞᱟᱠᱪᱟᱨ, ᱡᱚᱜᱟᱣ ᱡᱚᱛᱚᱱ ᱛᱟᱢ ᱟᱹᱨᱤᱪᱟᱹᱞᱤ ᱞᱟᱠᱪᱟᱨ᱾ ᱤᱧᱟᱹᱜ ᱛᱮᱥᱟᱨ ᱚᱱᱚᱬᱦᱮ ᱫᱚ ᱠᱩᱠᱞᱤ᱾ ᱠᱩᱠᱞᱤ, ᱠᱩᱠᱞᱤ, ᱠᱩᱠᱞᱤ᱾ ᱡᱟᱦᱟᱸᱭ ᱦᱚᱲᱮᱢ ᱞᱟᱹᱭᱟᱭ, ᱢᱮᱛᱟᱢᱟᱭ, "ᱵᱟᱝᱢᱟ, ᱚᱞᱪᱤᱠᱤ ᱛᱮᱫᱚ ᱪᱮᱫ ᱧᱟᱢᱚᱜᱼᱟ?" ᱠᱩᱠᱞᱤ ᱪᱮᱛᱟᱱ ᱠᱩᱠᱞᱤ, ᱟᱹᱰᱤ ᱟᱭᱢᱟ ᱠᱩᱠᱞᱤ, ᱢᱚᱱᱮ ᱵᱟᱜᱟᱱ ᱨᱮ ᱜᱩᱨᱞᱟᱹᱣ ᱵᱟᱲᱟᱭᱟ ᱦᱮᱸᱫᱮ ᱨᱤᱢᱤᱞ ᱞᱮᱠᱟ᱾ ᱚᱠᱚᱭ ᱢᱮᱱᱟ ᱱᱚᱣᱟᱛᱮ, ᱚᱠᱚᱭ ᱢᱮᱱᱟ ᱱᱚᱣᱟᱛᱮ ᱛᱤᱱᱟᱹᱜ ᱠᱚ ᱢᱟᱨᱟᱝ ᱦᱚᱲ ᱟᱠᱟᱱᱟ, ᱪᱮ ᱪᱟᱹᱠᱨᱤ ᱠᱚ ᱧᱟᱢ ᱟᱠᱟᱫᱼᱟ? ᱚᱞ ᱪᱤᱠᱤ ᱛᱮᱢᱟ ᱪᱤᱠᱤᱜᱼᱟ, ᱱᱚᱝᱠᱟ ᱜᱮ ᱟᱹᱰᱤ ᱠᱩᱠᱞᱤ᱾ ᱡᱟᱱᱟᱢ ᱢᱮᱱᱟᱜ ᱠᱷᱟᱱ ᱜᱩᱡᱩᱜ ᱢᱮᱱᱟᱜᱼᱟ, ᱠᱩᱠᱞᱤ ᱢᱮᱱᱟᱜ ᱠᱷᱟᱱ ᱞᱟᱹᱱᱟᱹᱭ ᱦᱚᱸ ᱢᱮᱱᱟᱜ ᱜᱮᱭᱟ᱾ ᱠᱩᱠᱞᱤ ᱨᱮᱜᱮ ᱞᱟᱹᱱᱟᱹᱭ ᱩᱠᱩ ᱢᱮᱱᱟᱜ, ᱵᱟᱝᱢᱟ ᱚᱞ ᱪᱤᱠᱤ ᱛᱮᱫᱚ ᱥᱮᱪᱮᱫ ᱜᱮ ᱧᱟᱢᱚᱜ᱾ ᱤᱨᱟᱹᱞ ᱫᱷᱟᱯ ᱨᱮ ᱯᱟᱹᱨᱥᱤ ᱟᱸᱜᱚᱪ ᱛᱟᱭᱚᱢ, ᱥᱟᱦᱤᱛᱛᱚ ᱮᱠᱟᱰᱮᱢᱤ, UPSC ᱥᱟᱶᱛᱮ UGC NET ᱨᱮᱦᱚᱸ ᱥᱮᱞᱮᱫ ᱮᱱᱟ᱾ ᱞᱟᱛᱟᱨ ᱛᱷᱚᱱᱚᱛ ᱠᱷᱚᱱ ᱡᱮᱜᱮᱛ ᱵᱤᱨᱫᱟᱹᱜᱟᱲ ᱦᱟᱹᱵᱤᱡ ᱥᱮᱪᱮᱫ ᱥᱟᱶᱛᱮ ᱢᱟᱥᱴᱟᱨ, ᱯᱨᱚᱯᱷᱮᱥᱚᱨ, IAS ᱪᱟᱹᱠᱨᱤ ᱠᱚᱦᱚᱸ ᱧᱟᱢᱚᱜ ᱠᱟᱱᱟ᱾ 2025 ᱥᱟᱞ ᱨᱮ ᱚᱞᱪᱤᱠᱤ ᱡᱟᱱᱟᱢ ᱨᱮᱭᱟᱜ 100 ᱥᱮᱨᱢᱟ ᱯᱩᱨᱟᱹᱜ ᱞᱟᱹᱜᱤᱫ᱾ ᱮᱱᱦᱚᱸ ᱢᱚᱱᱮ ᱨᱮ ᱛᱟᱦᱮᱱ ᱠᱟᱱᱟ ᱠᱩᱠᱞᱤ, ᱵᱟᱝᱢᱟ ᱚᱞᱪᱤᱠᱤ ᱛᱮ ᱪᱮᱫ ᱧᱟᱢᱚᱜᱼᱟ? ᱚᱱᱟᱛᱮ ᱮ ᱵᱚᱭᱦᱟ ᱢᱤᱥᱤ ᱠᱚ, ᱵᱟᱝ ᱦᱟᱹᱯᱤᱫ ᱛᱷᱤᱨ ᱠᱟᱛᱮ ᱫᱮᱞᱟ ᱡᱩᱢᱤᱫ ᱠᱟᱛᱮ ᱢᱚᱱᱮ ᱵᱟᱜᱟᱱ ᱨᱮ ᱜᱩᱨᱞᱟᱹᱜ ᱠᱟᱱ ᱦᱮᱸᱫᱮ ᱨᱤᱢᱤᱞ ᱞᱮᱠᱟᱱ ᱠᱩᱠᱞᱤ ᱚᱞ ᱪᱤᱠᱤ ᱵᱟᱹᱛᱤ ᱡᱮᱨᱮᱫ ᱠᱟᱛᱮ ᱵᱚ ᱢᱟᱨᱥᱟᱞ ᱛᱟᱵᱚᱱᱟ᱾ ᱚᱞ ᱪᱤᱠᱤ ᱟᱹᱠᱤᱞ ᱵᱟᱹᱛᱤ ᱡᱮᱨᱮᱫ ᱠᱟᱛᱮ ᱵᱚ ᱢᱟᱨᱥᱟᱞ ᱛᱟᱵᱚᱱᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱵᱤᱠᱨᱚᱢ ᱵᱮᱥᱨᱟ ᱜᱚᱢᱠᱮ, ᱟᱹᱵᱤᱱᱟᱜ ᱚᱱᱚᱬᱦᱮ ᱯᱮᱭᱟ ᱟᱠᱷᱚᱨ ᱟᱹᱰᱤ ᱫᱟᱢᱟᱱ, ᱟᱹᱰᱤ ᱞᱟᱥᱮᱨᱟᱱ, ᱢᱟᱲᱛᱮ ᱥᱮᱱᱚᱜ ᱨᱮᱭᱟᱜ ᱦᱚᱨ ᱰᱟᱦᱟᱨ ᱵᱤᱱ ᱩᱫᱩᱜ ᱟᱠᱚ ᱠᱟᱱᱟ᱾ ᱟᱹᱵᱤᱱᱟᱜ ᱱᱚᱣᱟ ᱚᱱᱚᱬᱦᱮ ᱠᱷᱟᱹᱛᱤᱨ ᱟᱹᱰᱤ ᱟᱹᱰᱤ ᱥᱟᱨᱦᱟᱣ᱾ ᱟᱥᱚᱜ ᱟᱹᱧ ᱟᱜᱟᱢ ᱫᱤᱱ ᱜᱮ ᱱᱚᱝᱠᱟᱱᱟᱜ ᱟᱹᱵᱤᱱᱟᱜ ᱠᱩᱨᱩᱢᱩᱴᱩ ᱫᱚᱦᱚᱭ ᱵᱤᱱ ᱟᱨ ᱫᱮᱥ ᱦᱩᱫᱤᱥ ᱱᱚᱝᱠᱟ ᱞᱟᱹᱭ ᱵᱤᱱ ᱟᱨ ᱩᱫᱩᱜ ᱟᱠᱚ ᱵᱤᱱ ᱥᱟᱶᱛᱟ ᱠᱟᱛᱷᱟ ᱟᱨ ᱚᱱᱠᱟ ᱩᱫᱽᱜᱟᱹᱣ ᱠᱟᱛᱷᱟ ᱠᱚ᱾ ᱟᱹᱰᱤ ᱟᱹᱰᱤ ᱥᱟᱨᱦᱟᱣ ᱵᱤᱠᱨᱚᱢ ᱵᱮᱥᱨᱟ ᱜᱚᱢᱠᱮ᱾ ᱱᱤᱛᱚᱜ ᱫᱚ ᱫᱚᱥᱟᱨ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨ ᱠᱤᱱᱟ ᱢᱟᱹᱭ ᱵᱤᱫᱽᱫᱩᱛ ᱯᱨᱚᱵᱷᱟ ᱦᱟᱸᱥᱫᱟ᱾ ᱢᱟᱹᱭ ᱵᱤᱫᱽᱫᱩᱛ ᱯᱨᱚᱵᱷᱟ ᱦᱟᱸᱥᱫᱟ, ᱟᱹᱵᱤᱱᱟᱜ ᱚᱱᱚᱬᱦᱮ ᱟᱹᱵᱤᱱ ᱱᱤᱛᱚᱜ ᱯᱟᱲᱦᱟᱣ ᱟᱸᱡᱚᱢ ᱟᱵᱚᱱ᱾ ᱜᱚᱢᱠᱮ, ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ᱾ ᱤᱧᱟᱹᱜ ᱯᱩᱭᱞᱩ ᱚᱱᱚᱬᱦᱮ ᱫᱚ ᱢᱤᱨᱩ ᱪᱮᱬᱮ᱾ ᱱᱤᱨ ᱡᱟᱞᱟ ᱨᱮᱢ ᱩᱰᱟᱹᱣ ᱵᱟᱲᱟᱭ, ᱯᱷᱟᱭᱞᱟᱝ ᱥᱮᱨᱢᱟ ᱪᱮᱛᱟᱱ ᱨᱮ, ᱦᱤᱡᱩᱜ ᱢᱮᱥᱮ ᱢᱤᱨᱩ ᱪᱮᱬᱮ, ᱤᱧᱟᱹᱜ ᱥᱚᱱᱟ ᱠᱷᱟᱧᱪᱟᱨ ᱛᱮ᱾ ᱦᱤᱡᱩᱜ ᱢᱮᱥᱮ ᱢᱤᱨᱩ ᱪᱮᱬᱮ, ᱤᱧᱟᱹᱜ ᱥᱚᱱᱟ ᱠᱷᱟᱧᱪᱟᱨ ᱛᱮ᱾ ᱜᱩᱲ ᱜᱚᱛᱚᱢ ᱛᱚᱣᱟ ᱫᱟᱦᱮ, ᱡᱚᱢᱤᱧ ᱮᱢᱟᱢ ᱟᱹᱰᱤ ᱨᱚᱠᱚᱢ, ᱟᱥᱮᱱ ᱢᱤᱭᱟᱹᱧ ᱜᱚᱴᱟ ᱫᱤᱥᱚᱢ, ᱢᱚᱡᱽ ᱜᱮ ᱛᱤᱱᱟᱹᱜ ᱡᱟᱠ ᱡᱚᱠᱚᱢ᱾ ᱟᱥᱮᱱ ᱢᱤᱭᱟᱹᱧ ᱜᱚᱴᱟ ᱫᱤᱥᱚᱢ, ᱢᱚᱡᱽ ᱜᱮ ᱛᱤᱱᱟᱹᱜ ᱡᱟᱠ ᱡᱚᱠᱚᱢ᱾ ᱢᱤᱨᱩ ᱪᱮᱬᱮ ᱦᱤᱡᱩᱜ ᱢᱮᱥᱮ, ᱫᱚᱞᱟᱱ ᱯᱟᱠᱟ ᱚᱲᱟᱜ ᱛᱟᱞᱮ, ᱛᱟᱦᱮᱱᱟᱢ ᱟᱹᱰᱤ ᱱᱟᱯᱟᱭ, ᱨᱚᱯᱚᱲᱟᱞᱟᱝ ᱠᱷᱟᱯᱟᱭ ᱠᱷᱚᱯᱚᱭ᱾ ᱛᱟᱦᱮᱱᱟᱢ ᱟᱹᱰᱤ ᱱᱟᱯᱟᱭ, ᱨᱚᱯᱚᱲᱟᱞᱟᱝ ᱠᱷᱟᱯᱟᱭ ᱠᱷᱚᱯᱚᱭ᱾ ᱨᱩᱯ ᱨᱚᱝ ᱛᱮᱢ ᱥᱚᱵᱷᱟ ᱜᱮ, ᱠᱩᱥᱤᱭᱟᱢᱟᱹᱧ ᱟᱹᱰᱤ ᱜᱮ, ᱥᱮᱱᱚᱜ ᱠᱷᱟᱱᱮᱢ ᱤᱧ ᱥᱟᱞᱟᱜ, ᱩᱰᱟᱹᱣ ᱵᱟᱲᱟᱭᱟᱢ ᱟᱞᱮ ᱵᱟᱲᱜᱮ ᱨᱮ᱾ ᱥᱮᱱᱚᱜ ᱠᱷᱟᱱᱮᱢ ᱤᱧ ᱥᱟᱞᱟᱜ, ᱩᱰᱟᱹᱣ ᱵᱟᱲᱟᱭ ᱟᱞᱮ ᱵᱟᱲᱜᱮ ᱨᱮ᱾ ᱵᱟᱹᱧ ᱥᱮᱱᱚᱜ ᱫᱚᱞᱟᱱ ᱚᱲᱟᱜ, ᱞᱟᱹᱠᱛᱤ ᱵᱟᱹᱱᱩᱜ ᱛᱚᱣᱟ ᱫᱟᱦᱮ, ᱱᱤᱨ ᱡᱟᱞᱟᱧ ᱩᱰᱟᱹᱣ ᱥᱮᱨᱢᱟ ᱨᱮ, ᱡᱤᱭᱚᱱ ᱵᱷᱩᱨ ᱯᱷᱩᱨᱜᱟᱹᱞ ᱚᱠᱟᱨᱮ? ᱱᱤᱨ ᱡᱟᱞᱟᱧ ᱩᱰᱟᱹᱣ ᱥᱮᱨᱢᱟ ᱨᱮ, ᱡᱤᱭᱚᱱ ᱵᱟᱹᱱᱩᱜ ᱯᱷᱩᱨᱜᱟᱹᱞ ᱚᱠᱟᱨᱮ? ᱥᱚᱱᱟ ᱠᱷᱟᱧᱪᱟᱨ ᱵᱚᱱᱫᱤ ᱡᱤᱭᱚᱱ, ᱠᱩᱥᱤ ᱵᱟᱹᱱᱩᱜ ᱚᱱᱟ ᱵᱷᱤᱛᱤᱨ ᱨᱮ, ᱫᱟᱨᱮ ᱰᱟᱹᱨ ᱵᱟᱥᱟ ᱛᱤᱧ, ᱥᱚᱨᱚᱜ ᱥᱮᱨᱢᱟ ᱫᱩᱱᱤᱭᱟᱹ ᱛᱤᱧ᱾ ᱫᱟᱨᱮ ᱰᱟᱹᱨ ᱵᱟᱥᱟ ᱛᱤᱧ, ᱥᱚᱨᱚᱜ ᱥᱮᱨᱢᱟ ᱫᱩᱱᱤᱭᱟᱹ ᱛᱤᱧ᱾ ᱠᱩᱥᱤ ᱨᱟᱹᱥᱠᱟᱹ ᱡᱟᱦᱟᱸ ᱨᱮ, ᱛᱟᱦᱮᱱ ᱢᱮ ᱟᱢ ᱚᱸᱰᱮ ᱜᱮ᱾ ᱱᱤᱨ ᱡᱟᱞᱟ ᱠᱟᱹᱢᱤ ᱡᱚᱝ ᱢᱮ ᱡᱤᱭᱚᱱ ᱵᱷᱳᱨ ᱟᱢ ᱦᱚᱸ ᱜᱮ᱾ ᱱᱤᱨ ᱡᱟᱞᱟ ᱠᱟᱹᱢᱤ ᱡᱚᱝ ᱢᱮ ᱡᱤᱭᱚᱱ ᱵᱷᱳᱨ ᱟᱢ ᱦᱚᱸ ᱜᱮ᱾ ᱪᱟᱞᱟᱜ ᱠᱟᱹᱱᱟᱹᱧ ᱤᱧ ᱫᱚ, ᱨᱩᱣᱟᱹᱲ ᱢᱮ ᱟᱢ ᱦᱚᱸ ᱜᱮ᱾ ᱥᱚᱱᱛᱚᱨ ᱟᱛᱮ ᱠᱟᱹᱢᱤ ᱡᱚᱝ ᱢᱮ, ᱫᱤᱥᱚᱢ ᱞᱟᱹᱜᱤᱫ ᱧᱩᱛᱩᱢ ᱫᱚᱦᱚᱭ ᱢᱮ᱾ ᱥᱚᱱᱛᱚᱨ ᱟᱛᱮ ᱠᱟᱹᱢᱤ ᱡᱚᱝ ᱢᱮ, ᱫᱤᱥᱚᱢ ᱞᱟᱹᱜᱤᱫ ᱧᱩᱛᱩᱢ ᱫᱚᱦᱚᱭ ᱢᱮ᱾ ᱤᱧᱟᱹᱜ ᱫᱚᱥᱟᱨ ᱚᱱᱚᱬᱦᱮ ᱫᱚ ᱦᱟᱯᱮ ᱥᱮ ᱛᱟᱺᱜᱤᱧ, ᱛᱤᱸᱜᱩ ᱞᱮᱱ ᱢᱮ᱾ ᱦᱟᱯᱮ ᱥᱮ, ᱦᱟᱯᱮ ᱥᱮ ᱦᱟᱯᱮ, ᱛᱤᱸᱜᱩ ᱞᱮᱱ ᱢᱮ, ᱠᱟᱛᱷᱟ ᱫᱚ ᱤᱧᱟᱹᱜ ᱟᱸᱡᱚᱢ ᱛᱟᱨᱟᱭ ᱢᱮ᱾ ᱦᱟᱯᱮ ᱥᱮ ᱦᱟᱯᱮ, ᱛᱤᱸᱜᱩ ᱞᱮᱱ ᱢᱮ, ᱠᱟᱛᱷᱟ ᱫᱚ ᱤᱧᱟᱹᱜ ᱟᱸᱡᱚᱢ ᱛᱟᱨᱟᱭ ᱢᱮ᱾ ᱟᱢ ᱫᱚ ᱢᱟᱨᱟᱝ ᱦᱚᱲ ᱠᱟᱱ ᱫᱚ, ᱵᱟᱢ ᱟᱸᱡᱚᱢ ᱠᱟᱛᱷᱟ ᱚᱱᱟᱛᱮ ᱟᱢ ᱫᱚ᱾ ᱟᱢ ᱫᱚᱢ ᱢᱟᱨᱟᱝ ᱦᱚᱲ ᱠᱟᱱ ᱫᱚ, ᱵᱟᱢ ᱟᱸᱡᱚᱢ ᱠᱟᱛᱷᱟ ᱚᱱᱟᱛᱮ ᱟᱢ ᱫᱚ᱾ ᱟᱸᱡᱚᱢ ᱞᱮᱠᱟᱱ ᱦᱚᱲ ᱜᱮᱢ ᱵᱟᱝ ᱠᱟᱱ, ᱤᱧ ᱚᱵᱷᱟᱜᱤᱭᱟᱹ ᱢᱟᱹᱱᱢᱤ ᱡᱟᱱᱟᱢᱮᱱ᱾ ᱟᱸᱡᱚᱢ ᱞᱮᱠᱟᱱ ᱦᱚᱲ ᱜᱮᱢ ᱵᱟᱝ ᱠᱟᱱ, ᱤᱧ ᱚᱵᱷᱟᱜᱤᱭᱟᱹ ᱢᱟᱹᱱᱢᱤ ᱡᱟᱱᱟᱢᱮᱱ᱾ ᱚᱠᱟᱢ ᱪᱟᱞᱟᱜ ᱫᱤᱱ ᱜᱮ ᱟᱢ ᱫᱚ ᱞᱟᱹᱱᱟᱹᱭ ᱜᱮ ᱵᱟᱝ ᱧᱟᱢᱚᱜ ᱠᱟᱱ ᱫᱚ᱾ ᱚᱠᱟᱢ ᱪᱟᱞᱟᱜ ᱫᱤᱱ ᱜᱮ ᱟᱢ ᱫᱚ ᱞᱟᱹᱱᱟᱹᱭ ᱜᱮ ᱵᱟᱝ ᱧᱟᱢᱚᱜ ᱠᱟᱱ ᱫᱚ᱾ ᱟᱢ ᱵᱟᱲᱟᱭ ᱠᱟᱹᱱᱟᱹᱧ ᱵᱟᱝ ᱫᱟᱲᱮᱭᱟᱢᱟ᱾ ᱵᱟᱝᱜᱤᱧ ᱵᱩᱡᱷᱟᱹᱣ ᱫᱟᱲᱮᱭᱟᱢᱟ᱾ ᱴᱷᱤᱠ ᱴᱷᱤᱠ ᱜᱮ ᱞᱟᱹᱭᱟᱠᱚ ᱦᱚᱲ ᱫᱚ, ᱜᱷᱟᱱᱮ ᱜᱷᱟᱱᱮᱢ ᱛᱟᱲᱟᱢ ᱟᱢ ᱫᱚ᱾ ᱴᱷᱤᱠ ᱴᱷᱤᱠ ᱜᱮ ᱞᱟᱹᱭᱟᱠᱚ ᱦᱚᱲ ᱫᱚ, ᱜᱷᱟᱱᱮ ᱜᱷᱟᱱᱮᱢ ᱛᱟᱲᱟᱢ ᱟᱢ ᱫᱚ᱾ ᱚᱠᱚᱭ ᱞᱟᱹᱜᱤᱫ ᱫᱚᱢ ᱦᱚᱨᱚᱵᱚᱨᱚᱜ, ᱚᱠᱚᱭ ᱞᱟᱹᱜᱤᱫ ᱫᱚᱢ ᱜᱮᱢᱮᱨ ᱜᱮᱢᱮᱨᱚᱜ? ᱚᱠᱚᱭ ᱞᱟᱹᱜᱤᱫ ᱫᱚᱢ ᱦᱚᱨᱚᱵᱚᱨᱚᱜ, ᱚᱠᱚᱭ ᱞᱟᱹᱜᱤᱫ ᱫᱚᱢ ᱜᱮᱢᱮᱨ ᱜᱮᱢᱮᱨᱚᱜ? ᱚᱵᱷᱟᱜᱤᱭᱟᱹ ᱢᱟᱹᱱᱢᱤ ᱫᱚ ᱤᱧ ᱫᱚ, ᱵᱟᱝᱜᱤᱧ ᱩᱨᱩᱢ ᱫᱟᱲᱮᱭᱟᱢ ᱫᱚ᱾ ᱚᱵᱷᱟᱜᱤᱭᱟᱹ ᱢᱟᱹᱱᱢᱤ ᱫᱚ ᱤᱧ ᱫᱚ, ᱵᱟᱝᱜᱤᱧ ᱩᱨᱩᱢ ᱫᱟᱲᱮᱭᱟᱢ ᱫᱚ᱾ ᱦᱟᱯᱮ ᱥᱮ ᱛᱤᱸᱜᱩ ᱞᱮᱱ ᱢᱮ ᱮᱱᱛᱮ, ᱵᱟᱰᱟᱭ ᱥᱟᱱᱟᱧ ᱠᱟᱛᱷᱟ ᱫᱚ ᱮᱱᱛᱮ᱾ ᱦᱟᱯᱮ ᱥᱮ ᱛᱤᱸᱜᱩ ᱞᱮᱱ ᱢᱮ ᱮᱱᱛᱮ, ᱵᱟᱰᱟᱭ ᱥᱟᱱᱟᱧ ᱠᱟᱛᱷᱟ ᱫᱚ ᱮᱱᱛᱮ᱾ ᱟᱢ ᱫᱚ ᱟᱹᱰᱤ ᱜᱮᱢ ᱫᱟᱢᱟᱱᱤᱡ ᱠᱟᱱ, ᱵᱟᱝ ᱫᱟᱲᱮᱭᱟᱢ ᱠᱟᱱ᱾ ᱟᱢ ᱫᱚ ᱟᱹᱰᱤ ᱜᱮᱢ ᱫᱟᱢᱟᱱᱤᱡ ᱠᱟᱱ, ᱵᱟᱝᱜᱤᱧ ᱩᱨᱩᱢ ᱫᱟᱲᱮᱭᱟᱢ ᱠᱟᱱ᱾ ᱟᱢ ᱵᱟᱝ ᱛᱤᱧ ᱞᱟᱸᱜᱟ ᱪᱟᱵᱟᱭᱮᱱ ᱫᱚ, ᱛᱤᱸᱜᱩ ᱠᱟᱛᱮ ᱛᱟᱺᱜᱤᱧ ᱢᱮ ᱟᱢ ᱫᱚ᱾ ᱟᱢ ᱵᱟᱝ ᱞᱟᱸᱜᱟ ᱪᱟᱵᱟᱭᱮᱱ ᱫᱚ, ᱛᱤᱸᱜᱩ ᱠᱟᱛᱮ ᱛᱟᱺᱜᱤᱧ ᱢᱮ ᱟᱢ ᱫᱚ᱾ ᱦᱟᱯᱮ ᱚᱠᱛᱚ ᱛᱟᱺᱜᱤᱧ ᱢᱮ, ᱦᱟᱯᱮ ᱚᱠᱛᱚ ᱛᱟᱺᱜᱤᱧ ᱢᱮ, ᱩᱨᱩᱢ ᱞᱟᱹᱜᱤᱫ ᱫᱟᱣ ᱫᱚ ᱤᱢᱟᱹᱧ ᱢᱮ᱾ ᱦᱟᱯᱮ ᱚᱠᱛᱚ ᱛᱟᱺᱜᱤᱧ, ᱩᱨᱩᱢ ᱞᱟᱹᱜᱤᱫ ᱫᱟᱣ ᱫᱚ ᱤᱢᱟᱹᱧ ᱢᱮ᱾ ᱟᱢᱟᱜ ᱩᱨᱩᱢ ᱢᱟᱹᱱᱢᱤ ᱵᱮᱱᱟᱣ ᱟᱭ ᱜᱤᱛ ᱫᱚ᱾ ᱟᱢᱟᱜ ᱩᱨᱩᱢ ᱢᱟᱹᱱᱢᱤ ᱫᱚ ᱵᱮᱱᱟᱣ ᱟᱭ ᱟᱹᱰᱤ ᱥᱚᱨᱚᱥ ᱜᱤᱛ ᱫᱚ᱾ ᱠᱟᱹᱢᱤ ᱡᱟᱹᱱᱤᱡ ᱜᱮ ᱧᱟᱢᱚᱜ᱾ ᱟᱨ ᱤᱧ ᱛᱮᱥᱟᱨ ᱚᱱᱚᱬᱦᱮ ᱫᱚ ᱫᱷᱟᱹᱨᱛᱤ ᱟᱭᱳ᱾ ᱨᱟᱜ ᱮᱫᱟᱭ ᱚᱠᱚᱭ ᱪᱚᱝ ᱵᱟᱝ ᱟᱸᱡᱚᱢᱚᱜ ᱠᱟᱱ, ᱵᱩᱡᱷᱟᱹᱣ ᱧᱟᱢᱟᱭ ᱢᱟᱹᱱᱢᱤ ᱦᱟᱯᱮᱱ ᱫᱤᱱᱟᱹᱢᱟᱱ᱾ ᱨᱟᱜ ᱮᱫᱟᱭ ᱚᱠᱚᱭ ᱪᱚᱝ ᱵᱟᱝ ᱟᱸᱡᱚᱢᱚᱜ, ᱵᱩᱡᱷᱟᱹᱣ ᱧᱟᱢᱟᱭ ᱦᱚᱯᱚᱱ ᱫᱤᱱᱟᱹᱢᱟᱱ᱾ ᱦᱤᱰᱤᱨ ᱡᱚᱨᱚᱜ ᱠᱟᱱ ᱟᱹᱰᱤ ᱫᱟᱭᱟ ᱜᱮ, ᱵᱟᱭ ᱵᱩᱡᱷᱟᱹᱣ ᱧᱟᱢᱚᱜ ᱠᱟᱱ ᱚᱱᱟ ᱠᱟᱛᱷᱟ ᱜᱮ᱾ ᱦᱤᱰᱤᱨ ᱦᱤᱰᱤᱨ ᱡᱚᱨᱚᱜ ᱠᱟᱱ ᱟᱹᱰᱤ ᱫᱟᱭᱟ ᱜᱮ, ᱵᱟᱭ ᱵᱩᱡᱷᱟᱹᱣ ᱧᱟᱢᱚᱜ ᱠᱟᱱ ᱚᱱᱟ ᱠᱟᱛᱷᱟ ᱜᱮ᱾ ᱦᱩᱥᱤᱭᱟᱹᱨ ᱦᱩᱥᱤᱭᱟᱹᱨ ᱦᱚᱦᱚᱭᱮᱫᱟᱭ ᱚᱠᱚᱭ ᱪᱚᱝ, ᱵᱟᱰᱟᱭ ᱞᱟᱹᱜᱤᱫ ᱵᱟᱝ ᱥᱟᱱᱟᱭᱮᱫ ᱠᱚ ᱚᱠᱚᱭ ᱠᱚᱪᱚᱝ᱾ ᱦᱩᱥᱤᱭᱟᱹᱨ ᱦᱩᱥᱤᱭᱟᱹᱨ ᱦᱚᱦᱚᱭᱮᱫᱟᱭ ᱚᱠᱚᱭ ᱪᱚᱝ, ᱵᱟᱰᱟᱭ ᱞᱟᱹᱜᱤᱫ ᱵᱟᱝ ᱥᱟᱱᱟ ᱠᱚ ᱚᱠᱚᱭ ᱪᱚᱝ᱾ ᱛᱟᱦᱮᱸ ᱠᱟᱱ ᱟᱡᱟᱜ ᱨᱩᱯ ᱨᱚᱝ ᱟᱹᱰᱤ ᱱᱟᱯᱟᱭ, ᱩᱥᱟᱹᱨᱟ ᱛᱮ ᱚᱱᱟ ᱨᱚᱝ ᱢᱟᱹᱱᱢᱤ ᱦᱚᱯᱚᱱ ᱪᱟᱵᱟ ᱠᱮᱫᱟᱭ᱾ ᱫᱤᱱ ᱛᱟᱦᱮᱸ ᱠᱟᱱ ᱟᱡᱟᱜ ᱨᱩᱯ ᱨᱚᱝ ᱟᱹᱰᱤ ᱱᱟᱯᱟᱭ, ᱩᱥᱟᱹᱨᱟ ᱛᱮ ᱚᱱᱟ ᱨᱚᱝ ᱢᱟᱹᱱᱢᱤ ᱦᱚᱯᱚᱱ ᱪᱟᱵᱟ ᱠᱮᱫᱟᱭ᱾ ᱟᱡᱟᱜ ᱜᱟᱡᱟᱲ ᱨᱩᱯ ᱛᱮ ᱥᱟᱡᱟᱣᱟᱭ ᱫᱷᱟᱹᱨᱛᱤ, ᱯᱩᱨᱩᱱ ᱞᱟᱹᱜᱤᱫ ᱟᱹᱰᱤ ᱩᱥᱟᱹᱨᱟ ᱛᱮ ᱡᱚᱲ ᱮᱫᱟᱭ ᱱᱤᱛᱤ᱾ ᱟᱡᱟᱜ ᱜᱟᱡᱟᱲ ᱨᱩᱯ ᱛᱮ ᱥᱟᱡᱟᱣᱟᱭ ᱫᱷᱟᱹᱨᱛᱤ, ᱯᱩᱨᱩᱱ ᱞᱟᱹᱜᱤᱫ ᱟᱹᱰᱤ ᱩᱥᱟᱹᱨᱟ ᱛᱮ ᱡᱚᱲ ᱮᱫᱟᱭ ᱱᱤᱛᱤ᱾ ᱟᱡᱟᱜ ᱢᱮᱫ ᱫᱟᱜ ᱥᱟᱨᱮᱲᱚᱜ ᱠᱟᱱ ᱫᱩᱱᱤᱭᱟᱹ, ᱮᱱᱦᱚᱸ ᱵᱟᱭ ᱵᱟᱰᱟᱭᱮᱫᱟ ᱱᱩᱭ ᱚᱢᱟᱱᱤᱭᱟᱹ᱾ ᱟᱡᱟᱜ ᱢᱮᱫ ᱫᱟᱜ ᱥᱟᱨᱮᱲᱚᱜ ᱠᱟᱱ ᱫᱩᱱᱤᱭᱟᱹ, ᱮᱱᱦᱚᱸ ᱵᱟᱭ ᱵᱟᱰᱟᱭᱮᱫᱟ ᱱᱩᱭ ᱚᱢᱟᱱᱤᱭᱟᱹ᱾ ᱨᱟᱜ ᱨᱟᱜ ᱛᱮ ᱞᱟᱛᱣᱟ ᱮᱱ ᱠᱷᱟᱱᱮ ᱩᱱᱤ, ᱵᱷᱟᱥᱟ ᱵᱟᱭ ᱩᱱ ᱫᱚ ᱟᱡᱟᱜ ᱡᱚᱛᱚ ᱠᱟᱹᱢᱤ᱾ ᱨᱟᱜ ᱨᱟᱜ ᱛᱮ ᱞᱟᱛᱣᱟ ᱞᱮᱱ ᱠᱷᱟᱱᱮ ᱩᱱᱤ, ᱵᱷᱟᱥᱟ ᱵᱟᱭ ᱩᱱ ᱫᱚ ᱟᱡᱟᱜ ᱡᱚᱛᱚ ᱠᱟᱹᱢᱤ᱾ ᱟᱞᱚ ᱠᱟᱹᱢᱤᱭᱟ ᱱᱚᱝᱠᱟ ᱟᱹᱰᱤ ᱵᱮᱡᱟᱨᱟ᱾ ᱱᱮᱦᱚᱨᱮᱫ ᱠᱚᱭ ᱟᱡ ᱨᱮᱱ ᱦᱚᱯᱚᱱ ᱦᱚᱯᱚᱱ ᱮᱨᱟ, ᱟᱞᱚ ᱥᱮᱯᱮ ᱠᱟᱹᱢᱤᱭᱟ ᱱᱚᱝᱠᱟ ᱟᱹᱰᱤ ᱵᱮᱡᱟᱨᱟ᱾ ᱜᱩᱡᱩᱜ ᱨᱮᱦᱚᱸᱧ ᱤᱧ ᱫᱚ ᱪᱮᱫ ᱦᱚᱸ ᱵᱟᱝ ᱪᱤᱠᱟᱹᱜᱼᱟ, ᱵᱟᱝ ᱯᱮ ᱵᱟᱲᱟᱭᱟ ᱦᱟᱨᱠᱮᱛ ᱨᱮᱯᱮ ᱯᱟᱲᱟᱜᱼᱟ᱾ ᱜᱩᱡᱩᱜ ᱨᱮᱦᱚᱸᱧ ᱤᱧ ᱫᱚ ᱪᱮᱫ ᱦᱚᱸ ᱵᱟᱝ ᱪᱤᱠᱟᱹᱜᱼᱟ, ᱵᱟᱝ ᱯᱮ ᱵᱟᱲᱟᱭᱟ ᱦᱟᱨᱠᱮᱛ ᱨᱮᱯᱮ ᱯᱟᱲᱟᱜᱼᱟ᱾ ᱱᱤᱱᱟᱹᱜ ᱜᱮ ᱛᱤᱧᱟ᱾ ᱡᱚᱦᱟᱨ ᱜᱮ᱾ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱢᱟᱹᱭ ᱵᱤᱫᱽᱭᱩᱛ ᱯᱨᱚᱵᱷᱟ ᱦᱟᱸᱥᱫᱟ᱾ ᱯᱮᱭᱟ ᱡᱟᱠᱟ ᱚᱱᱚᱬᱦᱮ ᱨᱮ ᱞᱚᱵᱟ ᱟᱨ ᱵᱟᱲᱟᱭ ᱡᱚᱝ ᱨᱮᱭᱟᱜ ᱟᱸᱥ ᱟᱨ ᱫᱩᱠᱷᱟᱹᱞᱤ ᱠᱟᱛᱷᱟ ᱠᱚ ᱥᱚᱫᱚᱨ ᱮᱱᱟ᱾ ᱟᱨ ᱱᱤᱭᱟᱹ ᱩᱢᱮᱨ ᱨᱮ ᱱᱚᱝᱠᱟᱱ ᱞᱟᱥᱮᱨ ᱦᱟᱛᱟᱝ ᱟᱛᱮ ᱩᱱ ᱪᱚᱨᱚᱠ ᱟᱲᱟ ᱜᱟᱵᱟᱱ ᱟᱛᱮ ᱱᱚᱣᱟ ᱚᱱᱚᱬᱦᱮ ᱟᱹᱰᱤ ᱢᱚᱡᱽ ᱜᱮ, ᱨᱟᱹᱥᱠᱟᱹ ᱜᱮ ᱵᱩᱡᱷᱟᱹᱣ ᱮᱱᱟ᱾ ᱟᱥᱚᱜ ᱟᱹᱧ ᱟᱜᱟᱢ ᱫᱤᱱ ᱠᱚᱨᱮ ᱦᱚᱸ ᱱᱚᱝᱠᱟᱱ ᱠᱟᱹᱢᱤ ᱦᱚᱨᱟ ᱪᱷᱩᱴᱟᱹᱣ ᱨᱮᱜᱮᱢ ᱛᱟᱦᱮᱱᱟ ᱟᱨ ᱱᱚᱣᱟ ᱥᱟᱶᱛᱟ ᱞᱟᱹᱜᱤᱫ, ᱥᱟᱶᱦᱮᱫ ᱞᱟᱹᱜᱤᱫ ᱟᱢ ᱠᱟᱹᱢᱤ ᱛᱟᱵᱚᱱᱟ᱾ ᱛᱮᱥᱟᱨ ᱫᱩᱧ ᱦᱚᱦᱚᱣᱟ ᱠᱤᱱ ᱠᱟᱱᱟ ᱚᱱᱚᱬᱦᱮ ᱯᱟᱲᱦᱟᱣ ᱞᱟᱹᱜᱤᱫ ᱢᱟᱱ ᱨᱚᱵᱤᱱᱫᱨᱚᱱᱟᱛᱷ ᱠᱤᱥᱠᱩ᱾ ᱢᱟᱱ ᱨᱚᱵᱤᱱᱫᱨᱚᱱᱟᱛᱷ ᱠᱤᱥᱠᱩ, ᱢᱟ ᱟᱹᱵᱤᱱᱟᱜ ᱚᱱᱚᱬᱦᱮ ᱯᱟᱲᱦᱟᱣ ᱛᱟᱵᱚᱱ ᱵᱤᱱ᱾ ᱟᱭᱥᱟ ᱨᱤᱱ ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ ᱪᱟᱞ ᱠᱟᱛᱮᱫ ᱟᱹᱞᱤᱧ ᱜᱮ ᱢᱟᱹᱱ ᱨᱚᱵᱤᱱᱫᱨᱚᱱᱟᱛᱷ ᱠᱤᱥᱠᱩ ᱚᱱᱚᱬᱦᱮ ᱯᱟᱲᱦᱟᱣ ᱞᱤᱧ ᱮᱛᱚᱦᱚᱵ ᱠᱮᱜᱼᱟ᱾ ᱚᱱᱚᱬᱦᱮ ᱧᱩᱛᱩᱢ ᱫᱚ ᱡᱟᱱᱟᱢ ᱟᱹᱛᱩ ᱟᱨ ᱡᱟᱱᱟᱢ ᱟᱲᱟᱝ᱾ ᱫᱷᱟᱹᱨᱛᱤ ᱥᱤᱨᱡᱚᱱ ᱛᱟᱭᱚᱢ ᱢᱟᱱᱣᱟ ᱡᱟᱱᱟᱢ ᱮᱱᱟᱢ, ᱵᱮᱱᱟᱣ ᱠᱮᱜᱼᱟᱢ ᱟᱢᱟᱜ ᱥᱟᱶᱛᱟ᱾ ᱫᱷᱟᱹᱨᱛᱤ ᱥᱤᱨᱡᱚᱱ ᱛᱟᱭᱚᱢ ᱢᱟᱱᱣᱟ ᱡᱟᱱᱟᱢ ᱮᱱᱟᱢ, ᱵᱮᱱᱟᱣ ᱠᱮᱜᱼᱟᱢ ᱟᱢᱟᱜ ᱥᱟᱶᱛᱟ᱾ ᱥᱟᱶᱛᱟ ᱥᱟᱜᱟᱲ ᱜᱟᱹᱰᱤ ᱫᱮᱡ ᱠᱟᱛᱮᱫ ᱟᱢ ᱫᱚ ᱵᱮᱱᱟᱣ ᱤᱫᱤ ᱠᱮᱜᱼᱟᱢ ᱜᱟᱶᱛᱟ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱟᱞᱚᱢ ᱦᱤᱲᱤᱧ ᱵᱚᱭᱦᱟ ᱡᱟᱱᱟᱢ ᱟᱹᱛᱩ ᱫᱤᱥᱚᱢ, ᱦᱟᱨᱟᱭᱮᱱᱟᱢ ᱥᱮᱬᱟ ᱞᱮᱱᱟᱢ ᱫᱷᱩᱲᱤ ᱵᱟᱹᱞᱤ ᱨᱮ᱾ ᱠᱩᱞᱦᱤ ᱫᱷᱩᱲᱤ ᱮᱱᱮᱡ ᱥᱟᱠᱟᱢ ᱵᱟᱹᱦᱩ ᱡᱟᱶᱟᱭ, ᱩᱭᱦᱟᱹᱨ ᱦᱤᱡᱩᱜ ᱱᱚᱣᱟ ᱢᱚᱱᱮ ᱨᱮ᱾ ᱠᱩᱞᱦᱤ ᱫᱷᱩᱲᱤ ᱮᱱᱮᱡ ᱥᱟᱠᱟᱢ ᱵᱟᱹᱦᱩ ᱡᱟᱶᱟᱭ, ᱩᱭᱦᱟᱹᱨ ᱦᱤᱡᱩᱜ ᱱᱚᱣᱟ ᱢᱚᱱᱮ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱡᱟᱱᱟᱢ ᱟᱲᱟᱝ ᱛᱮᱫᱚ ᱯᱩᱭᱞᱩᱢ ᱨᱚᱲ ᱞᱮᱜᱼᱟ, ᱫᱩᱞᱠᱟᱹᱣ ᱞᱮᱱᱟ ᱥᱚᱱᱮᱨ ᱵᱟᱹᱠᱷᱩᱞ᱾ ᱡᱟᱱᱟᱢ ᱟᱲᱟᱝ ᱛᱮᱫᱚ ᱯᱩᱭᱞᱩᱢ ᱨᱚᱲ ᱞᱮᱜᱼᱟ, ᱫᱩᱞᱠᱟᱹᱣ ᱞᱮᱱᱟ ᱥᱚᱱᱮᱨ ᱵᱟᱹᱠᱷᱩᱞ᱾ ᱦᱤᱲᱤᱧ ᱠᱮᱜᱼᱟᱢ ᱵᱚᱭᱦᱟ ᱡᱟᱱᱟᱢ ᱟᱲᱟᱝ ᱧᱤᱛᱚᱜ, ᱪᱟᱞᱟᱣᱮᱱ ᱠᱷᱟᱱᱮᱢ ᱵᱟᱡᱟᱨ ᱥᱠᱩᱞ, ᱪᱟᱞᱟᱣᱮᱱ ᱠᱷᱟᱱᱮᱢ ᱵᱟᱡᱟᱨ ᱥᱠᱩᱞ᱾ ᱫᱤᱠᱩ ᱛᱮᱦᱚᱸ ᱨᱚᱲ ᱢᱮ ᱢᱟᱱᱟ ᱵᱟᱝᱟ ᱵᱚᱭᱦᱟ, ᱟᱞᱚᱢ ᱦᱤᱲᱤᱧ ᱡᱟᱱᱟᱢ ᱟᱲᱟᱝ᱾ ᱫᱤᱠᱩ ᱛᱮᱦᱚᱸ ᱨᱚᱲ ᱢᱮ ᱢᱟᱱᱟ ᱵᱟᱝᱟ ᱵᱚᱭᱦᱟ, ᱟᱞᱚᱢ ᱦᱤᱲᱤᱧ ᱡᱟᱱᱟᱢ ᱟᱲᱟᱝ᱾ ᱠᱩᱭᱞᱤ ᱟᱲᱟᱝ ᱠᱷᱚᱱ ᱦᱚᱸ ᱥᱟᱰᱮ ᱨᱟᱲᱟᱝ ᱨᱟᱲᱟᱝ, ᱛᱤᱱᱟᱹᱝ ᱥᱤᱵᱤᱞ ᱡᱟᱱᱟᱢ ᱟᱲᱟᱝ, ᱛᱤᱱᱟᱹᱝ ᱥᱤᱵᱤᱞ ᱡᱟᱱᱟᱢ ᱟᱲᱟᱝ᱾ ᱫᱤᱠᱩ ᱚᱞ ᱯᱟᱲᱦᱟᱣ ᱵᱟᱡᱟᱨ ᱫᱤᱥᱚᱢ ᱱᱟᱞᱦᱟ, ᱛᱟᱦᱮᱱ ᱨᱮᱦᱚᱸᱢ ᱠᱟᱹᱢᱤ ᱵᱷᱤᱲ ᱨᱮ᱾ ᱫᱤᱠᱩ ᱚᱞ ᱯᱟᱲᱦᱟᱣ ᱵᱟᱡᱟᱨ ᱫᱤᱥᱚᱢ ᱱᱟᱞᱦᱟ, ᱛᱟᱦᱮᱱ ᱨᱮᱦᱚᱸᱢ ᱠᱟᱹᱢᱤ ᱵᱷᱤᱲ ᱨᱮ᱾ ᱚᱠᱛᱚ ᱩᱰᱩᱠ ᱠᱟᱛᱮ ᱪᱟᱞᱟᱜ ᱢᱮᱜᱮ ᱵᱚᱭᱦᱟ, ᱡᱟᱱᱟᱢ ᱟᱹᱛᱩ ᱯᱟᱨᱟᱵᱽ ᱯᱩᱱᱟᱹᱭ ᱨᱮ, ᱡᱟᱱᱟᱢ ᱟᱹᱛᱩ ᱯᱟᱨᱟᱵᱽ ᱯᱩᱱᱟᱹᱭ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱟᱞᱚᱢ ᱦᱤᱲᱤᱧ ᱵᱚᱭᱦᱟ ᱡᱟᱱᱟᱢ ᱟᱹᱛᱩ ᱫᱤᱥᱚᱢ, ᱥᱮᱬᱟ ᱞᱮᱱᱟᱢ ᱫᱷᱩᱲᱤ ᱵᱟᱹᱞᱤ ᱨᱮ, ᱥᱮᱬᱟ ᱞᱮᱱᱟᱢ ᱫᱷᱩᱲᱤ ᱵᱟᱹᱞᱤ ᱨᱮ᱾ ᱵᱟᱡᱟᱨ ᱫᱤᱥᱚᱢ ᱨᱮᱫᱚ ᱡᱤᱞ ᱦᱟᱹᱠᱩ ᱫᱟᱠᱟ, ᱡᱚᱢ ᱨᱮᱦᱚᱸᱢ ᱥᱮᱬᱟ ᱦᱳᱴᱮᱞ ᱨᱮ᱾ ᱵᱟᱡᱟᱨ ᱫᱤᱥᱚᱢ ᱨᱮᱫᱚ ᱡᱤᱞ ᱦᱟᱹᱠᱩ ᱫᱟᱠᱟ, ᱡᱚᱢ ᱨᱮᱦᱚᱸᱢ ᱥᱮᱬᱟ ᱦᱳᱴᱮᱞ ᱨᱮ᱾ ᱨᱟᱹᱥᱠᱟᱹ ᱵᱟᱹᱱᱩᱜ ᱩᱱᱟᱹᱜ ᱩᱭᱦᱟᱹᱨ ᱦᱤᱡᱩᱜ ᱫᱷᱤᱱᱟᱹ, ᱥᱤᱵᱤᱞ ᱢᱮᱱᱟᱜ ᱫᱟᱠᱟ ᱢᱟᱹᱰᱤ ᱨᱮ, ᱥᱤᱵᱤᱞ ᱢᱮᱱᱟᱜ ᱫᱟᱠᱟ ᱢᱟᱹᱰᱤ ᱨᱮ᱾ ᱡᱟᱱᱟᱢ ᱟᱹᱛᱩ ᱨᱮᱫᱚ ᱡᱟᱱᱟᱢ ᱟᱲᱟᱝ ᱮᱢ ᱟᱸᱡᱚᱢ, ᱨᱟᱹᱥᱠᱟᱹ ᱵᱩᱡᱷᱟᱹᱜ ᱱᱚᱣᱟ ᱦᱨᱤᱫᱚᱭ ᱨᱮ᱾ ᱡᱟᱱᱟᱢ ᱟᱹᱛᱩ ᱨᱮᱫᱚ ᱡᱟᱱᱟᱢ ᱟᱲᱟᱝ ᱮᱢ ᱟᱸᱡᱚᱢ, ᱨᱟᱹᱥᱠᱟᱹ ᱵᱩᱡᱷᱟᱹᱜ ᱱᱚᱣᱟ ᱦᱨᱤᱫᱚᱭ ᱨᱮ᱾ ᱡᱟᱱᱟᱢ ᱟᱹᱛᱩ ᱠᱷᱚᱱᱟᱜ ᱱᱟᱞᱦᱟ ᱫᱤᱥᱚᱢ ᱪᱟᱞᱟᱜ, ᱢᱮᱫ ᱫᱟᱜ ᱡᱚᱨᱚᱜ ᱥᱟᱹᱜᱩᱱ ᱵᱤᱫᱟᱹᱭ ᱨᱮ, ᱢᱮᱫ ᱫᱟᱜ ᱡᱚᱨᱚᱜ ᱥᱟᱹᱜᱩᱱ ᱵᱤᱫᱟᱹᱭ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ, ᱟᱞᱚᱢ ᱦᱤᱲᱤᱧ ᱵᱚᱭᱦᱟ ᱡᱟᱱᱟᱢ ᱟᱹᱛᱩ ᱫᱤᱥᱚᱢ, ᱥᱮᱬᱟ ᱞᱮᱱᱟᱢ ᱫᱷᱩᱲᱤ ᱵᱟᱹᱞᱤ ᱨᱮ᱾ ᱫᱩᱠ ᱟᱯᱚᱫ ᱠᱚᱨᱮ, ᱨᱩᱣᱟᱹ ᱟᱡᱟᱨ ᱠᱚᱨᱮ, ᱜᱚᱲᱚ ᱧᱟᱢᱚᱜ ᱟᱹᱛᱩ ᱫᱤᱥᱚᱢ ᱨᱮ᱾ ᱫᱩᱠ ᱟᱯᱚᱫ ᱠᱚᱨᱮ, ᱨᱩᱣᱟᱹ ᱟᱡᱟᱨ ᱠᱚᱨᱮ, ᱜᱚᱲᱚ ᱧᱟᱢᱚᱜ ᱟᱹᱛᱩ ᱫᱤᱥᱚᱢ ᱨᱮ᱾ ᱥᱟᱱ ᱱᱟᱹᱲᱤ ᱞᱮᱠᱟ, ᱵᱟᱸᱫᱚ ᱱᱟᱹᱲᱤ ᱞᱮᱠᱟ, ᱥᱟᱹᱜᱟᱹᱭ ᱡᱚᱲᱟᱣ ᱠᱚᱜᱼᱟ ᱦᱨᱤᱫᱚᱭ ᱨᱮ, ᱥᱟᱹᱜᱟᱹᱭ ᱡᱚᱲᱟᱣ ᱠᱚᱜᱼᱟ ᱦᱨᱤᱫᱚᱭ ᱨᱮ᱾ ᱡᱟᱱᱟᱢ ᱟᱲᱟᱝ ᱥᱟᱹᱜᱟᱹᱭ ᱱᱤᱯᱷᱩᱴ ᱠᱮᱴᱮᱡ ᱜᱮᱭᱟ, ᱵᱟᱝᱜᱮ ᱛᱚᱯᱟᱜᱚᱜᱼᱟ ᱦᱚᱲᱟᱜ ᱠᱟᱛᱷᱟ ᱨᱮ᱾ ᱡᱟᱱᱟᱢ ᱟᱲᱟᱝ ᱥᱟᱹᱜᱟᱹᱭ ᱱᱤᱯᱷᱩᱴ ᱠᱮᱴᱮᱡ ᱜᱮᱭᱟ, ᱵᱟᱝᱜᱮ ᱛᱚᱯᱟᱜᱚᱜᱼᱟ ᱦᱚᱲᱟᱜ ᱠᱟᱛᱷᱟ ᱨᱮ᱾ ᱡᱟᱱᱟᱢ ᱟᱲᱟᱝ ᱨᱮᱱᱟᱜ ᱥᱤᱵᱤᱞ ᱥᱚᱲᱚᱢ ᱨᱟᱥᱟ, ᱵᱟᱝᱜᱮ ᱥᱟᱵᱟᱜᱚᱜᱼᱟ ᱱᱚᱣᱟ ᱢᱚᱱᱮ ᱨᱮ, ᱵᱟᱝᱜᱮ ᱥᱟᱵᱟᱜᱚᱜᱼᱟ ᱱᱚᱣᱟ ᱢᱚᱱᱮ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱟᱭᱳ ᱵᱟᱵᱟ ᱫᱩᱞᱟᱹᱲ ᱢᱚᱱᱮ ᱡᱤᱣᱤ ᱡᱤᱭᱟᱹᱲ, ᱦᱟᱨᱟᱭᱮᱱᱟᱢ ᱟᱭᱳ ᱠᱚᱞᱮ ᱨᱮ᱾ ᱟᱞᱚᱢ ᱦᱤᱲᱤᱧ ᱵᱚᱭᱦᱟ ᱡᱟᱱᱟᱢ ᱟᱹᱛᱩ ᱫᱤᱥᱚᱢ, ᱥᱮᱬᱟ ᱞᱮᱱᱟᱢ ᱫᱷᱩᱲᱤ ᱵᱟᱹᱞᱤ ᱨᱮ, ᱥᱮᱬᱟ ᱞᱮᱱᱟᱢ ᱫᱷᱩᱲᱤ ᱵᱟᱹᱞᱤ ᱨᱮ᱾ ᱟᱹᱞᱤᱧᱟᱜ ᱟᱨ ᱢᱤᱫᱴᱟᱝ ᱚᱱᱚᱬᱦᱮ ᱞᱤᱧ ᱥᱟᱯᱲᱟᱣ ᱟᱠᱟᱫᱼᱟ᱾ ᱚᱱᱚᱬᱦᱮ ᱧᱩᱛᱩᱢ ᱫᱚ ᱟᱞᱮ ᱤᱛᱩᱱ ᱟᱥᱲᱟ᱾ ᱨᱟᱹᱥᱠᱟᱹ ᱪᱮᱦᱮᱞ ᱪᱮᱯᱮᱞ ᱚᱱᱚᱞᱤᱭᱟᱹ ᱧᱮᱯᱮᱞ ᱵᱤᱥᱟᱠᱷᱟᱯᱟᱴᱱᱟᱢ ᱨᱮ ᱴᱷᱟᱹᱣᱠᱟᱹᱭᱮᱱᱟ᱾ ᱨᱟᱹᱥᱠᱟᱹ ᱪᱮᱦᱮᱞ ᱪᱮᱯᱮᱞ ᱚᱱᱚᱞᱤᱭᱟᱹ ᱧᱮᱯᱮᱞ ᱵᱤᱥᱟᱠᱷᱟᱯᱟᱴᱱᱟᱢ ᱨᱮ ᱴᱷᱟᱹᱣᱠᱟᱹᱭᱮᱱᱟ᱾ ᱥᱟᱶᱦᱮᱫ ᱪᱚᱨᱪᱟ ᱥᱟᱶᱛᱮ ᱚᱱᱚᱞᱤᱭᱟᱹ ᱠᱚᱣᱟᱜ ᱱᱟᱣᱟ ᱯᱚᱛᱚᱵ ᱯᱩᱛᱷᱤ ᱯᱟᱥᱱᱟᱣᱮᱱᱟ᱾ ᱪᱤᱠᱤ ᱫᱩᱞᱟᱹᱲᱤᱭᱟᱹ, ᱪᱤᱠᱤ ᱫᱚᱨᱚᱫᱤᱭᱟᱹ ᱥᱟᱱᱟᱢ ᱥᱟᱱᱛᱟᱲ ᱠᱚ ᱥᱮᱞᱮᱫ ᱮᱱᱟ᱾ ᱪᱤᱠᱤ ᱫᱩᱞᱟᱹᱲᱤᱭᱟᱹ, ᱪᱤᱠᱤ ᱫᱚᱨᱚᱫᱤᱭᱟᱹ ᱥᱟᱱᱟᱢ ᱥᱟᱱᱛᱟᱲ ᱠᱚ ᱥᱮᱞᱮᱫ ᱮᱱᱟ᱾ ᱪᱤᱠᱤ ᱪᱮᱫᱚᱜ ᱨᱮᱱᱟᱜ ᱥᱤᱵᱤᱞ ᱥᱚᱲᱚᱢ ᱨᱟᱥᱟ ᱢᱚᱱᱮ ᱡᱤᱣᱤ ᱨᱮ ᱢᱟ ᱛᱷᱟᱯᱚᱱ ᱮᱱᱟ᱾ ᱚᱞ ᱜᱩᱨᱩ ᱠᱩᱠᱢᱩ ᱥᱟᱹᱨᱤ ᱥᱚᱵᱷᱟᱭ ᱞᱟᱹᱜᱤᱫ ᱢᱤᱫ ᱜᱟᱞᱚᱪ ᱫᱩᱯᱲᱩᱵ ᱫᱚᱦᱚᱭᱮᱱᱟ᱾ ᱚᱞ ᱜᱩᱨᱩ ᱠᱩᱠᱢᱩ ᱥᱟᱹᱨᱤ ᱥᱚᱵᱷᱟᱭ ᱞᱟᱹᱜᱤᱫ ᱢᱤᱫ ᱜᱟᱞᱚᱪ ᱫᱩᱯᱲᱩᱵ ᱫᱚᱦᱚᱭᱮᱱᱟ᱾ ᱪᱤᱠᱤ ᱪᱮᱫᱚᱜ ᱞᱟᱹᱜᱤᱫ ᱚᱞ ᱤᱛᱩᱱ ᱟᱥᱲᱟ ᱵᱮᱨᱮᱫ ᱨᱩᱣᱟᱹᱲ ᱨᱮᱱᱟᱜ ᱴᱷᱟᱹᱣᱠᱟᱹᱭᱮᱱᱟ᱾ ᱪᱤᱠᱤ ᱯᱟᱹᱨᱥᱤ ᱜᱚᱨᱚᱡᱽ ᱜᱮᱭᱟᱱ ᱵᱩᱫᱷᱤ ᱚᱨᱚᱡᱽ ᱠᱩᱨᱩᱢᱩᱴᱩ ᱡᱚᱛᱚ ᱠᱚᱲᱟ᱾ ᱪᱤᱠᱤ ᱯᱟᱹᱨᱥᱤ ᱜᱚᱨᱚᱡᱽ ᱜᱮᱭᱟᱱ ᱵᱩᱫᱷᱤ ᱚᱨᱚᱡᱽ ᱠᱩᱨᱩᱢᱩᱴᱩ ᱡᱚᱛᱚ ᱠᱚᱲᱟ᱾ ᱜᱟᱹᱠᱷᱩᱲ ᱜᱚᱢᱠᱮ ᱠᱚᱣᱟᱜ ᱜᱚᱲᱚ ᱤᱫᱤ ᱠᱟᱛᱮ ᱠᱷᱩᱞᱟᱹᱭᱮᱱᱟ ᱤᱛᱩᱱ ᱟᱥᱲᱟ, ᱠᱷᱩᱞᱟᱹᱭᱮᱱᱟ ᱤᱛᱩᱱ ᱟᱥᱲᱟ᱾ ᱵᱤᱥᱟᱠᱷᱟᱯᱟᱴᱱᱟᱢ ᱚᱞ ᱤᱛᱩᱱ ᱟᱥᱲᱟ, ᱟᱞᱮ ᱟᱥᱲᱟ ᱨᱮᱱᱟᱜ ᱧᱩᱛᱩᱢ᱾ ᱵᱤᱥᱟᱠᱷᱟᱯᱟᱴᱱᱟᱢ ᱚᱞ ᱤᱛᱩᱱ ᱟᱥᱲᱟ, ᱟᱞᱮ ᱟᱥᱲᱟ ᱨᱮᱱᱟᱜ ᱧᱩᱛᱩᱢ᱾ ᱠᱟᱹᱢᱤ ᱱᱟᱞᱦᱟ ᱛᱩᱞᱩᱡ ᱟᱹᱭᱩᱵ ᱵᱮᱲᱟ ᱚᱞᱚᱜ, ᱵᱟᱞᱮ ᱦᱤᱲᱤᱧ ᱡᱟᱹᱯᱩᱫ ᱥᱤᱛᱩᱝ, ᱵᱟᱞᱮ ᱦᱤᱲᱤᱧ ᱡᱟᱹᱯᱩᱫ ᱥᱤᱛᱩᱝ᱾ ᱟᱹᱰᱤ ᱱᱟᱯᱟᱭ ᱚᱞᱚᱜ ᱞᱟᱹᱞᱟᱹᱭᱟᱠᱚ ᱢᱟᱪᱮᱫ, ᱵᱟᱠᱚ ᱫᱚᱦᱚᱭ ᱦᱩᱲᱟᱹᱜ ᱠᱮᱪᱮᱫ᱾ ᱟᱹᱰᱤ ᱱᱟᱯᱟᱭ ᱚᱞᱚᱜ ᱞᱟᱹᱞᱟᱹᱭᱟᱠᱚ ᱢᱟᱪᱮᱫ, ᱵᱟᱠᱚ ᱫᱚᱦᱚᱭ ᱦᱩᱲᱟᱹᱜ ᱠᱮᱪᱮᱫ᱾ ᱢᱚᱱᱮ ᱮᱢ ᱠᱟᱛᱮ ᱟᱞᱮ ᱦᱚᱸᱞᱮ ᱟᱸᱡᱚᱢ, ᱦᱤᱲᱤᱧᱟᱞᱮ ᱛᱟᱭᱚᱢ ᱯᱟᱪᱮ, ᱦᱤᱲᱤᱧᱟᱞᱮ ᱛᱟᱭᱚᱢ ᱯᱟᱪᱮ᱾ ᱢᱟᱹᱱ ᱜᱳᱯᱟᱞ ᱥᱚᱨᱮᱱ ᱜᱚᱢᱠᱮ ᱟᱞᱮ ᱢᱩᱬᱩᱫ ᱢᱟᱪᱮᱫ, ᱠᱩᱨᱩᱢᱩᱴᱩᱭᱟᱠᱤᱱ ᱟᱹᱰᱤ, ᱟᱞᱮ ᱥᱤᱠᱷᱱᱟᱹᱛ ᱞᱟᱹᱜᱤᱫ ᱨᱟᱵᱟᱝ ᱥᱤᱛᱩᱝ ᱡᱟᱹᱯᱩᱫ ᱪᱷᱩᱴᱟᱹᱜ ᱟᱹᱠᱤᱱ ᱥᱟᱶᱛᱟ ᱞᱟᱹᱜᱤᱫ, ᱪᱷᱩᱴᱟᱹᱜ ᱟᱹᱠᱤᱱ ᱥᱟᱶᱛᱟ ᱞᱟᱹᱜᱤᱫ᱾ ᱥᱟᱶᱛᱟ ᱫᱩᱞᱟᱹᱲᱤᱭᱟᱹ ᱪᱤᱠᱤ ᱫᱚᱨᱚᱫᱤᱭᱟᱹ ᱚᱱᱚᱞᱤᱭᱟᱹ ᱦᱚᱸ ᱟᱹᱠᱤᱱ, ᱥᱟᱶᱛᱟ ᱫᱩᱞᱟᱹᱲᱤᱭᱟᱹ ᱪᱤᱠᱤ ᱫᱚᱨᱚᱫᱤᱭᱟᱹ ᱚᱱᱚᱞᱤᱭᱟᱹ ᱦᱚᱸ ᱟᱹᱠᱤᱱ, ᱥᱟᱶᱛᱟ ᱢᱟᱲᱟᱝ ᱞᱟᱹᱜᱤᱫ ᱞᱮᱛᱟᱲ ᱠᱟᱹᱢᱤᱭᱟᱹᱠᱤᱱ, ᱚᱲᱟᱜ ᱫᱩᱣᱟᱹᱨ ᱦᱤᱲᱤᱧᱟᱹᱠᱤᱱ, ᱚᱲᱟᱜ ᱫᱩᱣᱟᱹᱨ ᱦᱤᱲᱤᱧᱟᱹᱠᱤᱱ᱾ ᱡᱚᱛᱚ ᱵᱷᱟᱭᱡᱟᱜᱽ ᱦᱚᱲᱟᱜ ᱜᱚᱲᱚ ᱥᱚᱯᱚ ᱟᱛᱮ ᱪᱟᱹᱞᱩ ᱠᱟᱱᱟ ᱤᱛᱩᱱ ᱟᱥᱲᱟ᱾ ᱡᱚᱛᱚ ᱵᱷᱟᱭᱡᱟᱜᱽ ᱦᱚᱲᱟᱜ ᱜᱚᱲᱚ ᱥᱚᱯᱚ ᱟᱛᱮ ᱪᱟᱹᱞᱩ ᱠᱟᱱᱟ ᱤᱛᱩᱱ ᱟᱥᱲᱟ᱾ ᱚᱞ ᱪᱤᱠᱤ ᱛᱮᱫᱚ ᱥᱤᱠᱷᱱᱟᱹᱛ ᱠᱟᱛᱮ ᱠᱟᱹᱢᱤᱭᱟᱞᱮ ᱛᱟᱭᱚᱢ ᱵᱮᱲᱟ, ᱠᱟᱹᱢᱤᱭᱟᱞᱮ ᱛᱟᱭᱚᱢ ᱵᱮᱲᱟ᱾ ᱥᱟᱱᱟᱢ ᱥᱟᱱᱛᱟᱲ ᱵᱚᱭᱦᱟ ᱯᱟᱹᱨᱥᱤ ᱛᱮᱵᱚ ᱚᱞᱟ, ᱪᱟᱞᱟᱜ ᱟᱵᱚ ᱤᱛᱩᱱ ᱟᱥᱲᱟ᱾ ᱥᱟᱱᱟᱢ ᱥᱟᱱᱛᱟᱲ ᱵᱚᱭᱦᱟ ᱯᱟᱹᱨᱥᱤ ᱛᱮᱵᱚ ᱚᱞᱟ, ᱪᱟᱞᱟᱜ ᱟᱵᱚ ᱤᱛᱩᱱ ᱟᱥᱲᱟ᱾ ᱫᱷᱟᱹᱨᱛᱤ ᱛᱟᱞᱟ ᱟᱫᱚ ᱢᱩᱨᱩᱠ ᱵᱟᱵᱚᱱ ᱛᱟᱦᱮᱱ, ᱢᱮᱱᱟᱜ ᱛᱟᱵᱚᱱ ᱤᱛᱩᱱ ᱟᱥᱲᱟ, ᱢᱮᱱᱟᱜ ᱛᱟᱵᱚᱱ ᱤᱛᱩᱱ ᱟᱥᱲᱟ᱾ ᱟᱹᱞᱤᱧᱟᱜ ᱚᱱᱚᱬᱦᱮ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱨᱚᱵᱤᱱᱫᱨᱚ ᱵᱟᱹᱵᱩ, ᱟᱹᱵᱤᱱᱟᱜ ᱪᱚᱨᱚᱠ ᱜᱟᱵᱟᱱ ᱟᱹᱲᱟᱹ ᱟᱨ ᱨᱟᱥᱟ ᱟᱹᱰᱤ ᱪᱚᱨᱚᱠ ᱜᱮ ᱵᱩᱡᱷᱟᱹᱣ ᱮᱱᱟ᱾ ᱟᱥᱚᱜ ᱟᱹᱧ ᱟᱜᱟᱢ ᱫᱤᱱ ᱨᱮ ᱟᱨᱚ ᱱᱚᱝᱠᱟᱱᱟᱜ ᱚᱞ ᱠᱚᱵᱤᱱ ᱫᱚᱦᱚᱭᱟ ᱟᱨ ᱵᱤᱱ ᱠᱟᱹᱢᱤ ᱤᱫᱤᱭᱟ᱾ ᱚᱞ ᱤᱛᱩᱱ ᱟᱥᱲᱟ ᱨᱮᱭᱟᱜ ᱟᱜᱟᱢ ᱫᱤᱱ ᱨᱮ ᱚᱱᱟ ᱨᱮᱭᱟᱜ ᱢᱩᱬᱩᱫ ᱞᱮᱠᱟ ᱛᱟᱦᱮᱱ ᱛᱮᱵᱤᱱ ᱛᱟᱦᱮᱱᱟ᱾ ᱟᱨ ᱱᱚᱰᱮ ᱡᱟᱦᱟᱸ ᱵᱤᱱ ᱪᱮᱫ ᱟᱠᱟᱫ ᱟᱨᱦᱚᱸ ᱱᱮᱠᱥᱴ ᱡᱮᱱᱟᱨᱮᱥᱚᱱ ᱠᱚᱵᱤᱱ ᱥᱮᱪᱮᱫ ᱠᱚᱣᱟ ᱢᱮᱱᱛᱮ ᱟᱥᱚᱜ ᱫᱚᱦᱚᱭᱮᱫ ᱟᱹᱧ᱾ ᱟᱹᱵᱤᱱᱟᱜ ᱟᱜᱟᱢ ᱟᱨ ᱞᱟᱥᱟᱲᱦᱮᱫ ᱜᱮ ᱛᱟᱦᱮᱱ ᱢᱟ ᱢᱮᱱᱛᱮ ᱪᱚᱴ ᱪᱟᱸᱫᱚᱧ ᱱᱮᱦᱚᱨᱮᱜᱼᱟ᱾ ᱟᱹᱵᱤᱱᱟᱜ ᱪᱷᱩᱴᱟᱹᱣ ᱨᱤᱦᱤᱴ ᱫᱚᱦᱚ ᱠᱟᱜ ᱵᱤᱱ᱾ ᱢᱟ ᱛᱚᱵᱮ ᱟᱹᱰᱤ ᱟᱹᱰᱤ ᱥᱟᱨᱦᱟᱣ᱾ ᱱᱤᱛᱚᱜ ᱫᱚ ᱢᱟᱹᱭ ᱥᱚᱞᱚᱢᱟ ᱢᱩᱨᱢᱩ ᱟᱹᱠᱤᱱᱟᱜ ᱚᱱᱚᱬᱦᱮ ᱠᱤᱱ ᱯᱟᱲᱦᱟᱣ ᱟᱸᱡᱚᱢ ᱟᱵᱚᱱᱟ᱾ ᱢᱟᱹᱭ ᱥᱚᱞᱚᱢᱟ ᱢᱩᱨᱢᱩ᱾ ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱤᱧ ᱫᱚ ᱯᱮᱭᱟ ᱚᱱᱚᱬᱦᱮ ᱤᱧ ᱥᱟᱯᱲᱟᱣ ᱟᱠᱟᱫᱟ᱾ ᱢᱤᱫ ᱨᱮᱫᱚ ᱥᱟᱯᱟᱨᱚᱢ ᱵᱟᱦᱟ᱾ ᱥᱤᱧ ᱪᱟᱸᱫᱚᱭ ᱦᱟᱹᱥᱩᱨᱚᱜ, ᱫᱷᱟᱹᱨᱛᱤ ᱦᱮᱸᱫᱮ ᱪᱟᱫᱚᱨ ᱛᱮ᱾ ᱵᱟᱹᱭ ᱵᱟᱹᱭ ᱛᱮ ᱛᱚᱯᱟᱨᱚᱜ, ᱟᱢ ᱫᱚ ᱥᱟᱯᱟᱨᱚᱢ ᱵᱟᱦᱟ᱾ ᱵᱟᱹᱭ ᱵᱟᱹᱭ ᱛᱮ, ᱛᱟᱦᱟ ᱛᱟᱦᱟ ᱛᱮ, ᱟᱢ ᱫᱚᱢ ᱯᱷᱩᱴᱟᱹᱣ ᱜᱚᱫᱚᱜ᱾ ᱧᱩᱛᱟᱹᱛ ᱨᱤᱱᱤᱡ ᱦᱮᱸᱫᱮ ᱥᱟᱫᱚᱢ ᱠᱟᱢᱥᱟᱣ ᱵᱟᱲᱟᱭ ᱟᱹᱛᱩ ᱠᱩᱞᱦᱤ ᱨᱮ᱾ ᱟᱢ ᱫᱚ ᱵᱟᱦᱟ ᱨᱮᱱᱟᱜ ᱥᱚᱸᱫᱷᱟᱲ ᱥᱚ ᱦᱚᱸᱢ ᱢᱚᱦᱠᱟ᱾ ᱦᱤᱥᱤᱫ ᱦᱚᱭ ᱥᱟᱶ ᱦᱮᱞᱠᱟᱣ ᱠᱟᱢᱥᱟᱣ ᱚᱛ ᱥᱮᱨᱢᱟ ᱨᱮ᱾ ᱧᱤᱫᱟᱹ ᱥᱟᱲᱟ ᱥᱟᱛᱤᱧ ᱞᱮᱱᱠᱷᱟᱱ ᱡᱤᱞᱤᱭᱟᱜ ᱥᱟᱵᱟᱫ ᱵᱟᱭ ᱦᱤᱡᱩᱜ᱾ ᱛᱟᱞᱟᱨᱮ ᱛᱟᱞᱟᱨᱮ ᱠᱚᱠᱚᱨ ᱨᱟᱜ ᱟᱹᱰᱤ ᱥᱟᱺᱜᱤᱧ ᱠᱷᱚᱱ ᱦᱚᱸ ᱟᱸᱡᱚᱢᱚᱜ᱾ ᱟᱢᱟᱜ ᱫᱚ ᱥᱚ ᱨᱮᱱᱟᱝ ᱥᱟᱰᱮ ᱵᱟᱹᱱᱩᱜ, ᱛᱚᱵᱮ ᱨᱮᱦᱚᱸ ᱥᱚ ᱫᱚ ᱛᱟᱨᱥᱟᱣᱚᱜ ᱠᱚᱠᱚᱨ ᱨᱟᱜ ᱠᱷᱚᱱ ᱦᱚᱸ ᱥᱟᱺᱜᱤᱧ᱾ ᱥᱤᱢ ᱨᱟᱜ ᱢᱟᱨᱟᱜ ᱵᱷᱮᱠᱚ ᱛᱮ ᱧᱤᱫᱟᱹᱭ ᱧᱤᱨ ᱵᱟᱹᱭ ᱵᱟᱹᱭ ᱛᱮ, ᱟᱢ ᱦᱚᱸ ᱯᱟᱞᱮᱱ ᱩᱱᱤ ᱥᱟᱶᱛᱮ ᱡᱚᱴᱟᱣ ᱠᱟᱛᱮᱢ ᱦᱤᱥᱤᱫᱚᱜ᱾ ᱡᱮᱢᱚᱱ ᱟᱡ ᱥᱟᱶ ᱡᱚᱴᱟᱣ ᱡᱚᱴᱟᱣ ᱛᱮ᱾ ᱥᱮᱛᱟᱜ ᱞᱮᱱᱠᱷᱟᱱ ᱧᱤᱫᱟᱹᱭ ᱧᱤᱨ ᱵᱟᱝᱜᱮ ᱧᱮᱞᱚᱜ, ᱵᱟᱭ ᱟᱴᱠᱟᱨᱚᱜ, ᱚᱠᱟᱭ ᱪᱟᱞᱟᱜ ᱵᱟᱭ ᱵᱟᱰᱟᱭᱚᱜ᱾ ᱟᱢ ᱦᱚᱸ ᱜᱚᱥᱚ ᱧᱩᱨᱩᱜ ᱟᱡ ᱥᱟᱶᱛᱮ, ᱛᱮᱨᱮ ᱛᱮᱥᱮ ᱯᱩᱸᱰ ᱪᱟᱫᱚᱨ ᱛᱟᱱᱟᱜ ᱞᱮᱠᱟ᱾ ᱟᱸᱜᱟ ᱞᱮᱱᱠᱷᱟᱱ ᱧᱤᱫᱟᱹ ᱫᱚ ᱵᱟᱝᱜᱮ ᱴᱷᱤᱠᱟᱹᱜ ᱚᱠᱟᱨᱮ ᱩᱱᱤ ᱫᱚ᱾ ᱟᱸᱜᱟ ᱞᱮᱱ ᱨᱮᱦᱚᱸ ᱟᱢ ᱫᱚ ᱫᱟᱨᱮ ᱯᱷᱮᱰᱟᱛ ᱨᱮᱢ ᱛᱟᱦᱮᱸ ᱠᱚᱜ, ᱥᱚ ᱥᱚᱸᱫᱷᱟᱲ ᱛᱮᱢ ᱢᱚᱦᱠᱟᱣ᱾ ᱟᱵᱟᱨ ᱨᱮᱫᱚ ᱫᱟᱜ ᱨᱤᱢᱤᱞ᱾ ᱥᱮᱨᱢᱟ ᱞᱟᱯᱷᱟᱝ ᱛᱮ ᱫᱟᱜ ᱨᱤᱢᱤᱞ, ᱟᱢ ᱫᱚᱢ ᱩᱰᱟᱹᱣ ᱵᱟᱲᱟᱭ ᱦᱟᱱᱛᱮ ᱱᱟᱛᱮ, ᱥᱤᱧ ᱪᱟᱸᱫᱚ ᱦᱚᱸᱢ ᱫᱟᱱᱟᱝ ᱵᱟᱲᱟ ᱜᱚᱫᱮᱭᱟ᱾ ᱫᱟᱜ ᱨᱤᱢᱤᱞ, ᱫᱟᱜ ᱛᱮ ᱯᱟᱝᱠᱷᱟ ᱠᱟᱹᱴᱤᱡ ᱠᱚᱢ ᱧᱚᱜ ᱢᱟ, ᱵᱟᱭ ᱧᱚᱜ ᱴᱷᱤᱠᱟᱹᱜ ᱠᱟᱱᱟ᱾ ᱫᱟᱜ ᱨᱤᱢᱤᱞ ᱛᱮ ᱫᱷᱩᱸᱛ ᱜᱚᱴᱟ ᱫᱷᱟᱹᱨᱛᱤᱢ ᱩᱢᱩᱞ ᱜᱚᱫᱚᱜᱼᱟ᱾ ᱜᱩᱨᱞᱟᱹ ᱜᱩᱨᱞᱤ ᱦᱟᱱᱛᱮ ᱱᱟᱛᱮ ᱱᱚᱝᱠᱟ ᱜᱮ ᱦᱤᱡᱩᱜ ᱥᱮᱱᱚᱜᱼᱟ᱾ ᱦᱤᱥᱤᱫ ᱦᱚᱭ ᱛᱮ ᱫᱟᱜ ᱨᱤᱢᱤᱞ ᱧᱤᱫᱟᱹ ᱪᱟᱸᱫᱚ ᱦᱚᱸᱢ ᱮᱥᱮᱫ ᱜᱚᱫᱮᱭᱟ᱾ ᱯᱤᱨᱤᱞ ᱯᱤᱨᱤᱞ ᱦᱟᱱᱛᱮ ᱱᱟᱛᱮ ᱚᱨ ᱟᱨᱦᱚᱸᱢ ᱥᱟᱦᱟ ᱜᱚᱫᱚᱜᱼᱟ᱾ ᱦᱚᱭ ᱥᱟᱶᱛᱮ ᱵᱟᱹᱨᱰᱩ ᱦᱚᱸ ᱨᱟᱠᱟᱵᱚᱜ, ᱨᱤᱢᱤᱞ ᱥᱟᱶᱛᱮ ᱨᱤᱢᱤᱞ ᱦᱚᱸ ᱛᱟᱯᱟᱠᱤᱡᱚᱜ, ᱫᱷᱟᱹᱨᱛᱤ ᱜᱚᱴᱟ ᱵᱤᱞᱤᱫ ᱵᱟᱞᱟᱝ ᱢᱟᱨᱥᱟᱞᱚᱜ᱾ ᱦᱩᱰᱩᱨ ᱵᱤᱡᱽᱞᱤ ᱛᱮ ᱥᱟᱰᱮ ᱨᱟᱲᱟᱝ ᱴᱟᱲᱟᱝ, ᱫᱟᱜ ᱨᱤᱢᱤᱞ, ᱫᱟᱜ ᱫᱚ ᱡᱟᱹᱲᱤ ᱢᱮ, ᱴᱷᱮᱨ ᱵᱚᱡᱚᱨ ᱫᱚ ᱟᱞᱚᱢ ᱧᱩᱨᱟ᱾ ᱫᱟᱜ ᱛᱮ ᱫᱷᱟᱹᱨᱛᱤ ᱦᱮᱢᱟᱞ ᱢᱮ, ᱫᱷᱟᱹᱨᱛᱤ ᱨᱮ ᱦᱟᱹᱞᱤ ᱦᱟᱹᱨᱭᱟᱹᱲ ᱥᱟᱨᱥᱟᱣ ᱢᱮ᱾ ᱫᱟᱜ ᱛᱮ ᱜᱚᱴᱟ ᱜᱟᱰᱟ ᱢᱩᱰᱩ ᱵᱟᱱᱮᱱ, ᱵᱟᱹᱫ ᱵᱟᱹᱭᱦᱟᱹᱲ ᱞᱟᱞᱮ ᱪᱟᱯᱮᱭᱮᱱ᱾ ᱫᱟᱨᱮ ᱡᱤᱣᱤ ᱪᱮᱬᱮ ᱪᱤᱯᱨᱩᱫ ᱥᱟᱱᱟᱢ ᱠᱚᱣᱟᱜ ᱛᱮᱛᱟᱝ ᱢᱟᱨᱛᱚᱜ ᱮᱱ᱾ ᱫᱷᱟᱹᱨᱛᱤ ᱧᱮᱞᱮᱱ ᱦᱟᱹᱨᱭᱟᱹᱲ ᱞᱮᱜᱮᱡ ᱞᱮᱜᱮᱡ, ᱦᱩᱲᱩ ᱛᱟᱥᱟᱫ ᱪᱟᱲᱦᱮᱨ ᱨᱟᱠᱟᱵ ᱮᱱ᱾ ᱫᱟᱜ ᱨᱤᱢᱤᱞ ᱦᱚᱸ ᱟᱹᱰᱤ ᱜᱮ ᱨᱟᱹᱥᱠᱟᱹᱭᱮᱱ, ᱵᱟᱹᱭ ᱵᱟᱹᱭ ᱛᱮ ᱫᱟᱜ ᱨᱤᱢᱤᱞ ᱦᱚᱸ ᱯᱟᱨᱚᱢᱮᱱ᱾ ᱯᱮ ᱨᱮᱫᱚ ᱢᱩᱨᱩᱫ ᱵᱟᱦᱟ᱾ ᱰᱩᱝᱨᱤ ᱞᱟᱛᱟᱨ ᱨᱮ ᱟᱨᱟᱜ ᱵᱟᱦᱟ, ᱟᱢ ᱧᱮᱞᱛᱮ ᱤᱧ ᱫᱩᱧ ᱥᱩᱨᱩᱜᱼᱟ᱾ ᱟᱞᱚᱢ ᱞᱟᱸᱫᱟᱭᱤᱧ, ᱟᱞᱚᱢ ᱮᱲᱮ, ᱟᱞᱚᱢ ᱠᱚᱭᱚᱜ ᱤᱧ, ᱵᱟᱝᱠᱷᱟᱱ ᱤᱧ ᱫᱩᱧ ᱥᱟᱦᱟᱜ᱾ ᱟᱨᱟᱜ ᱵᱟᱦᱟ ᱢᱟ ᱡᱮᱜᱮᱫ ᱡᱮᱜᱮᱫ, ᱢᱮᱫ ᱨᱮ ᱟᱢᱜᱮᱢ ᱛᱟᱹᱠᱤᱡ ᱮᱱ᱾ ᱥᱚ ᱥᱚᱸᱫᱷᱟᱲ, ᱥᱚ ᱥᱚᱸᱫᱷᱟᱲ ᱢᱮᱱᱟᱜ ᱛᱟᱢᱟ ᱥᱮ ᱵᱟᱝᱟ, ᱮᱱᱦᱚᱸ ᱜᱮ ᱥᱚ ᱥᱚᱸᱫᱷᱟᱲ ᱛᱟᱢ ᱟᱴᱠᱟᱨᱮᱱ᱾ ᱵᱟᱝ ᱫᱚ ᱨᱚᱫ ᱨᱤᱧ ᱨᱮᱵᱮᱫᱚᱜ, ᱵᱟᱝ ᱫᱚ ᱜᱟᱞᱟᱝ ᱨᱤᱧ ᱵᱮᱫᱷᱟᱣ, ᱢᱮᱱᱠᱷᱟᱱ ᱫᱟᱨᱮᱢ ᱥᱚᱵᱷᱟᱭ ᱟᱢ ᱫᱚ, ᱵᱟᱹᱫᱽ ᱟᱲᱮ ᱨᱮ ᱛᱷᱟᱨ ᱮ ᱛᱷᱟᱨᱮᱢ ᱥᱟᱡᱟᱣ ᱠᱚᱜ᱾ ᱰᱩᱝᱨᱤ ᱞᱟᱛᱟᱨ ᱴᱟᱺᱰᱤ ᱠᱚᱨᱮ ᱡᱷᱩᱲᱮᱢ ᱫᱟᱨᱮ ᱠᱚᱜ ᱟᱢ ᱫᱚ, ᱞᱤᱰᱩᱨ ᱟᱠᱟᱱ ᱰᱟᱹᱨ ᱯᱮᱨᱮᱡ ᱞᱚᱯᱮ ᱛᱷᱚᱯᱮ ᱵᱟᱦᱟ ᱟᱢ ᱫᱚ᱾ ᱵᱟᱦᱟ ᱠᱚᱜ ᱟᱢ ᱟᱨᱟᱜ ᱜᱮ, ᱧᱮᱞᱚᱜ ᱟᱢ ᱫᱚ ᱪᱚᱨᱚᱠ ᱜᱮ, ᱜᱷᱟᱱᱮ ᱦᱤᱡᱩᱜ ᱥᱮᱱᱚᱜ ᱦᱚᱲᱟᱜ ᱢᱮᱫ ᱨᱮ, ᱥᱟᱺᱜᱤᱧ ᱠᱷᱚᱱ ᱦᱚᱸ ᱢᱮᱫ ᱛᱟᱹᱠᱤᱡᱚᱜ ᱟᱢ ᱨᱮ᱾ ᱛᱟᱦᱮᱱ ᱥᱟᱱᱟᱧ ᱟᱢ ᱥᱟᱶ ᱜᱮ, ᱧᱩᱛᱩᱢ ᱦᱚᱸᱛᱟᱢ ᱟᱹᱰᱤ ᱱᱟᱯᱟᱭ᱾ ᱛᱟᱦᱮᱱ ᱥᱟᱱᱟᱧ ᱟᱢ ᱥᱟᱶ ᱜᱮ, ᱯᱟᱪᱷᱮ ᱵᱟᱦᱟ ᱵᱟᱢ ᱠᱩᱥᱤᱭᱟᱹᱧ᱾ ᱡᱮᱜᱮᱫ ᱟᱨᱟᱜ ᱟᱢ ᱢᱟ ᱢᱩᱨᱩᱫ ᱵᱟᱦᱟ, ᱥᱚ ᱥᱚᱸᱫᱷᱟᱲ ᱫᱚ ᱢᱮᱱᱟᱜ ᱟᱥᱮ ᱵᱟᱝᱟ? ᱮᱱᱦᱚᱸ ᱟᱢ ᱧᱮᱞᱛᱮ ᱢᱮᱫ ᱫᱚ ᱨᱩᱠᱩᱲᱚᱜ, ᱢᱚᱱᱮ ᱡᱤᱣᱤ ᱨᱮ ᱟᱢᱜᱮᱢ ᱪᱷᱟᱯᱟ ᱜᱚᱫᱚᱜᱼᱟ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱢᱟᱹᱭ ᱥᱚᱞᱢᱟ ᱢᱟᱨᱰᱤ ᱢᱩᱨᱢᱩ, ᱥᱚᱞᱢᱟ ᱢᱩᱨᱢᱩ, ᱟᱹᱵᱤᱱᱟᱜ ᱚᱱᱚᱬᱦᱮ ᱵᱟᱨᱭᱟ ᱡᱮᱠᱮᱛ ᱟᱹᱰᱤ ᱯᱟᱹᱨᱠᱤᱛ ᱥᱟᱞᱟᱜ ᱵᱤᱱ ᱜᱟᱵᱟᱱ ᱟᱠᱟᱫ ᱵᱤᱱ, ᱟᱹᱲᱟᱹ ᱠᱚ ᱥᱟᱶᱛᱮ ᱟᱨ ᱡᱟᱭ ᱠᱚ ᱨᱮᱭᱟᱜ ᱡᱟᱝ ᱛᱮᱫ ᱟᱹᱰᱤ ᱫᱤᱥ ᱦᱩᱫᱤᱥ ᱴᱷᱤᱠ ᱜᱮ ᱜᱟᱱ ᱟᱠᱟᱱ ᱛᱟᱵᱚᱱᱟ᱾ ᱟᱥᱚᱜ ᱟᱹᱧ ᱟᱜᱟᱢ ᱫᱤᱱ ᱨᱮ ᱟᱹᱵᱤᱱ ᱱᱚᱣᱟ ᱠᱩᱨᱩᱢᱩᱴᱩ ᱵᱤᱱ ᱫᱚᱦᱚᱭᱟ ᱟᱨ ᱫᱤᱥᱚᱢ ᱦᱚᱲ ᱥᱟᱶ ᱵᱤᱱ ᱟᱹᱲᱛᱤ ᱟᱵᱚᱱᱟ ᱡᱟᱣ ᱞᱮᱠᱟ ᱜᱮ᱾ ᱟᱹᱰᱤ ᱟᱹᱰᱤ ᱥᱟᱨᱦᱟᱣ ᱢᱟᱹᱭ ᱥᱚᱞᱢᱟ ᱢᱩᱨᱢᱩ᱾